ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱱᱩᱭ ᱥᱟᱶᱛᱟ ᱮᱵᱷᱮᱱ ᱭᱩᱴᱤᱭᱩᱵ ᱪᱮᱱᱮᱞ ᱮ ᱧᱟᱯᱟᱢ ᱟᱠᱟᱱᱟ, ᱡᱟᱦᱟᱸᱭ ᱫᱚᱵᱚᱱ ᱩᱨᱩᱢ ᱟᱠᱟᱫᱮᱭᱟ ᱥᱮ ᱡᱮᱜᱮᱛ ᱡᱟᱠᱟᱛ ᱨᱮᱱ ᱦᱚᱲ ᱟᱹᱰᱤ ᱛᱮᱫ ᱜᱮ ᱱᱩᱭ ᱵᱤᱥᱚᱭ ᱨᱮᱠᱚ ᱪᱚᱨᱪᱟ ᱞᱮᱫᱼᱟ ᱥᱮᱠᱚ ᱧᱮᱞ ᱞᱮᱫᱼᱟ, ᱡᱟᱦᱟᱸᱭ ᱫᱚ ᱥᱚᱨᱢᱤᱞᱟ ᱦᱮᱢᱵᱨᱚᱢ ᱦᱟᱸᱥᱫᱟ᱾ 6 ᱛᱷᱮᱠᱮ 7 ᱢᱟᱥ ᱢᱟᱲᱟᱝ ᱟᱭᱟᱜ ᱡᱤᱭᱚᱱ ᱨᱮ ᱮᱢᱚᱱ ᱢᱤᱫ ᱠᱩᱲᱦᱟᱹ ᱨᱤᱢᱤᱞ ᱥᱚᱦᱚᱨ ᱥᱮᱴᱮᱨ ᱞᱮᱱᱟ, ᱟᱨ ᱵᱟᱝᱢᱟ ᱚᱱᱟ ᱞᱟᱦᱟ ᱠᱷᱚᱱᱟᱜ ᱜᱮ ᱱᱤᱛᱚᱜ ᱦᱚᱸ ᱚᱱᱠᱟ ᱜᱮ ᱢᱮᱱᱟᱭᱟ᱾ ᱟᱨ ᱡᱟᱦᱟᱸ ᱞᱮᱠᱟ ᱵᱚᱱ ᱧᱮᱞ ᱞᱮᱫᱮᱭᱟ, ᱟᱨ ᱱᱤᱛᱚᱜᱟᱜ ᱥᱤᱪᱩᱭᱮᱥᱚᱱ ᱨᱮ ᱥᱮ ᱛᱮᱦᱮᱧ ᱟᱭᱟᱜ ᱢᱚᱪᱟ ᱛᱮᱵᱚᱱ ᱟᱸᱡᱚᱢᱟ, ᱯᱷᱤᱨ ᱵᱚᱱ ᱧᱟᱯᱟᱢ ᱟᱠᱟᱱᱟ, ᱱᱩᱭ ᱥᱟᱶᱛᱟ ᱮᱵᱷᱮᱱ ᱭᱩᱴᱤᱭᱩᱵ ᱪᱮᱱᱮᱞ ᱮ ᱧᱟᱯᱟᱢ ᱦᱚᱪᱚ ᱟᱠᱟᱫ ᱵᱚᱱᱟ᱾ ᱛᱚ ᱵᱟᱲᱟᱭᱟᱵᱚᱱ ᱟᱭᱟᱜ ᱟᱜᱟᱢ ᱱᱟᱜᱟᱢ, ᱥᱮ ᱡᱟᱦᱟᱸ ᱚᱠᱛᱚᱭ ᱛᱟᱦᱮᱸ ᱠᱟᱱᱟ ᱚᱱᱟ ᱠᱷᱚᱱᱟᱜ ᱱᱤᱛᱚᱜ ᱵᱮᱴᱟᱨ ᱯᱚᱡᱤᱥᱚᱱ ᱨᱮ ᱢᱮᱱᱟᱭᱟ, ᱥᱮ ᱥᱟᱹᱨᱤᱜᱮ ᱟᱨᱚ ᱚᱱᱠᱟ ᱜᱮ ᱢᱮᱱᱟᱭᱟ, ᱚᱱᱠᱟ ᱜᱮ ᱱᱟᱦᱟᱪᱟᱨ ᱨᱚᱰᱚᱡ ᱠᱚᱪᱞᱚᱱ ᱛᱟᱞᱟᱛᱮ ᱟᱭᱟᱜ ᱡᱤᱭᱚᱱ ᱠᱷᱟᱸᱰᱟᱜ ᱠᱟᱱ ᱛᱟᱭᱟ᱾ ᱟᱪᱪᱷᱟ ᱢᱟᱥᱮ ᱥᱚᱨᱢᱤᱞᱟ, ᱟᱢ ᱴᱷᱮᱱ ᱱᱚᱣᱟ ᱜᱮ ᱱᱮᱦᱚᱨ, ᱫᱤᱥᱚᱢ ᱦᱚᱲ ᱟᱨ ᱢᱤᱫ ᱫᱷᱟᱣ ᱟᱢᱟᱜ ᱩᱯᱨᱩᱢ ᱠᱟᱹᱴᱤᱡ ᱞᱟᱹᱭ ᱥᱟᱸᱜᱮ ᱟᱠᱚ ᱢᱮ᱾ ᱦᱮᱸ, ᱡᱚᱦᱟᱨ ᱜᱮ, ᱤᱧ ᱜᱮ ᱥᱚᱨᱢᱤᱞᱟ ᱦᱮᱢᱵᱨᱚᱢ ᱦᱟᱸᱥᱫᱟ᱾ ᱟᱨ ᱵᱟᱵᱟ ᱚᱲᱟᱜ ᱫᱚ ᱠᱚᱢᱚ ᱟᱛᱩ ᱨᱮ, ᱟᱨ ᱚᱱᱟ ᱫᱚ ᱨᱟᱱᱤᱵᱟᱸᱫᱷ ᱛᱷᱟᱱᱟ ᱯᱟᱲᱟᱜ ᱠᱟᱱᱟ᱾ ᱟᱨ ᱡᱟᱶᱟᱭ ᱚᱲᱟᱜ ᱫᱚ ᱡᱟᱦᱟᱸ ᱴᱷᱮᱱ ᱛᱟᱦᱮᱸ ᱠᱟᱱᱟ, ᱠᱟᱥᱤᱵᱚᱱᱤ ᱛᱟᱞᱰᱟᱝᱨᱟ ᱛᱷᱟᱱᱟ, ᱚᱸᱰᱮ ᱜᱮ ᱢᱮᱱᱟᱜᱼᱟ᱾ ᱟᱨ ᱵᱟᱵᱟ ᱚᱲᱟᱜ ᱨᱮᱱ ᱵᱟᱵᱟ ᱫᱚ ᱯᱩᱨᱱᱚ ᱪᱚᱱᱫᱨᱚ ᱦᱮᱢᱵᱨᱚᱢ ᱜᱮ, ᱟᱨ ᱱᱚᱰᱮ ᱡᱟᱶᱟᱭ ᱚᱲᱟᱜ ᱨᱮᱦᱚᱸ ᱡᱟᱦᱟᱸᱭ ᱫᱚ ᱡᱟᱶᱟᱭ, ᱵᱟᱯᱞᱟ ᱡᱟᱶᱟᱭ ᱜᱮ ᱛᱟᱨᱟᱱᱟᱛᱷ ᱦᱟᱸᱥᱫᱟ ᱜᱮ ᱢᱮᱱᱟᱭᱟ᱾ ᱟᱨ ᱦᱚᱧᱦᱟᱨ ᱵᱟᱵᱟ ᱥᱤᱵ ᱥᱚᱝᱠᱚᱨ ᱦᱟᱸᱥᱫᱟ ᱜᱮ, ᱚᱱᱟ ᱩᱯᱨᱩᱢ ᱛᱮᱜᱮ ᱱᱤᱛᱚᱜ ᱦᱚᱸ ᱢᱤᱱᱟᱹᱧᱟ, ᱟᱨ ᱜᱤᱫᱽᱨᱟᱹ ᱦᱚᱸ ᱚᱱᱟ ᱩᱯᱨᱩᱢ ᱛᱮᱜᱮ ᱢᱤᱱᱟᱹᱧᱟ᱾ ᱟᱨ ᱟᱪᱪᱷᱟ, ᱛᱚ ᱟᱸᱡᱚᱢ ᱥᱟᱹᱛ ᱠᱮᱜᱼᱟ ᱵᱚᱱ, ᱡᱟᱦᱟᱸ ᱞᱮᱠᱟ ᱵᱟᱲᱟᱭ ᱧᱟᱢ ᱮᱱᱟ, ᱥᱚᱨᱢᱤᱞᱟ ᱦᱮᱢᱵᱨᱚᱢ ᱦᱟᱸᱥᱫᱟᱣᱟᱜ ᱡᱟᱦᱟᱸ ᱥᱮᱫᱟᱭ ᱩᱯᱨᱩᱢ ᱛᱟᱦᱮᱸ ᱠᱟᱱ ᱛᱟᱭᱟ, ᱟᱡ ᱨᱮᱱ ᱦᱟᱥᱵᱮᱱᱰᱟᱜ ᱥᱮ ᱟᱡ ᱵᱟᱵᱟᱣᱟᱜ, ᱥᱮ ᱡᱟᱦᱟᱸ ᱞᱮᱠᱟ ᱟᱭᱟᱜ ᱩᱯᱨᱩᱢᱮ ᱞᱟᱹᱭ ᱠᱮᱜᱼᱟ, ᱥᱮ ᱚᱱᱠᱟ ᱜᱮ ᱥᱮ ᱩᱱᱠᱩ ᱠᱚ ᱩᱯᱨᱩᱢ ᱟᱛᱮᱫ ᱜᱮ ᱟᱡ ᱱᱤᱛᱚᱜ ᱦᱚᱸ ᱵᱟᱧᱪᱟᱣ ᱢᱮᱱᱟᱭᱟ ᱢᱮᱱᱛᱮ ᱞᱟᱹᱭ ᱦᱚᱪᱚᱭᱮᱜᱼᱟ᱾ ᱛᱚ ᱥᱟᱱᱟᱢ ᱫᱤᱥᱚᱢ ᱦᱚᱲ ᱯᱟᱦᱴᱟ ᱥᱮᱱ ᱠᱷᱚᱱ ᱥᱟᱶᱛᱟ ᱮᱵᱷᱮᱱ ᱛᱟᱞᱟᱛᱮ ᱟᱢ ᱞᱮ ᱠᱩᱠᱞᱤᱭᱮᱫ ᱢᱮᱭᱟ ᱡᱮ ᱡᱟᱦᱟᱸ ᱞᱮᱠᱟ ᱵᱷᱟᱵᱮ ᱟᱢ ᱫᱤᱥᱚᱢ ᱦᱚᱲ ᱴᱷᱮᱱ ᱮᱢ ᱥᱚᱫᱚᱨ ᱞᱮᱱᱟ, ᱡᱟᱦᱟᱸ ᱞᱮᱠᱟ ᱥᱤᱪᱩᱭᱮᱥᱚᱱ ᱨᱮᱢ ᱛᱟᱦᱮᱸ ᱠᱟᱱᱟ, ᱱᱤᱛᱚᱜ ᱚᱠᱟ ᱚᱠᱟ ᱥᱤᱪᱩᱭᱮᱥᱚᱱ ᱢᱟᱱᱮ ᱵᱟᱹᱲᱤᱡ ᱛᱮ ᱪᱟᱞᱟᱣ ᱟᱠᱟᱱᱟ ᱥᱮ ᱱᱟᱯᱟᱭ ᱟᱠᱟᱱᱟ, ᱱᱚᱣᱟ ᱠᱟᱹᱴᱤᱡ ᱮᱢ ᱞᱟᱹᱭ ᱥᱚᱫᱚᱨᱟ᱾ ᱦᱮᱸ, ᱡᱟᱦᱟᱸ 8/2/2023 ᱛᱟᱹᱨᱤᱠᱷ ᱨᱮ ᱡᱟᱦᱟᱸ ᱵᱤᱪᱟᱹᱨ ᱦᱩᱭᱮᱱᱟ ᱯᱟᱠᱩᱲᱰᱤᱭᱟᱹ, ᱥᱚᱨᱟᱞᱤᱭᱟᱹ ᱯᱳᱥᱴ ᱚᱯᱷᱤᱥ, ᱚᱱᱟ ᱦᱚᱸ ᱛᱟᱞᱰᱟᱝᱨᱟ ᱛᱷᱟᱱᱟ ᱠᱟᱱ ᱜᱮᱭᱟ᱾ ᱟᱫᱚ ᱚᱸᱰᱮ ᱜᱮ ᱵᱚᱨᱛᱚᱢᱟᱱ ᱴᱷᱤᱠᱟᱹᱱᱟ ᱫᱚ ᱚᱸᱰᱮ ᱜᱮ, ᱡᱮᱦᱮᱛᱩ 2015 ᱠᱷᱚᱱᱟᱜ ᱢᱤᱫᱴᱟᱝ ᱯᱚᱧᱪᱟᱭᱮᱛ ᱟᱱᱰᱟᱨ ᱨᱤᱧ ᱛᱟᱦᱮᱸᱭᱮᱱᱟ, ᱵᱞᱚᱠ ᱟᱱᱰᱟᱨ ᱨᱤᱧ ᱛᱟᱦᱮᱸᱭᱮᱱᱟ᱾ ᱚᱱᱟ ᱥᱟᱝ ᱛᱮᱜᱮ ᱥᱚᱢᱟᱡᱽ ᱥᱩᱥᱟᱹᱨᱤᱭᱟᱹ ᱠᱤᱪᱷᱩ ᱠᱚ ᱜᱚᱲᱚᱭᱮᱱᱟ ᱠᱚ᱾ ᱛᱟᱦᱞᱮ ᱩᱱᱠᱩᱣᱟᱜ ᱡᱚᱛᱚ ᱦᱚᱲᱟᱜ ᱛᱚᱛᱛᱟᱵᱚᱫᱷᱟᱱ ᱛᱮᱜᱮ ᱢᱤᱫᱴᱟᱝ ᱡᱟᱦᱟᱸ ᱫᱚ ᱯᱟᱠᱩᱲᱰᱤᱭᱟᱹ ᱨᱮ ᱢᱤᱫᱴᱟᱝ ᱜᱤᱛᱟᱧᱡᱚᱞᱤ ᱚᱲᱟᱜ ᱨᱮᱜᱮ ᱢᱤᱱᱟᱹᱧᱟ, ᱚᱱᱟ ᱦᱚᱸ ᱯᱚᱨᱤᱪᱚᱭ ᱢᱮᱱᱟᱜᱼᱟ ᱡᱮ ᱵᱞᱚᱠ ᱠᱷᱚᱱᱟᱜ ᱠᱚ ᱮᱢ ᱠᱟᱫᱤᱧᱟ ᱚᱱᱟ ᱦᱚᱸ᱾ ᱟᱨ ᱚᱱᱟ ᱛᱷᱨᱩ ᱛᱮᱜᱮ ᱩᱱ ᱥᱚᱢᱚᱭ ᱡᱟᱦᱟᱸ ᱠᱚ ᱰᱚᱠᱩᱢᱮᱱᱴᱥ ᱵᱟᱝ ᱠᱚ ᱮᱢ ᱠᱟᱫᱤᱧ ᱠᱷᱟᱹᱛᱤᱨᱟᱜ ᱛᱮᱜᱮ ᱯᱟᱠᱩᱲᱰᱤᱭᱟᱹ ᱦᱚᱲ ᱦᱚᱸᱠᱚ ᱞᱟᱹᱭᱮᱫ ᱛᱟᱦᱮᱸᱫ ᱥᱮ ᱯᱟᱠᱩᱲᱰᱤᱭᱟᱹ ᱨᱮ ᱡᱟᱦᱟᱸᱭ ᱯᱨᱚᱵᱤᱨ ᱢᱟᱱᱰᱤ ᱛᱟᱠᱚᱣᱟᱜ ᱩᱫᱩᱜ ᱡᱟᱭᱜᱟ ᱨᱮᱜᱮ, ᱚᱱᱟ ᱡᱟᱭᱜᱟ ᱨᱮᱱᱟᱜ ᱠᱚ ᱩᱱᱠᱩ ᱠᱚ ᱟᱯᱚᱛᱛᱤᱭᱮᱫ ᱛᱟᱦᱮᱸᱫ ᱠᱚ, ᱞᱟᱹᱭ ᱫᱟᱠᱚ ᱡᱮ ᱱᱚᱣᱟ ᱫᱚ ᱟᱞᱮ ᱴᱷᱮᱱ ᱫᱚ ᱪᱮᱫ ᱦᱚᱸ ᱵᱟᱹᱱᱩᱜ ᱛᱟᱭᱟ, ᱥᱟᱹᱜᱟᱹᱭ ᱦᱚᱸ ᱵᱟᱹᱱᱩᱜᱼᱟ, ᱟᱨ ᱚᱱᱟ ᱥᱟᱶᱛᱮ ᱠᱳᱱᱳ ᱞᱮᱱᱫᱮᱱ ᱵᱟᱹᱱᱩᱜᱼᱟ, ᱟᱨ ᱟᱞᱮ ᱫᱚ ᱫᱚᱦᱚ ᱧᱩᱛᱩᱢ ᱠᱟᱛᱮ ᱫᱚ ᱵᱟᱞᱮ ᱟᱹᱜᱩ ᱟᱠᱟᱫᱮᱭᱟ᱾ ᱚᱱᱟ ᱦᱤᱥᱟᱹᱵ ᱛᱮᱜᱮ ᱡᱟᱦᱟᱸ ᱫᱚ ᱩᱱ ᱥᱚᱢᱚᱭ ᱦᱚᱸ ᱧᱮᱧᱟᱢ ᱟᱠᱟᱱᱟ ᱥᱮ ᱟᱠᱚ ᱠᱚ ᱨᱤᱠᱟᱹ ᱟᱠᱟᱫ ᱛᱟᱦᱮᱸᱫ, ᱤᱱᱟᱹ ᱥᱚᱢᱚᱭ ᱨᱮᱜᱮ ᱡᱮ ᱩᱰᱩᱠ ᱯᱩᱨᱟᱹ ᱟᱹᱛᱩ ᱠᱷᱚᱱᱟᱜ ᱪᱷᱩᱰᱟᱹᱨ ᱨᱮᱱᱟᱜ ᱠᱚ ᱪᱮᱥᱴᱟ ᱞᱮᱫᱟ᱾ ᱛᱟᱦᱞᱮ ᱚᱱᱟ ᱫᱚ ᱵᱤᱱᱟᱹ ᱠᱟᱜᱚᱡᱽ ᱯᱚᱛᱨᱚ ᱵᱟᱝ ᱜᱷᱟᱱᱴᱟ ᱠᱟᱛᱮ ᱚᱱᱟ ᱫᱚᱠᱚ ᱠᱚᱨᱟᱣ ᱟᱠᱟᱫ ᱛᱟᱦᱮᱸᱫ᱾ ᱡᱮᱦᱮᱛᱩ ᱵᱞᱚᱠ ᱯᱚᱨᱡᱚᱱᱛᱚ, ᱯᱚᱧᱪᱟᱭᱮᱛ ᱯᱚᱨᱡᱚᱱᱛᱚ, ᱱᱤᱛᱚᱜ ᱯᱚᱨᱡᱚᱱᱛᱚ ᱤᱧ ᱱᱤᱭᱟᱹᱜᱮ ᱩᱯᱨᱩᱢᱮ ᱵᱟᱲᱟᱭ ᱛᱤᱧᱟᱹ ᱡᱮ ᱵᱚᱨᱛᱚᱢᱟᱱ ᱴᱷᱤᱠᱟᱹᱱᱟ ᱫᱚ ᱯᱟᱠᱩᱲᱰᱤᱭᱟᱹ ᱨᱮᱜᱮ᱾ ᱟᱨ ᱱᱤᱛᱚᱜ ᱯᱚᱨᱡᱚᱱᱛᱚ ᱡᱟᱦᱟᱸ ᱫᱚ 8 ᱛᱟᱹᱨᱤᱠᱷ ᱨᱮ ᱜᱷᱚᱴᱚᱱᱟ ᱦᱩᱭᱮᱱᱟ, ᱡᱟᱦᱟᱸ ᱦᱚᱛᱮᱡ ᱛᱮ ᱦᱚᱭᱛᱳ ᱪᱮᱫ ᱞᱮᱠᱟ ᱢᱚᱱᱮ ᱠᱟᱛᱮ ᱫᱤᱥᱚᱢ ᱦᱚᱲ ᱦᱚᱭᱛᱳ ᱱᱚᱣᱟ ᱫᱚᱠᱚ ᱥᱟᱭ ᱢᱚᱛ ᱠᱮᱫᱟ ᱠᱚ, ᱵᱤᱪᱟᱹᱨ ᱦᱚᱸᱠᱚ ᱮᱠᱥᱮᱯᱴ ᱠᱮᱫᱟ ᱠᱚ᱾ ᱟᱨ ᱡᱟᱦᱟᱸ ᱯᱚᱡᱤᱥᱚᱱ ᱨᱤᱧ ᱛᱟᱦᱮᱸ ᱠᱟᱱᱟ, ᱩᱱ ᱦᱚᱸ ᱠᱷᱩᱵ ᱠᱷᱟᱨᱟᱯ ᱯᱚᱡᱤᱥᱚᱱ ᱨᱮᱜᱤᱧ ᱛᱟᱦᱮᱸ ᱠᱟᱱᱟ, ᱠᱟᱨᱚᱱ ᱫᱤᱨᱜᱷᱚ ᱫᱤᱱ, ᱫᱤᱨᱜᱷᱚ 8 ᱵᱚᱪᱷᱚᱨ, 9 ᱵᱚᱪᱷᱚᱨ ᱦᱚᱸᱜᱼᱚᱭ ᱮᱠᱞᱟ ᱵᱷᱟᱵᱽᱛᱮ ᱤᱧ ᱫᱚ ᱞᱟᱹᱲᱦᱟᱹᱭ ᱪᱟᱞᱟᱜ ᱦᱩᱭᱩᱜ ᱠᱟᱱ ᱛᱤᱧᱟᱹ᱾ ᱜᱤᱫᱽᱨᱟᱹ ᱟᱛᱮ, ᱜᱤᱫᱽᱨᱟᱹ ᱚᱥᱩᱥᱛᱷᱚ, ᱱᱚᱣᱟ ᱫᱚ ᱤᱪᱪᱷᱟᱹᱠᱨᱤᱛᱚ ᱚᱥᱩᱥᱛᱷᱚ ᱚᱵᱚᱥᱛᱷᱟ ᱨᱮ ᱢᱮᱱᱟᱭᱟ᱾ ᱦᱮᱸ, ᱡᱚᱠᱷᱚᱱ ᱱᱤᱨᱡᱟᱛᱚᱱ, ᱚᱱᱛᱚᱥᱚᱛᱛᱟ ᱚᱵᱚᱥᱛᱷᱟ ᱠᱷᱚᱱᱟᱜ ᱱᱤᱨᱡᱟᱛᱚᱱ ᱥᱮ ᱚᱵᱷᱟᱵᱽ ᱥᱮ ᱢᱤᱫᱴᱟᱝ ᱴᱮᱱᱥᱮᱱ ᱠᱷᱟᱹᱛᱤᱨᱟᱜ ᱛᱮᱜᱮ ᱜᱤᱫᱽᱨᱟᱹᱣᱟᱜ ᱱᱩᱭ 90% ᱯᱨᱚᱛᱤᱵᱚᱱᱫᱷᱤ ᱨᱮᱭ ᱯᱚᱨᱤᱱᱚᱛᱚᱭᱮᱱᱟ᱾ ᱚᱱᱟ ᱤᱧ ᱪᱮᱥᱴᱟ, ᱩᱱ ᱥᱚᱢᱚᱭ ᱠᱷᱟᱨᱟᱯ ᱚᱵᱚᱥᱛᱷᱟ ᱛᱟᱦᱮᱸ ᱠᱟᱱ ᱨᱮᱦᱚᱸᱧ ᱪᱮᱥᱴᱟ ᱟᱠᱟᱫ ᱛᱟᱦᱮᱸᱫ ᱡᱮ ᱜᱤᱫᱽᱨᱟᱹ ᱥᱩᱥᱛᱷᱚᱭᱮ ᱦᱩᱭᱩᱜ ᱛᱤᱧᱟᱹ᱾ ᱛᱟᱦᱞᱮ ᱩᱱ ᱥᱚᱢᱚᱭ ᱡᱟᱦᱟᱸ 8 ᱛᱟᱹᱨᱤᱠᱷ ᱞᱟᱦᱟ ᱯᱚᱨᱡᱚᱱᱛᱚ ᱡᱟᱦᱟᱸ ᱯᱚᱨᱤᱥᱛᱷᱤᱛᱤ ᱛᱟᱦᱮᱸ ᱠᱟᱱ ᱛᱤᱧᱟᱹ, ᱠᱚᱢᱮᱱᱴ ᱞᱟᱦᱟ ᱯᱚᱨᱡᱚᱱᱛᱚ ᱡᱟᱦᱟᱸ ᱯᱚᱨᱤᱥᱛᱷᱤᱛᱤ ᱛᱟᱦᱮᱸ ᱠᱟᱱ ᱛᱤᱧᱟᱹ, ᱚᱱᱟ ᱠᱷᱚᱱᱟᱜ ᱟᱨᱚ ᱪᱚᱨᱚᱢ ᱫᱩᱨᱫᱚᱥᱟ ᱚᱵᱚᱥᱛᱷᱟ ᱨᱮ ᱱᱤᱛᱚᱜ ᱫᱚ ᱢᱤᱱᱟᱹᱧᱟ᱾ ᱡᱩᱫᱤᱭᱳ ᱱᱚᱣᱟ ᱫᱚ ᱩᱱ ᱥᱚᱢᱚᱭ ᱫᱚ ᱪᱮᱥᱴᱟ ᱛᱟᱦᱮᱸ ᱠᱟᱱ ᱛᱤᱧᱟᱹ ᱵᱟᱧᱪᱟᱜ ᱨᱮᱱᱟᱜ, ᱟᱹᱰᱤ ᱠᱤᱪᱷᱩ ᱤᱧ ᱦᱚᱸᱧ ᱪᱮᱥᱴᱟ ᱞᱮᱠᱷᱟᱱ ᱫᱟᱲᱮᱭᱟᱜ ᱟᱹᱧ, ᱰᱮᱵᱷᱞᱚᱯ ᱫᱟᱲᱮᱭᱟᱜ ᱟᱹᱧ, ᱱᱚᱣᱟ ᱢᱤᱫᱴᱟᱝ ᱢᱟᱱᱚᱥᱤᱠᱚᱛᱟ ᱛᱟᱦᱮᱸ ᱠᱟᱱ ᱛᱤᱧᱟᱹ᱾ ᱠᱤᱱᱛᱩ ᱱᱤᱛᱚᱜ ᱫᱚ ᱟᱨ 8 ᱛᱟᱹᱨᱤᱠᱷ ᱵᱤᱪᱟᱹᱨ ᱯᱚᱨᱮ ᱫᱚ ᱮᱢᱚᱱ ᱯᱚᱨᱤᱥᱛᱷᱤᱛᱤ ᱦᱩᱭᱮᱱᱟ, ᱤᱧ ᱫᱚ ᱡᱚᱛᱚ ᱥᱮᱱ ᱠᱷᱚᱱᱟᱜ ᱱᱤᱛᱚᱜ ᱫᱚ ᱡᱮᱞ ᱠᱷᱟᱱᱟ ᱞᱮᱠᱟ, ᱵᱚᱱᱫᱤ ᱞᱮᱠᱟᱧ ᱵᱚᱱᱫᱤ ᱚᱵᱚᱥᱛᱷᱟ ᱨᱮ ᱢᱤᱱᱟᱹᱧᱟ᱾ ᱠᱟᱨᱚᱱ ᱱᱚᱣᱟ ᱫᱚ ᱥᱟᱢᱟᱡᱤᱠ ᱥᱚᱝᱵᱤᱫᱷᱟᱱ, ᱡᱟᱦᱟᱸ ᱢᱟᱹᱡᱷᱤ ᱯᱟᱨᱜᱟᱱᱟ, ᱵᱚᱨᱛᱚᱢᱟᱱ ᱥᱚᱢᱟᱡᱽ ᱵᱮᱵᱚᱥᱛᱷᱟ, ᱥᱚᱝᱵᱤᱫᱷᱟᱱ ᱡᱟᱦᱟᱸ ᱠᱚ ᱛᱳᱭᱨᱤ ᱟᱠᱟᱫᱟ, ᱱᱟᱣᱟ ᱥᱚᱝᱵᱤᱫᱷᱟᱱ ᱡᱟᱦᱟᱸ ᱠᱚ ᱛᱳᱭᱨᱤ ᱟᱠᱟᱫᱟ, ᱚᱱᱟᱛᱮ ᱱᱤᱛᱚᱜ ᱫᱚ ᱡᱮᱞ ᱵᱚᱱᱫᱤ ᱚᱵᱚᱥᱛᱷᱟ ᱨᱮ ᱢᱤᱱᱟᱹᱧᱟ᱾ ᱠᱟᱨᱚᱱ ᱱᱚᱣᱟ ᱡᱮᱞ ᱵᱚᱱᱫᱤ ᱚᱵᱚᱥᱛᱷᱟ ᱨᱮᱫᱚ ᱟᱢ ᱫᱚ ᱠᱳᱱᱳ ᱥᱚᱨᱠᱟᱨᱤ ᱥᱩᱡᱳᱜᱽ ᱥᱩᱵᱤᱫᱷᱟ ᱠᱷᱚᱱᱟᱜ ᱦᱚᱸ ᱵᱚᱧᱪᱤᱛᱚ ᱨᱮᱢ ᱛᱟᱦᱮᱱᱟ, ᱵᱟᱝ ᱠᱚ ᱧᱟᱢ ᱦᱚᱪᱚ ᱟᱢᱟ᱾ ᱟᱨ ᱚᱱᱟ ᱥᱟᱶᱛᱮ ᱦᱩᱭᱩᱜ ᱠᱟᱱᱟ, ᱡᱟᱦᱟᱸ ᱟᱵᱚᱣᱟᱜ ᱫᱤᱥᱚᱢ ᱨᱮ ᱥᱚᱝᱵᱤᱫᱷᱟᱱ ᱟᱭᱤᱱ ᱠᱟᱹᱱᱩᱱ ᱢᱮᱱᱟᱜᱼᱟ, ᱚᱱᱟ ᱦᱚᱸ ᱠᱷᱚᱱᱟᱜ ᱦᱚᱸᱭ ᱩᱱᱤ ᱵᱟᱨᱚᱱᱮᱭᱟᱭ᱾ ᱪᱮᱞᱮᱫ ᱱᱤᱛᱚᱜ ᱫᱚ ᱫᱟᱹᱵᱤᱭ ᱫᱟᱠᱚ ᱡᱮ ᱵᱟᱝ, ᱟᱵᱚᱣᱟᱜ ᱥᱚᱝᱵᱤᱫᱷᱟᱱ ᱫᱚ ᱟᱵᱚᱣᱟᱜ ᱚᱫᱷᱤᱱ ᱨᱮ ᱠᱟᱱᱟ᱾ ᱡᱟᱦᱟᱸ ᱫᱤᱥᱚᱢ ᱨᱮ ᱥᱚᱝᱵᱤᱫᱷᱟᱱ ᱢᱮᱱᱟᱜᱼᱟ, ᱚᱱᱟ ᱟᱵᱚᱣᱟᱜ ᱢᱟᱹᱡᱷᱤ ᱯᱚᱫᱽᱫᱷᱚᱛᱤ ᱚᱫᱷᱤᱱ ᱨᱮ ᱠᱟᱱᱟ᱾ ᱦᱮᱸ, ᱟᱵᱚᱣᱟᱜ ᱜᱮ ᱥᱨᱮᱥᱴᱷᱚ ᱠᱟᱱᱟ ᱟᱨ ᱟᱵᱚᱣᱟᱜ ᱱᱤᱛᱤ ᱛᱮᱜᱮ ᱥᱚᱢᱟᱡᱽ ᱫᱚ ᱪᱟᱞᱟᱜ ᱴᱷᱤᱠᱟ᱾ ᱛᱟᱦᱚᱞᱮ ᱚᱱᱟ ᱦᱚᱛᱮᱡ ᱛᱮ ᱤᱧᱟᱹᱜ ᱫᱩᱨᱫᱚᱥᱟ ᱫᱚ ᱱᱤᱛᱚᱜ ᱫᱚ ᱪᱚᱨᱚᱢᱚᱛᱚᱢᱚ ᱠᱷᱚᱱᱟᱜ ᱪᱚᱨᱚᱢᱚᱛᱚᱢᱚ ᱨᱮ ᱢᱮᱱᱟᱜᱼᱟ᱾ ᱟᱫᱚ ᱡᱟᱦᱟᱸ ᱟᱛᱳ ᱨᱮ ᱢᱮᱱᱟᱜ ᱢᱮᱭᱟ, ᱢᱮᱱᱫᱚ ᱯᱟᱹᱯᱩᱲᱰᱤᱦᱤ ᱨᱮ, ᱟᱫᱚ ᱚᱱᱟ ᱟᱛᱳ ᱨᱮᱱ ᱟᱛᱳ ᱢᱚᱬᱮ ᱦᱚᱲ ᱥᱮ ᱢᱟᱹᱡᱷᱤ ᱵᱟᱵᱟ ᱟᱢ ᱪᱮᱛᱟᱱ ᱨᱮ ᱪᱮᱫ ᱱᱚᱡᱚᱨ ᱛᱮᱠᱚ ᱧᱮᱞᱮᱜᱼᱟ? ᱡᱟᱦᱟᱸ ᱚᱠᱛᱚ ᱩᱱ ᱥᱚᱢᱚᱭ ᱧᱮᱞ ᱦᱩᱭ ᱞᱮᱱᱟ, ᱵᱟᱝᱢᱟ ᱥᱳᱥᱟᱞ ᱢᱤᱰᱤᱭᱟ ᱨᱮ, ᱡᱮ ᱩᱱᱠᱩ ᱠᱚ ᱢᱮᱱᱮᱜᱼᱟ, ᱩᱱᱠᱩ ᱚᱯᱤᱱᱤᱭᱚᱱ, ᱡᱮ ᱟᱢ ᱯᱟᱹᱯᱩᱲᱰᱤᱦᱟᱹ ᱨᱮ ᱛᱟᱦᱮᱸ ᱠᱟᱛᱮᱫ ᱮᱢᱚᱱ ᱢᱤᱫ ᱠᱟᱹᱢᱤᱢ ᱠᱟᱹᱢᱤ ᱠᱮᱜᱼᱟ, ᱡᱟᱦᱟᱸᱛᱮ ᱯᱟᱹᱯᱩᱲᱰᱤᱦᱟᱹ ᱨᱮᱱ ᱟᱛᱳ ᱢᱟᱹᱡᱷᱤ ᱦᱚᱲ ᱥᱮ ᱟᱛᱳ ᱦᱚᱲ ᱠᱚᱠᱚ ᱚᱯᱚᱢᱟᱱᱮᱱᱟ, ᱚᱱᱟ ᱠᱷᱟᱹᱛᱤᱨ ᱟᱢ ᱠᱚ ᱞᱟᱜᱟᱭᱮᱫ ᱢᱮ ᱛᱟᱦᱮᱸ ᱠᱟᱱᱟ᱾ ᱛᱚ ᱯᱟᱹᱯᱩᱲᱰᱤᱦᱟᱹ ᱨᱮᱱ ᱟᱛᱳ ᱥᱳᱞᱳ ᱟᱱᱟ ᱠᱚ ᱥᱟᱶᱛᱮ ᱢᱟᱹᱡᱷᱤ ᱵᱟᱵᱟ ᱠᱚ ᱥᱟᱞᱟᱜ ᱟᱢ ᱪᱮᱫ ᱞᱮᱠᱟ ᱱᱤᱛᱚᱜ ᱢᱮᱱᱟᱜ ᱢᱮᱭᱟ? ᱟᱢᱟᱜ ᱥᱩᱞᱩᱠ ᱥᱟᱹᱜᱟᱹᱭ ᱢᱮᱱᱟᱜᱼᱟ ᱥᱮ ᱩᱱᱠᱩ ᱫᱚ ᱟᱢ ᱚᱠᱟ ᱱᱚᱡᱚᱨ ᱛᱮᱠᱚ ᱧᱮᱞ ᱢᱮᱭᱟ? ᱩᱱᱠᱩ ᱱᱤᱭᱮ ᱫᱚ ᱠᱳᱱᱳ ᱠᱤᱪᱷᱩ ᱱᱮᱜᱮᱴᱤᱵᱷ ᱫᱚ ᱵᱟᱹᱧ ᱢᱮᱱ ᱛᱟᱦᱮᱸᱫ᱾ ᱟᱨ ᱡᱮᱦᱮᱛᱩ ᱚᱱᱟ ᱟᱛᱳ ᱨᱮ ᱪᱟᱞᱟᱣ ᱠᱟᱛᱮ ᱡᱚᱛᱷᱮᱥᱴᱚ ᱡᱚᱛᱚ ᱠᱚ ᱮᱠᱫᱚᱢ ᱟᱯᱱᱟᱨ ᱟᱠᱟᱫᱤᱧ ᱛᱟᱦᱮᱸᱫ ᱠᱚ, ᱯᱟᱹᱠᱩᱲᱰᱤᱦᱟᱹ ᱨᱮᱱ ᱡᱚᱛᱚ ᱦᱚᱲ ᱜᱮᱠᱚ ᱟᱯᱱᱟᱨ ᱞᱤᱫᱤᱧᱟ᱾ ᱱᱩᱠᱩ ᱵᱟᱨᱚᱱᱮᱫ ᱠᱚ, ᱡᱟᱦᱟᱸᱭ ᱚᱲᱟᱜ ᱨᱤᱧ ᱛᱷᱨᱩ ᱛᱤᱧ ᱪᱟᱞᱟᱣ ᱠᱟᱱ ᱛᱟᱦᱮᱸᱫ, ᱩᱱᱠᱩ ᱫᱚᱠᱚ ᱵᱟᱨᱚᱱ ᱠᱚ ᱛᱟᱦᱮᱸᱫ, ᱵᱟᱝᱠᱚ ᱢᱮᱥᱟ ᱦᱚᱪᱚᱣᱟᱹᱧ ᱛᱟᱦᱮᱸᱫ᱾ ᱛᱚᱵᱩ ᱤᱧᱟᱹᱜ ᱡᱟᱦᱟᱸ ᱯᱨᱚᱭᱳᱡᱚᱱᱤᱭᱚ ᱡᱤᱱᱤᱥ, ᱡᱚᱢ ᱧᱩ ᱥᱮ ᱢᱤᱫᱴᱟᱝ ᱞᱮᱱᱫᱮᱱ ᱛᱟᱦᱮᱱ, ᱵᱟᱠᱷᱟᱱ ᱢᱤᱫᱴᱟᱝ ᱢᱟᱹᱱᱢᱤ ᱵᱟᱭ ᱛᱟᱦᱮᱸ ᱫᱟᱲᱮᱭᱟᱜᱼᱟ, ᱚᱱᱟ ᱦᱤᱥᱟᱹᱵ ᱛᱮ ᱩᱱᱠᱩ ᱦᱚᱸᱠᱚ ᱢᱮᱥᱟᱜ ᱨᱮᱱᱟᱜ ᱠᱚ ᱠᱷᱚᱡᱽ ᱠᱟᱱ ᱛᱟᱦᱮᱸᱫ ᱟᱛᱳ ᱨᱮᱱ ᱦᱚᱲ, ᱟᱨ ᱤᱧ ᱦᱚᱸᱧ ᱚᱱᱟ ᱦᱚᱛᱮᱡ ᱛᱮ ᱤᱧ ᱡᱚᱛᱚ ᱦᱚᱲ ᱥᱟᱶ ᱥᱩᱥᱚᱢᱯᱚᱨᱠᱚ ᱫᱚᱦᱚ ᱠᱟᱛᱮᱫ ᱜᱮ, ᱡᱟᱦᱟᱸᱭ ᱟᱣᱛᱟ ᱨᱤᱧ ᱪᱟᱞᱟᱣ ᱠᱟᱱᱟ ᱩᱱᱠᱩ ᱥᱟᱶ ᱦᱚᱸ ᱥᱩᱥᱚᱢᱯᱚᱨᱠᱚ ᱵᱚᱡᱟᱭ ᱠᱟᱛᱮᱫ ᱜᱮ, ᱟᱠᱚᱣᱟᱜ ᱯᱨᱚᱭᱳᱡᱚᱱ ᱤᱧ ᱴᱷᱮᱱ ᱠᱷᱚᱱ ᱠᱚ ᱦᱟᱹᱛᱭᱟᱹᱣ ᱦᱟᱛᱟᱣ ᱮᱫᱟ, ᱚᱱᱟ ᱪᱩᱠᱩ ᱫᱟᱱᱟᱝ ᱫᱚᱦᱚ ᱠᱟᱛᱮᱫ ᱜᱮ ᱡᱚᱛᱚ ᱦᱚᱲ ᱢᱤᱞᱮ ᱢᱤᱥᱮ ᱛᱟᱦᱮᱱ ᱜᱤᱧ ᱨᱤᱠᱟᱹᱣ ᱟᱠᱟᱫ ᱛᱟᱦᱮᱸᱫ ᱟᱨ ᱥᱚᱢᱵᱷᱚᱵ ᱦᱚᱸᱧ ᱥᱚᱢᱵᱷᱚᱵ ᱞᱮᱫᱟ᱾ ᱟᱨ ᱡᱚᱛᱚ ᱦᱚᱲ ᱠᱚ ᱵᱷᱟᱜᱮ ᱦᱚᱸᱠᱚ ᱵᱷᱟᱜᱮᱭᱮᱫᱤᱧ ᱛᱟᱦᱮᱸᱫ᱾ ᱱᱚᱣᱟ ᱜᱮ ᱢᱤᱫ ᱪᱤᱛᱟᱹᱨ ᱦᱚᱸ ᱧᱮᱧᱟᱢᱚᱜᱼᱟ, ᱡᱟᱦᱟᱸ ᱠᱚᱫᱚ ᱥᱚᱢᱟᱡᱽ ᱥᱩᱥᱟᱹᱨᱤᱭᱟᱹ ᱦᱤᱥᱟᱹᱵ ᱛᱮ ᱩᱱᱠᱩ ᱥᱟᱶ ᱫᱚ ᱩᱯᱨᱩᱢ ᱛᱟᱦᱮᱸ ᱠᱟᱱᱟ, ᱡᱟᱦᱟᱸᱭ ᱚᱲᱟᱜ ᱨᱮ ᱥᱮ ᱢᱤᱫᱴᱟᱝ ᱟᱣᱛᱟ ᱨᱤᱧ ᱪᱟᱞᱟᱣ ᱟᱠᱟᱱ ᱛᱟᱦᱮᱸᱫ᱾ ᱛᱟᱦᱞᱮ ᱦᱳᱭ, ᱩᱱᱠᱩ ᱥᱚᱢᱟᱡᱽ ᱥᱩᱥᱟᱹᱨᱤᱭᱟᱹ ᱴᱤᱢ ᱢᱮᱱᱟᱜ ᱠᱚᱣᱟ, ᱢᱤᱞᱚᱱ ᱜᱚᱢᱠᱮ ᱛᱟᱹᱠᱤᱱ ᱢᱮᱱᱟᱜ ᱠᱤᱱᱟᱹ, ᱩᱯᱮᱱ ᱥᱚᱨᱮᱱ ᱛᱟᱹᱠᱤᱱ ᱢᱮᱱᱟᱜ ᱠᱤᱱᱟᱹ, ᱱᱩᱠᱩ ᱠᱚ ᱟᱹᱰᱤ ᱢᱟᱨᱟᱝ ᱢᱤᱫᱴᱟᱝ ᱵᱞᱚᱠ ᱨᱮ ᱢᱮᱱᱟᱜ ᱛᱟᱠᱚᱣᱟ, ᱴᱤᱢ ᱢᱮᱱᱟᱜ ᱛᱟᱠᱚᱣᱟ᱾ ᱱᱩᱜᱼᱩ ᱩᱱᱠᱩᱣᱟᱜ ᱢᱤᱫᱴᱟᱝ ᱡᱟᱦᱟᱸ ᱞᱮᱠᱟ ᱜᱚᱞᱯᱷᱚᱧ ᱟᱸᱡᱚᱢ ᱛᱟᱠᱚᱣᱟ ᱥᱮ ᱢᱤᱫᱴᱟᱝ ᱨᱚᱲ ᱟᱲᱟᱝ ᱤᱧ ᱟᱸᱡᱚᱢ ᱛᱟᱠᱚᱣᱟ, ᱚᱱᱟ ᱦᱤᱥᱟᱹᱵ ᱛᱮᱜᱮ ᱪᱟᱞᱟᱣ ᱠᱟᱛᱮ ᱯᱟᱠᱩᱰᱤ ᱨᱮ ᱡᱚᱛᱚ ᱦᱚᱲ ᱥᱟᱶ ᱢᱤᱫᱴᱟᱝ ᱥᱚᱢᱟᱡᱽ ᱢᱩᱞᱚᱠ ᱠᱟᱹᱢᱤ ᱨᱮᱱᱟᱜ ᱤᱧ ᱦᱚᱸᱧ ᱪᱤᱱᱛᱟᱹ ᱵᱷᱟᱵᱽᱱᱟ ᱞᱮᱫᱟ᱾ ᱡᱮᱦᱮᱛᱩ ᱤᱧ ᱫᱚ ᱰᱤᱮᱰ ᱢᱟᱱᱮ ᱯᱨᱟᱭᱢᱟᱨᱤ ᱴᱨᱮᱱᱤᱝ ᱠᱟᱛᱮᱫ ᱢᱤᱱᱟᱹᱧᱟ, ᱪᱟᱹᱠᱨᱤ ᱵᱟᱹᱠᱨᱤ ᱨᱮᱱᱟᱜ ᱱᱤᱛᱚᱜ ᱫᱚ ᱵᱚᱨᱛᱚᱢᱟᱱ ᱚᱵᱚᱥᱛᱷᱟ ᱠᱷᱟᱨᱟᱯ ᱦᱚᱛᱮᱡ ᱛᱮ ᱥᱚᱢᱵᱷᱚᱵ ᱵᱟᱝ ᱠᱟᱱᱟ᱾ ᱚᱱᱟ ᱦᱚᱛᱮᱡ ᱥᱟᱢᱟᱡᱤᱠ ᱱᱤᱭᱮ ᱦᱚᱸ ᱤᱧ ᱫᱚ ᱪᱤᱱᱛᱟᱹ ᱛᱤᱧ ᱵᱟᱫᱽᱫᱷᱚ ᱞᱮᱱ ᱠᱷᱟᱹᱛᱤᱨᱟᱜ ᱛᱮ ᱡᱚᱛᱚ ᱦᱚᱲ ᱥᱟᱶ ᱯᱟᱠᱩᱰᱤᱭᱟᱹ ᱦᱚᱲᱟᱜ ᱱᱟᱯᱟᱭ ᱦᱚᱸᱧ ᱪᱤᱱᱛᱟᱹ ᱞᱮᱫᱟ, ᱥᱮ ᱤᱧ ᱦᱚᱸ ᱩᱱᱠᱩ ᱥᱟᱶᱛᱮ ᱱᱟᱯᱟᱭᱤᱧ ᱛᱟᱦᱮᱸ ᱫᱟᱲᱮᱭᱟᱜ ᱢᱟ᱾ ᱦᱮᱸ, ᱢᱟᱱᱮ ᱡᱟᱦᱟᱸᱭ ᱡᱩᱫᱤ ᱡᱟᱦᱟᱸ ᱴᱷᱮᱱ ᱠᱷᱚᱱ ᱠᱤᱪᱷᱩ ᱥᱚᱦᱚᱡᱳᱜᱤᱛᱟᱢ ᱠᱷᱚᱡᱚᱜᱼᱟ, ᱱᱤᱡᱮ ᱦᱚᱸ ᱠᱤᱪᱷᱩ ᱮᱢᱚᱜ ᱦᱩᱭᱩᱜᱼᱟ᱾ ᱛᱟᱦᱞᱮ ᱤᱧ ᱡᱚᱠᱷᱚᱱ ᱠᱚ ᱟᱯᱱᱟᱨ ᱠᱤᱫᱤᱧᱟ, ᱤᱧ ᱛᱚ ᱞᱟᱦᱟᱛᱮ 2015 ᱨᱮᱜᱮ, ᱢᱟᱱᱮ 2029 29/12/2014 ᱨᱮ ᱤᱧ ᱡᱮᱦᱮᱛᱩ ᱠᱚ, ᱠᱤᱪᱷᱩ ᱫᱤᱱ ᱦᱚᱲᱟᱜ ᱟᱲᱟᱝ ᱠᱷᱚᱱᱤᱧ ᱟᱸᱡᱚᱢ ᱞᱮᱫᱟ ᱪᱩᱠᱩ ᱪᱩᱠᱩ ᱛᱮ ᱡᱮ ᱵᱟᱝ ᱤᱧ ᱫᱚᱠᱚ ᱥᱚᱢᱟᱡᱽ ᱵᱤᱛᱟᱲᱤᱛᱚ ᱠᱟᱫᱤᱧᱟ᱾ ᱚᱱᱟ ᱦᱤᱥᱟᱹᱵ ᱛᱤᱧ ᱞᱟᱹᱭᱫᱟ, ᱛᱟᱦᱞᱮ ᱱᱚᱜᱼᱚᱭ ᱟᱛᱳ ᱨᱮ ᱩᱱᱟᱹᱜ ᱵᱚᱪᱷᱚᱨ ᱯᱚᱨᱮ 20 ᱥᱟᱞ ᱨᱤᱧ ᱩᱰᱩᱠ ᱦᱮᱡ ᱮᱱᱟ, ᱱᱚᱜᱼᱚᱭ ᱛᱚ ᱱᱟᱯᱟᱭ ᱜᱤᱧ ᱵᱩᱡᱮᱫ ᱠᱚᱣᱟ, ᱛᱟᱦᱞᱮ ᱤᱧ ᱡᱮᱢᱚᱱ ᱠᱚ ᱟᱯᱱᱟᱨᱤᱧ ᱠᱟᱱᱟ, ᱤᱧ ᱦᱚᱸ ᱠᱤᱪᱷᱩ ᱱᱚᱣᱟ ᱥᱚᱢᱟᱡᱽ ᱪᱮᱛᱟᱱ ᱨᱮ ᱟᱵᱚᱣᱟᱜ ᱱᱤᱡᱮᱨᱟᱜ ᱟᱛᱳ ᱥᱮ ᱢᱤᱫᱴᱟᱝ ᱥᱚᱢᱟᱡᱽ ᱟᱯᱱᱟᱨ ᱞᱮᱠᱟ ᱠᱟᱛᱮᱫ ᱤᱧ ᱦᱚᱸ ᱠᱤᱪᱷᱩ ᱯᱨᱚᱛᱤᱫᱟᱱ ᱮᱢᱚᱜ ᱦᱩᱭᱩᱜᱼᱟ᱾ ᱚᱱᱟ ᱦᱚᱛᱮ ᱥᱚᱢᱟᱡᱽ ᱱᱤᱭᱮ ᱛᱮ ᱪᱤᱱᱛᱟᱹ ᱦᱩᱭᱮᱱ ᱛᱤᱧᱟᱹ ᱡᱮ ᱚᱱᱟ ᱠᱚᱨᱮᱱ ᱜᱤᱫᱽᱨᱟᱹ ᱤᱧ ᱦᱚᱸ ᱠᱟᱹᱴᱤᱡ ᱤᱧ ᱯᱟᱲᱦᱟᱣ ᱠᱚᱣᱟ ᱥᱮ ᱤᱧ ᱦᱚᱸ ᱠᱚ ᱜᱤᱫᱽᱨᱟᱹ ᱦᱚᱸᱭ ᱱᱟᱯᱟᱭᱚᱜ ᱛᱤᱧᱟᱹ, ᱤᱧ ᱦᱚᱸ ᱠᱤᱪᱷᱩ ᱠᱚ ᱜᱚᱲᱚᱣᱟᱹᱧᱟᱹ, ᱱᱚᱝᱠᱟ ᱠᱟᱛᱮᱫ ᱜᱮ ᱤᱧᱤᱧ ᱛᱟᱦᱮᱱᱤᱧ᱾ ᱪᱮᱥᱴᱟ ᱞᱤᱫᱟᱹᱧ, ᱪᱮᱥᱴᱟ ᱦᱚᱸ ᱥᱚᱢᱵᱷᱚᱵ ᱦᱩᱭ ᱞᱮᱱᱟ᱾ ᱢᱮᱱᱠᱷᱟᱱ ᱫᱚ ᱡᱚᱠᱷᱚᱱ ᱠᱷᱟᱱ ᱜᱮ ᱠᱟᱹᱢᱤ ᱦᱚᱨᱟ ᱟᱨᱟᱢᱵᱚᱭᱮᱱᱟ, ᱢᱟᱱᱮ ᱥᱚᱢᱟᱡᱽ ᱤᱫᱤ ᱠᱟᱛᱮᱫ, ᱱᱚᱣᱟ ᱫᱚ ᱠᱤᱪᱷᱩ ᱠᱤᱪᱷᱩ ᱵᱷᱤᱰᱤᱭᱳ ᱯᱷᱩᱴᱮᱡᱽ ᱦᱚᱸ ᱤᱧ ᱫᱚ ᱚᱱᱟ ᱫᱚᱧ ᱥᱚᱫᱚᱨᱟᱹᱧ, ᱡᱮ ᱵᱤᱫᱩ ᱪᱟᱸᱫᱟᱱ ᱵᱚᱸᱜᱟ ᱵᱩᱨᱩ, ᱚᱱᱟ ᱠᱚᱫᱚ ᱢᱤᱞᱚᱱ ᱜᱚᱢᱠᱮ ᱛᱟᱹᱠᱤᱱ ᱦᱚᱸ ᱞᱟᱦᱟ ᱛᱮᱦᱚᱸ ᱥᱤᱵᱰᱟᱸᱜᱟ ᱨᱮᱠᱤᱱ ᱟᱨᱟᱢᱵᱚ ᱞᱮᱫᱟ, ᱚᱸᱰᱮ ᱦᱚᱸ ᱢᱤᱫ ᱵᱚᱪᱷᱚᱨ ᱦᱩᱭ ᱯᱚᱨᱮ ᱠᱤᱱ ᱵᱚᱱᱫᱚ ᱠᱮᱫᱟ ᱠᱤᱱ᱾ ᱟᱫᱚ ᱚᱱᱟ ᱨᱮᱱᱟᱜ ᱱᱟᱢ ᱜᱚᱱᱫᱷᱚ ᱵᱟᱝ ᱛᱟᱦᱮᱸ ᱞᱮᱱᱟ᱾ ᱚᱱᱟ ᱥᱚᱢᱚᱭ ᱦᱚᱸ ᱟᱹᱞᱤᱧ ᱦᱚᱸ ᱯᱨᱮᱡᱮᱱᱴ ᱞᱤᱧ ᱛᱟᱦᱮᱸ ᱠᱟᱱᱟ᱾ ᱛᱟᱨᱯᱚᱨᱮ ᱦᱩᱭᱩᱜ ᱠᱟᱱᱟ, ᱡᱚᱠᱷᱚᱱ ᱯᱟᱹᱠᱩᱲᱰᱤᱦᱟᱹ ᱵᱚᱞᱚ ᱦᱩᱭᱱᱟ, ᱧᱮᱞ ᱮᱱᱟ ᱟᱹᱛᱩ ᱨᱮᱱᱟᱜ ᱫᱚᱥᱟ ᱫᱚ ᱠᱟᱹᱴᱤᱡ ᱠᱷᱟᱨᱟᱯ ᱜᱮᱭᱟ᱾ ᱚᱱᱟ ᱧᱮᱞ ᱠᱟᱛᱮᱫ ᱡᱚᱠᱷᱚᱱ ᱠᱤᱪᱷᱩ ᱫᱚ ᱠᱟᱹᱢᱤ ᱛᱟᱞᱟ ᱛᱮᱜᱮ ᱠᱟᱹᱴᱤᱡ ᱢᱟᱱᱮ ᱥᱚᱪᱮᱛᱚᱱ ᱞᱟᱹᱜᱤᱫ ᱛᱮ ᱤᱧ ᱦᱚᱸᱧ ᱪᱮᱥᱴᱟ ᱞᱮᱫᱟ᱾ ᱡᱮᱦᱮᱛᱩ ᱟᱠᱚ ᱦᱚᱸᱠᱚ ᱟᱯᱱᱟᱨᱤᱧ ᱠᱟᱱᱟ, ᱤᱧ ᱦᱚᱸ ᱚᱱᱟ ᱨᱮᱱᱟᱜ ᱫᱟᱱ ᱮᱢᱚᱜ ᱦᱩᱭᱩᱜ ᱛᱤᱧᱟᱹ, ᱚᱱᱟ ᱢᱟᱱᱚᱥᱤᱠᱚᱛᱟ ᱠᱟᱛᱮᱫ᱾ ᱢᱟᱱᱮ ᱱᱟᱯᱟᱭ ᱢᱤᱫᱴᱟᱝ ᱥᱟᱹᱜᱟᱹᱭ ᱡᱟᱦᱟᱸ ᱢᱮᱱᱟᱜ ᱛᱟᱵᱚᱱᱟ, ᱦᱚᱲ ᱠᱷᱟᱱ ᱜᱮ ᱯᱮᱲᱟ᱾ ᱦᱮᱸ, ᱛᱟᱦᱞᱮ ᱡᱚᱛᱚ ᱦᱚᱲ ᱠᱚᱠᱚ ᱢᱤᱛᱟᱹᱧ ᱠᱟᱱᱟ, "ᱦᱮᱸ, ᱟᱢ ᱦᱚᱸ ᱟᱯᱱᱟᱨ ᱡᱩᱫᱤᱢ ᱢᱚᱱᱮ ᱠᱚᱣᱟ, ᱟᱢ ᱦᱚᱸᱠᱚ ᱟᱯᱱᱟᱨ ᱢᱮᱭᱟ᱾" ᱛᱟᱦᱞᱮ ᱱᱚᱝᱠᱟ ᱦᱤᱥᱟᱹᱵ ᱛᱮᱜᱮ ᱡᱚᱠᱷᱚᱱ ᱠᱷᱟᱱ ᱜᱮ ᱵᱤᱫᱩ ᱪᱟᱸᱫᱟᱱ ᱵᱚᱸᱜᱟ ᱵᱩᱨᱩ ᱡᱚᱛᱷᱮᱥᱴᱚ ᱟᱨᱟᱢᱵᱚ ᱦᱩᱭᱱᱟ, ᱚᱞᱚᱜ ᱯᱟᱲᱦᱟᱣ ᱦᱚᱸ ᱪᱟᱞᱟᱜ ᱦᱩᱭᱩᱜ ᱠᱟᱱ ᱛᱟᱦᱮᱸᱫ, ᱪᱤᱠᱤ ᱛᱮᱦᱚᱸ ᱵᱤᱵᱷᱤᱱᱱᱚ, ᱡᱟᱛᱮ ᱟᱨᱚ ᱠᱚᱢᱯᱤᱴᱤᱥᱮᱱ ᱠᱚᱨᱮ ᱠᱚ ᱜᱤᱫᱽᱨᱟᱹ ᱠᱚᱠᱚ ᱮᱠᱴᱤᱵᱷ ᱪᱟᱞᱟᱜ ᱢᱟ, ᱚᱱᱟ ᱠᱷᱟᱹᱛᱤᱨ ᱛᱮ ᱡᱚᱠᱷᱚᱱ ᱠᱷᱟᱱ ᱜᱮ ᱠᱤᱪᱷᱩ ᱠᱤᱪᱷᱩ ᱦᱚᱲ ᱫᱚᱠᱚ ᱪᱤᱱᱛᱟᱹ ᱵᱷᱟᱵᱽᱱᱟ ᱠᱮᱫᱟ, ᱤᱧ ᱫᱩᱧ ᱵᱩᱡᱽ ᱟᱠᱟᱫ ᱠᱚ ᱛᱟᱦᱮᱸᱫ ᱡᱮ ᱱᱚᱣᱟ ᱪᱮᱛᱟᱱ ᱨᱮᱠᱚ ᱵᱤᱨᱳᱫᱷᱤᱧᱟᱹ ᱠᱚ᱾ ᱛᱟᱦᱞᱮ ᱩᱱ ᱥᱚᱢᱚᱭ ᱠᱷᱟᱱ ᱜᱮ, ᱟᱨ ᱚᱱᱟ ᱥᱟᱶᱛᱮ ᱵᱷᱤᱛᱤᱨ ᱨᱮ ᱡᱟᱦᱟᱸ ᱩᱱᱠᱩ ᱫᱚ ᱥᱚᱢᱟᱡᱽ ᱥᱩᱥᱟᱹᱨᱤᱭᱟᱹ, ᱯᱳᱭᱞᱳ ᱛᱮᱫᱚ ᱥᱩᱥᱟᱹᱨᱤᱭᱟᱹ ᱠᱚ ᱛᱟᱦᱮᱸ ᱠᱟᱱᱟ, ᱢᱮᱱᱠᱷᱟᱱ ᱫᱚ ᱯᱚᱨᱮ ᱛᱮᱫᱚ ᱠᱚ ᱥᱤᱵᱚᱲᱤᱭᱟᱹᱭᱮᱱᱟ᱾ ᱩᱱᱠᱩ ᱠᱚᱣᱟᱜ ᱤᱧ ᱫᱚ ᱵᱟᱹᱧ ᱫᱩᱨᱱᱟᱢ ᱠᱚ ᱛᱟᱦᱮᱸᱫ, ᱡᱮᱦᱮᱛᱩ ᱤᱧᱟᱹᱜ ᱫᱚ ᱵᱷᱩᱞ ᱠᱟᱱ ᱛᱤᱧᱟᱹ, ᱤᱧᱟᱹᱜ ᱚᱥᱚᱦᱟᱭ ᱨᱮ ᱧᱩᱨᱩᱜ ᱨᱮᱱᱟᱜ ᱚᱯᱚᱨᱟᱫᱷ ᱫᱚ ᱤᱧᱟᱹᱜ ᱠᱟᱱᱟ, ᱠᱟᱹᱭ ᱠᱟᱱᱟ᱾ ᱠᱟᱨᱚᱱ ᱤᱧ ᱫᱚ ᱚᱥᱚᱦᱟᱭ ᱠᱟᱹᱱᱟᱹᱧ, ᱱᱤᱨᱡᱟᱛᱤᱛᱚ ᱠᱟᱹᱱᱟᱹᱧ, ᱚᱱᱟ ᱥᱟᱶᱛᱮ ᱤᱧ ᱫᱩᱨᱵᱚᱞ, ᱢᱟᱱᱮ ᱴᱟᱠᱟ ᱯᱚᱭᱥᱟ ᱵᱟᱹᱱᱩᱜ ᱛᱤᱧᱟᱹ, ᱚᱱᱟ ᱨᱮᱱᱟᱜ ᱠᱟᱹᱭ ᱫᱚ ᱤᱧᱟᱹᱜ ᱠᱟᱱ ᱜᱮᱭᱟ᱾ ᱚᱱᱟ ᱦᱤᱥᱟᱹᱵ ᱛᱮ ᱤᱧ ᱫᱚ ᱩᱱᱠᱩ ᱫᱚ ᱵᱟᱹᱧ ᱠᱟᱹᱭ, ᱥᱤᱢᱟᱹ ᱢᱚᱫᱽᱫᱷᱮ ᱨᱮ, ᱞᱤᱢᱤᱴ ᱢᱚᱫᱽᱫᱷᱮ ᱨᱮ ᱡᱚᱛᱚ ᱫᱤᱱ ᱛᱟᱦᱮᱸ ᱠᱟᱱᱟ, ᱛᱚᱛᱚ ᱫᱤᱱ ᱫᱚ ᱤᱧ ᱫᱚ ᱵᱟᱹᱧ ᱯᱨᱚᱠᱟᱥ ᱠᱟᱜ ᱛᱟᱠᱚ ᱛᱟᱦᱮᱸᱫ᱾ ᱡᱚᱠᱷᱚᱱ ᱠᱷᱟᱱ ᱜᱮ ᱤᱧ ᱴᱷᱮᱱ ᱠᱷᱚᱱᱟᱜ ᱵᱷᱤᱛᱤᱨ ᱵᱷᱤᱛᱤᱨ ᱛᱮᱠᱚ ᱞᱩᱴᱩᱡ ᱛᱟᱦᱮᱸ ᱠᱚ, ᱚᱱᱟ ᱞᱩᱴᱩᱡ ᱡᱚᱠᱷᱚᱱ ᱵᱟᱹᱧ ᱮᱢᱟᱜ ᱠᱚᱣᱟ, ᱢᱟᱱᱮ ᱵᱚᱨᱛᱚᱢᱟᱱ ᱨᱮᱯᱮ ᱧᱮᱞ ᱜᱮᱭᱟ, ᱡᱟᱦᱟᱸ ᱴᱳᱴᱳ ᱜᱟᱹᱰᱤᱧ ᱠᱤᱨᱤᱧ ᱟᱠᱟᱫᱟ, ᱚᱱᱟ ᱴᱳᱴᱳ ᱜᱟᱹᱰᱤ ᱨᱮᱱᱟᱜ ᱞᱳᱱ ᱡᱚᱠᱷᱚᱱ ᱥᱮᱱᱥᱮᱱ ᱟᱠᱟᱱ ᱛᱟᱦᱮᱸᱫ, ᱥᱮᱱᱥᱮᱱ ᱴᱟᱠᱟ ᱠᱚ ᱤᱧ ᱫᱚ ᱵᱟᱹᱧ ᱮᱢ ᱞᱮᱱᱟ, ᱩᱱ ᱠᱷᱟᱱ ᱜᱮᱠᱚ ᱩᱱᱠᱩ ᱫᱚᱠᱚ ᱚᱸᱰᱮ ᱠᱷᱚᱱᱟᱜ ᱞᱟᱜᱟ ᱨᱮᱱᱟᱜ ᱠᱚ ᱪᱮᱥᱴᱟ ᱞᱮᱫᱟ ᱠᱚ᱾ ᱢᱮᱱᱠᱷᱟᱱ ᱫᱚ ᱟᱹᱛᱩ ᱦᱚᱲ ᱤᱧᱤᱧ ᱵᱷᱚᱨᱥᱟ ᱞᱮᱱᱟ ᱡᱮ ᱵᱟᱝ, ᱱᱤᱛᱚᱜ ᱫᱚ ᱡᱮᱦᱮᱛᱩ ᱟᱹᱛᱩ ᱚᱲᱟᱜ ᱨᱤᱧ ᱦᱮᱡ ᱟᱠᱟᱱᱟ, ᱵᱟᱡᱟᱨ ᱨᱮᱫᱚ ᱚᱠᱚᱭ ᱫᱤᱠᱩ ᱯᱩᱥᱤ ᱫᱚ ᱵᱟᱭ ᱜᱚᱲᱚ ᱟᱢᱟ᱾ ᱥᱚᱢᱟᱡᱽ ᱤᱫᱤ ᱠᱟᱛᱮ ᱠᱳᱱᱳ ᱠᱤᱪᱷᱩᱢ ᱤᱭᱟᱹ ᱞᱮᱠᱷᱟᱱ ᱚᱱᱟ ᱫᱚ ᱵᱟᱭ ᱜᱚᱲᱚ ᱟᱢᱟ᱾ ᱛᱟᱦᱚᱞᱮ ᱠᱷᱟᱱ ᱫᱚ ᱡᱚᱠᱷᱚᱱ ᱟᱛᱳ ᱨᱮ ᱱᱚᱝᱠᱟᱱᱟᱜ ᱜᱷᱚᱴᱚᱱᱟ ᱟᱨᱚ ᱠᱚ ᱜᱷᱚᱴᱟᱣ ᱮᱫᱟ, ᱟᱨᱚ ᱱᱤᱨᱡᱟᱛᱚᱱ ᱪᱚᱨᱚᱢ ᱠᱮᱫᱟ ᱠᱚ, ᱥᱚᱨᱟᱥᱚᱨᱤ ᱠᱚ ᱢᱮᱱ ᱠᱮᱫᱟ, "ᱱᱩᱭ ᱫᱚ ᱟᱞᱮ ᱵᱟᱞᱮ ᱵᱟᱲᱟᱭᱟ᱾" ᱟᱨ ᱚᱱᱟ ᱥᱟᱶᱛᱮ ᱢᱟᱹᱡᱷᱤ ᱵᱟᱵᱟ ᱛᱟᱹᱠᱤᱱ ᱦᱚᱸ, ᱡᱟᱦᱟᱸᱭ ᱠᱚᱠᱚ ᱱᱟᱭᱠᱮ ᱵᱟᱵᱟ ᱠᱚ, ᱚᱸᱰᱮ ᱨᱮᱱ ᱜᱩᱱᱤ ᱡᱚᱛᱚ ᱠᱚᱜᱮ, ᱩᱱᱠᱩ ᱠᱚᱦᱚᱸ ᱟᱹᱰᱤ ᱜᱮᱠᱚ ᱟᱹᱲᱤᱥ ᱮᱱᱟ ᱚᱱᱟ ᱪᱮᱛᱟᱱ ᱨᱮ᱾ ᱢᱟᱱᱮ ᱤᱧ ᱜᱮᱠᱚ, ᱡᱟᱦᱟᱸᱭ ᱫᱚ 2 ᱫᱤᱱ ᱞᱟᱦᱟᱨᱮ ᱜᱩᱲ ᱜᱚᱛᱚᱢᱮ ᱛᱟᱦᱮᱸ ᱠᱟᱱᱟ, ᱩᱱᱤ ᱦᱚᱲ ᱜᱮ ᱱᱤᱛᱚᱜ ᱫᱚ ᱦᱟᱲᱦᱟᱫ ᱜᱟᱥᱟᱭᱮᱱᱟᱭ᱾ ᱱᱚᱝᱠᱟ ᱯᱚᱡᱤᱥᱚᱱ ᱨᱮᱜᱮ 8 ᱛᱟᱹᱨᱤᱠᱷ ᱯᱚᱨᱮ ᱠᱷᱚᱱᱟᱜ ᱜᱮ ᱚᱱᱟ ᱫᱚᱠᱚ ᱢᱟᱱᱮ ᱱᱤᱛᱚᱜ ᱦᱟᱹᱵᱤᱡ ᱦᱚᱸ ᱟᱢ ᱥᱟᱞᱟᱜ ᱫᱚ ᱚᱱᱠᱟ ᱡᱮ ᱨᱚᱲ ᱞᱟᱸᱫᱟ ᱱᱚᱝᱠᱟ ᱫᱚ ᱥᱩᱞᱩᱠ ᱫᱚ ᱵᱟᱹᱱᱩᱜᱼᱟ? ᱦᱮᱸ, ᱵᱟᱹᱱᱩᱜᱼᱟ, ᱮᱠᱟᱞ ᱜᱮ ᱵᱟᱹᱱᱩᱜᱼᱟ᱾ ᱚᱱᱟ ᱠᱷᱚᱱᱟᱜ ᱦᱚᱸ ᱟᱨᱦᱚᱸ ᱠᱷᱟᱨᱟᱯ ᱚᱵᱚᱥᱛᱟ ᱨᱮ ᱢᱮᱱᱟᱜ ᱞᱤᱧᱟᱹ, ᱡᱮᱦᱮᱛᱩ ᱥᱚᱝᱵᱤᱫᱷᱟᱱ ᱡᱟᱦᱟᱸ ᱚᱫᱷᱤᱠᱟᱨ, ᱢᱤᱫᱴᱟᱝ ᱦᱚᱲ ᱡᱩᱫᱤ ᱥᱟᱢᱟᱡᱤᱠ ᱛᱮᱢ ᱵᱟᱲᱮ ᱨᱮᱦᱚᱸ, ᱠᱤᱱᱛᱩ ᱥᱚᱝᱵᱤᱫᱷᱟᱱ ᱚᱫᱷᱤᱠᱟᱨ ᱠᱷᱚᱱᱟᱜ ᱫᱚ ᱵᱟᱢ ᱵᱚᱧᱪᱤᱛᱚ ᱫᱟᱲᱮᱭᱟᱭᱟ᱾ ᱚᱱᱟ ᱦᱤᱥᱟᱹᱵ ᱛᱮ ᱱᱚᱣᱟ ᱥᱚᱝᱵᱤᱫᱷᱟᱱ ᱚᱫᱷᱤᱠᱟᱨ ᱦᱚᱸ ᱱᱚᱰᱮ ᱫᱚ ᱵᱟᱝ ᱠᱚ ᱞᱟᱹᱜᱩ ᱦᱚᱪᱚᱣᱟᱜ ᱠᱟᱱᱟ᱾ ᱠᱟᱨᱚᱱ ᱞᱟᱹᱭ ᱫᱟᱠᱚ ᱟᱞᱮᱭᱟᱜ ᱥᱚᱢᱟᱡᱽ ᱥᱚᱝᱵᱤᱫᱷᱟᱱ ᱜᱮ ᱥᱨᱮᱥᱴᱷᱚᱜᱼᱟ᱾ ᱦᱮᱸ, ᱱᱚᱣᱟ ᱫᱚ ᱵᱟᱝᱞᱮ ᱵᱟᱛᱟᱣ ᱛᱟᱯᱮᱭᱟ᱾ ᱚᱱᱟ ᱦᱤᱥᱟᱹᱵ ᱛᱮ ᱤᱞᱮᱠᱴᱨᱤᱠ ᱯᱚᱨᱡᱚᱱᱛᱚ ᱱᱤᱛᱚᱜ ᱵᱚᱨᱛᱚᱢᱟᱱ ᱨᱮ ᱵᱟᱹᱱᱩᱜᱼᱟ᱾ ᱡᱮᱦᱮᱛᱩ ᱴᱳᱴᱳ ᱪᱮᱛᱟᱱ ᱨᱮᱜᱮ ᱱᱤᱨᱵᱷᱚᱨᱥᱤᱞ ᱛᱟᱦᱮᱸ ᱠᱟᱱ ᱛᱟᱹᱞᱤᱧᱟ, ᱚᱱᱟ ᱦᱤᱥᱟᱹᱵ ᱛᱮ ᱟᱹᱞᱤᱧ ᱥᱚᱝᱵᱤᱫᱷᱟᱱ ᱟᱹᱭᱫᱟᱹᱨ ᱦᱤᱥᱟᱹᱵ ᱛᱮ ᱚᱧᱪᱚᱞ ᱯᱨᱚᱫᱷᱟᱱ ᱠᱷᱚᱱᱟᱜ ᱡᱟᱦᱟᱸ ᱛᱤᱱᱟᱹᱜ ᱥᱴᱮᱯ ᱵᱟᱭ ᱥᱴᱮᱯ ᱢᱮᱱᱟᱜ ᱛᱟᱵᱚᱱᱟ ᱪᱮᱛᱟᱱ ᱞᱮᱵᱮᱞ ᱡᱮᱞᱟ ᱥᱛᱚᱨ ᱯᱚᱨᱡᱚᱱᱛᱚ, BDO ᱠᱷᱚᱱᱟᱜ, DM ᱠᱷᱚᱱᱟᱜ ᱟᱨᱟᱢᱵᱷᱚ ᱠᱟᱛᱮ SDO, SDP ᱠᱷᱚᱱᱟᱜ ᱯᱨᱚᱥᱟᱥᱚᱱ ᱞᱮᱵᱮᱞ, ᱯᱨᱚᱥᱟᱥᱚᱱ ᱞᱮᱵᱮᱞ ᱡᱚᱠᱷᱚᱱ ᱞᱤᱧ ᱪᱟᱞᱟᱜ ᱠᱟᱱᱟ, ᱠᱟᱨᱚᱱ ᱩᱱ ᱱᱤᱨᱡᱟᱛᱚᱱ ᱦᱚᱸ ᱠᱚᱱᱴᱤᱱᱤᱭᱩ ᱢᱮᱱᱟᱜᱼᱟ ᱟᱹᱞᱤᱧ ᱪᱮᱛᱟᱱ ᱨᱮ᱾ ᱟᱪᱪᱷᱟ, ᱡᱟᱦᱟᱸ ᱤᱞᱮᱠᱴᱨᱤᱢ ᱞᱟᱹᱭ ᱠᱮᱜᱼᱟ ᱚᱲᱟᱜ ᱨᱮᱱᱟᱜ, ᱟᱫᱚ ᱤᱞᱮᱠᱴᱨᱤ ᱫᱚ ᱪᱮᱫ ᱞᱮᱠᱟ ᱯᱚᱡᱤᱥᱚᱱ, ᱢᱟᱱᱮ ᱤᱞᱮᱠᱴᱨᱤ ᱠᱚ ᱜᱮᱫ ᱟᱠᱟᱫᱟ ᱥᱮ ᱤᱞᱮᱠᱴᱨᱤ ᱨᱮᱱᱟᱜ ᱪᱮᱫ ᱥᱤᱪᱩᱭᱮᱥᱚᱱ ᱜᱷᱚᱴᱟᱣ ᱟᱠᱟᱱᱟ, ᱪᱮᱫ ᱡᱤᱱᱤᱥ ᱥᱚᱫᱚᱨ ᱥᱟᱱᱟᱭᱮᱫ ᱢᱮᱭᱟ? ᱤᱞᱮᱠᱴᱨᱤ ᱨᱮᱱᱟᱜ ᱪᱮᱫ ᱥᱚᱢᱚᱥᱥᱟ ᱦᱩᱭ ᱟᱠᱟᱱᱟ ᱟᱨ ᱪᱮᱫ ᱜᱚᱲᱚᱢ ᱠᱷᱚᱡᱚᱜ ᱠᱟᱱᱟ? ᱤᱞᱮᱠᱴᱨᱤ ᱨᱮᱱᱟᱜ ᱫᱚ ᱞᱟᱭᱤᱱ ᱜᱮ ᱵᱟᱝ ᱠᱚ ᱞᱟᱜᱟᱣ ᱦᱚᱪᱚ ᱠᱟᱱᱟ᱾ BDO ᱦᱚᱸ ᱟᱨ ᱯᱟᱨᱴᱤ ᱠᱷᱚᱱᱟᱜ ᱦᱚᱸᱠᱚ ᱵᱷᱮᱡᱟ ᱞᱮᱫ ᱠᱚᱣᱟ ᱠᱚ ᱤᱞᱮᱠᱴᱨᱤᱠ ᱚᱯᱷᱤᱥ ᱠᱷᱚᱱᱟᱜ, ᱚᱱᱟ ᱯᱚᱨᱡᱚᱱᱛᱚ ᱠᱚ ᱴᱷᱮᱸᱜᱟ ᱛᱮᱠᱚ ᱫᱟᱞ ᱞᱟᱜᱟᱣ ᱟᱠᱟᱫ ᱠᱚᱣᱟ ᱠᱚ᱾ ᱟᱨ ᱵᱟᱨ ᱫᱷᱟᱣ ᱵᱟᱨ ᱫᱷᱟᱣ ᱠᱚ ᱞᱟᱜᱟᱣ ᱦᱚᱪᱚ ᱠᱟᱱᱟ ᱠᱚ ᱤᱞᱮᱠᱴᱨᱤᱠ ᱚᱯᱷᱤᱥ ᱨᱮᱱ ᱦᱚᱲ᱾ ᱟᱫᱚᱭ ᱞᱟᱹᱭᱮᱫ ᱛᱟᱦᱮᱸᱫ ᱠᱚ, ᱩᱱᱠᱩ ᱠᱚ ᱡᱚᱛᱚ ᱠᱚ ᱞᱟᱹᱭ ᱞᱮᱫᱟ, ᱵᱷᱳᱴ ᱯᱚᱨᱮ ᱤᱞᱮᱠᱴᱨᱤᱠ ᱟᱞᱮ ᱞᱮ ᱪᱮᱥᱴᱟᱭᱟᱞᱮ, ᱡᱚᱛᱚ ᱦᱚᱲ IC ᱪᱟᱞᱟᱣ ᱠᱟᱛᱮ ᱞᱮ ᱵᱟᱹᱭᱥᱟᱹᱣ ᱦᱚᱪᱚᱭᱟᱞᱮ᱾ ᱦᱮᱸ, ᱛᱟᱦᱞᱮ ᱮᱠᱷᱚᱱᱳ ᱯᱚᱨᱡᱚᱱᱛᱚᱧ ᱫᱷᱚᱨᱱᱟᱭᱮᱱᱟ, BDO ᱴᱷᱮᱱ ᱦᱚᱸᱧ ᱫᱷᱚᱨᱱᱟ, ᱡᱚᱭᱮᱱᱴ BDO ᱫᱟᱭᱤᱛᱛᱚ ᱨᱮ ᱢᱮᱱᱟᱭᱟ, ᱩᱱᱤ ᱯᱚᱨᱡᱚᱱᱛᱚ ᱱᱤᱛᱚᱜ ᱪᱩᱯᱪᱟᱯ ᱠᱟᱛᱮ ᱢᱮᱱᱟᱭᱟ, ᱫᱮᱠᱪᱤ ᱫᱮᱠᱪᱤ ᱠᱟᱛᱮ ᱢᱮᱱᱟᱭᱟ᱾ ᱫᱤᱨᱜᱷᱚ ᱫᱤᱱ ᱚᱱᱠᱟ ᱠᱟᱛᱮ ᱠᱚ ᱚᱲᱟᱜ ᱯᱚᱨᱡᱚᱱᱛᱚ ᱵᱷᱩᱞ ᱡᱟᱭᱜᱟ ᱨᱮᱠᱚ ᱠᱚᱨᱟᱣ ᱦᱚᱪᱚ ᱠᱮᱫᱤᱧᱟ, ᱟᱨ ᱤᱞᱮᱠᱴᱨᱤᱠ ᱯᱚᱨᱡᱚᱱᱛᱚ ᱱᱚᱝᱠᱟ ᱠᱟᱛᱮ ᱯᱚᱨᱡᱚᱱᱛᱚ ᱫᱤᱨᱜᱷᱚ ᱥᱚᱢᱚᱭ ᱠᱚ ᱜᱚᱞᱟᱣ ᱤᱫᱤᱭᱮᱫᱟ ᱠᱚ᱾ ᱱᱚᱣᱟ ᱯᱚᱨᱡᱚᱱᱛᱚ SDO ᱴᱷᱮᱱ ᱦᱚᱸᱧ ᱪᱟᱞᱟᱣ ᱟᱠᱟᱱᱟ, ᱡᱟᱛᱮ ᱢᱤᱫᱴᱟᱝ ᱢᱳᱣᱞᱤᱠ ᱚᱫᱷᱤᱠᱟᱨ ᱠᱷᱚᱱᱟᱜ ᱟᱞᱚᱧ ᱵᱚᱧᱪᱤᱛᱚᱜ ᱢᱟ᱾ ᱥᱟᱢᱟᱡᱤᱠ ᱡᱩᱫᱤᱭᱳ ᱥᱚᱢᱚᱥᱥᱟ ᱨᱮ ᱢᱤᱱᱟᱹᱧ ᱨᱮᱦᱚᱸ, ᱢᱤᱫᱴᱟᱝ ᱦᱚᱲ ᱡᱚᱢ ᱧᱩ ᱟᱨ ᱚᱲᱟᱜ ᱨᱮᱱᱟᱜ ᱫᱚ ᱵᱟᱢ ᱥᱚᱢᱚᱥᱥᱟ ᱫᱟᱲᱮᱭᱟᱜᱼᱟ᱾ ᱛᱟᱦᱞᱮ ᱢᱮᱱᱠᱷᱟᱱ ᱫᱚ ᱱᱤᱛᱚᱜ ᱤᱞᱮᱠᱴᱨᱤᱠ ᱚᱱᱟ ᱦᱚᱛᱮᱡ ᱛᱮᱜᱮ BDO, DM ᱴᱷᱮᱱ ᱯᱚᱨᱡᱚᱱᱛᱚᱧ ᱪᱟᱞᱟᱣ ᱟᱠᱟᱱᱟ᱾ ᱩᱱᱤ ᱦᱚᱸᱭ ᱱᱤᱨᱫᱮᱥᱤᱠᱟᱭ ᱵᱷᱮᱡᱟᱣ ᱠᱟᱫᱟᱭ, ᱛᱚᱵᱩ ᱛᱚᱵᱩ ᱚᱸᱰᱮ ᱵᱤᱰᱤᱳ ᱵᱟᱭ ᱥᱚᱢᱵᱷᱚᱵ ᱫᱟᱲᱮ ᱠᱟᱫᱟ᱾ ᱟᱫᱚ ᱚᱱᱟᱜᱮ ᱡᱚᱛᱚ ᱦᱚᱲ ᱠᱚᱠᱚ ᱢᱮᱛᱟᱹᱧ ᱠᱟᱱᱟ ᱡᱮ ᱟᱯᱮᱭᱟᱜ ᱥᱟᱢᱟᱡᱤᱠ ᱥᱚᱢᱚᱥᱥᱟ ᱨᱮᱫᱚ ᱵᱟᱝᱞᱮ ᱥᱚᱢᱵᱷᱚᱵ ᱫᱟᱲᱮᱭᱟᱜ ᱠᱟᱱᱟ᱾ ᱦᱮᱸ, ᱪᱮᱫ ᱞᱮᱠᱟ ᱠᱟᱛᱮ ᱟᱞᱮ ᱫᱚᱞᱮ ᱱᱚᱣᱟ ᱫᱚᱞᱮ ᱠᱚᱨᱟᱣ ᱛᱟᱯᱮᱭᱟ? ᱟᱨ ᱢᱳᱣᱞᱤᱠ ᱚᱫᱷᱤᱠᱟᱨ ᱠᱷᱚᱱᱟᱜ ᱟᱞᱚᱧ ᱵᱚᱧᱪᱤᱛᱚᱜ, ᱚᱱᱟ ᱞᱟᱹᱜᱤᱫ ᱛᱮ ᱡᱚᱛᱚ ᱦᱚᱲᱤᱧ ᱱᱮᱦᱚᱨ ᱠᱟᱜ ᱠᱚᱣᱟ, ᱱᱩᱭ ᱯᱨᱚᱛᱤᱵᱚᱱᱫᱷᱤ ᱜᱤᱫᱽᱨᱟᱹ ᱡᱟᱛᱮ ᱤᱧᱤᱧ ᱵᱟᱧᱪᱟᱣ ᱫᱟᱲᱮᱭᱟᱭ ᱢᱟ, ᱥᱮ ᱠᱟᱹᱴᱤᱡ ᱤᱧ ᱥᱩᱥᱛᱷᱚ ᱫᱟᱲᱮᱭᱟᱭ ᱢᱟ, ᱟᱹᱞᱤᱧ ᱵᱟᱨ ᱦᱚᱲ ᱞᱤᱧ ᱵᱟᱧᱪᱟᱣ ᱫᱟᱲᱮᱭᱟᱭ ᱢᱟ᱾ ᱡᱩᱫᱤ ᱚᱯᱚᱨᱟᱫᱷ ᱦᱩᱭ ᱠᱟᱱᱟ, ᱵᱷᱩᱞ ᱵᱷᱨᱟᱱᱛᱤ ᱦᱩᱭ ᱠᱟᱱᱟ, ᱚᱱᱟ ᱫᱚ ᱠᱳᱨᱴ ᱨᱮᱦᱚᱸ ᱫᱟᱨᱚᱥᱛᱷᱚ ᱦᱩᱭ ᱠᱟᱱᱟ, ᱠᱳᱨᱴᱮ ᱵᱤᱪᱟᱹᱨᱟᱭ, ᱥᱮ ᱥᱟᱢᱟᱡᱤᱠ ᱵᱷᱟᱵᱽ ᱛᱮᱦᱚᱸᱧ ᱱᱮᱦᱚᱨ ᱟᱠᱟᱱᱟ, ᱥᱟᱢᱟᱡᱽ ᱫᱤᱠ ᱛᱮᱦᱚᱸ ᱵᱟᱝ ᱠᱚ ᱢᱤᱢᱟᱝᱥᱟ ᱠᱟᱫᱟ, ᱤᱪᱪᱷᱟᱹ ᱠᱨᱤᱛᱚ ᱵᱟᱝ ᱠᱚ ᱢᱤᱢᱟᱝᱥᱟ ᱠᱟᱫᱟ, ᱟᱨ ᱱᱚᱝᱠᱟᱱᱟᱜ ᱥᱚᱢᱚᱥᱥᱟ ᱨᱮᱠᱚ ᱡᱚᱨᱡᱚᱨᱤᱛᱚ ᱠᱟᱛᱮ ᱠᱚ ᱫᱚᱦᱚ ᱟᱠᱟᱫᱤᱧᱟ᱾ ᱟᱨ ᱱᱤᱛᱚᱜ ᱯᱚᱨᱡᱚᱱᱛᱚ ᱚᱱᱟ ᱦᱚᱸ ᱥᱚᱝᱵᱤᱫᱷᱟᱱ ᱨᱮᱦᱚᱸᱭ ᱞᱟᱹᱭᱫᱟᱭ, ᱵᱟᱝ, ᱟᱯᱮᱭᱟᱜ ᱥᱚᱝᱵᱤᱫᱷᱟᱱ ᱡᱟᱦᱟᱸ ᱢᱮᱱᱟᱜ ᱛᱟᱯᱮᱭᱟ, ᱚᱱᱟ ᱠᱷᱚᱱ ᱫᱚ ᱤᱧ ᱫᱩᱧ ᱦᱩᱰᱤᱧ ᱜᱮᱭᱟ, ᱥᱚᱝᱵᱤᱫᱷᱟᱱ ᱦᱚᱸᱭ ᱦᱩᱰᱤᱧᱚᱜ ᱠᱟᱱᱟᱭ᱾ ᱛᱟᱦᱚᱞᱮ ᱱᱚᱜᱼᱚ ᱱᱚᱝᱠᱟᱱᱟᱜ ᱥᱤᱪᱩᱭᱮᱥᱚᱱ ᱨᱮ ᱢᱤᱱᱟᱹᱧᱟ᱾ ᱤᱧ ᱫᱚ ᱪᱮᱫ ᱞᱮᱠᱟ ᱠᱟᱛᱮ ᱤᱧ ᱵᱟᱧᱪᱟᱜ ᱟᱹᱧ ᱥᱮᱧ ᱥᱚᱢᱵᱷᱚᱵ ᱟᱹᱧ, ᱚᱠᱟᱴᱟᱜ ᱨᱟᱥᱛᱟ ᱛᱤᱧ ᱛᱟᱲᱟᱢᱟ, ᱱᱤᱛᱚᱜ ᱵᱟᱹᱧ ᱪᱤᱱᱛᱟᱹ ᱫᱟᱲᱮᱭᱟᱜ ᱠᱟᱱᱟ᱾ ᱚᱱᱟ ᱦᱚᱛᱮᱡ ᱛᱮ ᱫᱤᱥᱚᱢ ᱦᱚᱲ ᱴᱷᱮᱱ ᱢᱤᱫᱴᱟᱝ ᱦᱚᱧ ᱱᱮᱦᱚᱨᱚᱜᱼᱟ ᱡᱮ ᱤᱧ ᱫᱚ ᱪᱮᱫ ᱤᱧ ᱚᱯᱚᱨᱟᱫᱷ ᱞᱮᱫ ᱛᱮ ᱠᱷᱟᱹᱛᱤᱨᱟᱜ ᱛᱮ ᱱᱚᱣᱟ ᱥᱤᱪᱩᱭᱮᱥᱚᱱ ᱨᱮᱯᱮ ᱛᱤᱸᱜᱩ ᱠᱤᱫᱤᱧᱟ ᱥᱮᱧ ᱛᱤᱸᱜᱩᱭᱮᱱᱟ? ᱛᱟᱦᱚᱞᱮ ᱤᱧ ᱠᱷᱚᱱᱟᱜ ᱠᱤ ᱟᱨᱚ ᱦᱚᱲ ᱵᱟᱝ ᱠᱚ ᱚᱯᱚᱨᱟᱫᱷ ᱮᱫ ᱛᱟᱵᱚᱱᱟ? ᱡᱩᱫᱤ ᱚᱱᱠᱟ ᱜᱮᱠᱚ ᱚᱯᱚᱨᱟᱫᱷ ᱮᱫ ᱛᱟᱠᱚᱣᱟ, ᱛᱟᱦᱚᱞᱮ ᱟᱵᱚᱣᱟᱜ ᱱᱚᱝᱠᱟ ᱮᱠᱜᱷᱚᱨᱮ ᱥᱮ ᱢᱤᱫᱴᱟᱝ ᱡᱮᱞ ᱠᱷᱟᱱᱟ ᱞᱮᱠᱟ, ᱱᱚᱣᱟ ᱫᱚ ᱮᱠᱜᱷᱚᱨᱮ ᱢᱟᱱᱮ ᱛᱚ ᱡᱮᱞ ᱠᱷᱟᱱᱟ ᱨᱮ ᱵᱚᱱᱫᱤ ᱞᱮᱠᱟ ᱠᱟᱛᱮ᱾ ᱛᱟᱦᱚᱞᱮ ᱱᱚᱣᱟ ᱫᱚ ᱠᱤ ᱥᱚᱝᱵᱤᱫᱷᱟᱱ ᱦᱤᱥᱟᱹᱵ ᱛᱮ ᱛᱤᱱᱟᱹᱜ ᱴᱟ ᱚᱯᱚᱨᱟᱫᱷ ᱮ ᱞᱟᱹᱭ ᱫᱟᱭ? ᱥᱚᱝᱵᱤᱫᱷᱟᱱ ᱨᱮᱦᱚᱸ ᱟᱵᱚ ᱪᱟᱞᱟᱜ ᱦᱩᱭᱩᱜ ᱛᱟᱵᱚᱱᱟ, ᱟᱭᱤᱱ ᱛᱚ ᱵᱟᱭ ᱟᱲᱟᱜ ᱠᱟᱵᱚᱱᱟᱭ᱾ ᱛᱟᱦᱚᱞᱮ ᱥᱚᱝᱵᱤᱫᱷᱟᱱ ᱦᱤᱥᱟᱹᱵ ᱛᱮ ᱪᱤᱠᱟᱹ ᱛᱤᱱᱟᱹᱜ ᱴᱟ ᱚᱯᱚᱨᱟᱫᱷ ᱮ ᱢᱚᱱᱮᱭᱮᱫᱟᱭ ᱟᱨ ᱛᱤᱱᱟᱹᱜ ᱴᱟ ᱵᱤᱱᱟᱹ ᱚᱯᱚᱨᱟᱫᱷ ᱮ ᱢᱚᱱᱮᱭᱮᱫᱟᱭ? ᱟᱨ ᱡᱟᱦᱟᱸ ᱠᱚᱵᱚᱱ ᱟᱵᱚ ᱵᱚᱱ ᱥᱚᱢᱟᱡᱽ ᱥᱚᱝᱵᱤᱫᱷᱟᱱ ᱛᱮᱵᱚᱱ ᱵᱤᱪᱟᱹᱨ ᱮᱫᱟ, ᱚᱱᱟᱴᱟᱜ ᱜᱮ ᱛᱤᱱᱟᱹᱜ ᱴᱟ ᱥᱚᱝᱵᱤᱫᱷᱟᱱ ᱥᱮ ᱟᱭᱤᱱ ᱠᱟᱹᱱᱩᱱ, ᱠᱳᱨᱴ ᱥᱮ ᱯᱨᱚᱥᱟᱥᱚᱱ ᱛᱤᱱᱟᱹᱜ ᱴᱟ ᱚᱱᱟ ᱫᱚᱭ ᱜᱨᱟᱡᱽᱡᱚᱱᱤᱭᱚ ᱢᱚᱱᱮᱭᱮᱫᱟᱭ? ᱱᱚᱣᱟ ᱠᱚᱦᱚᱸ ᱧᱮᱞ ᱨᱮᱱᱟᱜ ᱱᱮᱦᱚᱨᱚᱜ ᱟᱹᱧ ᱫᱤᱥᱚᱢ ᱴᱷᱮᱱ᱾ ᱵᱤᱵᱷᱤᱱᱱᱚ ᱥᱚᱝᱜᱚᱴᱷᱚᱱ ᱢᱮᱱᱟᱜᱼᱟ, ᱥᱚᱢᱟᱡᱽ ᱤᱫᱤ ᱠᱟᱛᱮᱫ ᱧᱮᱞ ᱫᱟᱵᱚᱱ, ᱟᱨ ᱫᱤᱥᱚᱢ ᱥᱚᱢᱟᱡᱽ ᱫᱚᱦᱚᱭ ᱞᱟᱹᱜᱤᱫ ᱛᱮ, ᱵᱟᱧᱪᱟᱣ ᱞᱟᱹᱜᱤᱫ ᱛᱮ, ᱟᱵᱚᱣᱟᱜ ᱡᱟᱹᱛᱤᱜᱚᱛᱚ ᱚᱥᱛᱤᱛᱛᱚ ᱴᱮᱠᱟᱣ ᱫᱚᱦᱚᱭ ᱞᱟᱹᱜᱤᱫ ᱛᱮ, ᱦᱮᱸ, ᱜᱚᱢᱠᱮ ᱠᱚᱴᱷᱮᱱ ᱱᱮᱦᱚᱨ ᱟᱨ ᱢᱟᱹᱡᱷᱤ ᱯᱟᱨᱜᱟᱱᱟ ᱴᱷᱮᱱ ᱦᱚᱸ ᱤᱧ ᱱᱮᱦᱚᱨᱤᱧ ᱫᱚᱦᱚᱭᱟ, ᱡᱟᱛᱮ ᱥᱚᱴᱷᱤᱠ ᱵᱤᱪᱟᱹᱨᱚᱜ ᱢᱟ, ᱥᱚᱴᱷᱤᱠ ᱧᱮᱞᱚᱜ ᱢᱟ, ᱟᱨ ᱡᱟᱛᱮ ᱥᱚᱝᱵᱤᱫᱷᱟᱱ ᱥᱟᱶᱛᱟ ᱡᱟᱛᱮ ᱛᱟᱞ ᱢᱤᱞᱟᱹᱣ ᱠᱟᱛᱮ ᱪᱟᱞᱟᱜ ᱢᱟ᱾ ᱛᱟᱦᱚᱞᱮ ᱤᱱᱟᱹ ᱠᱷᱟᱱ ᱫᱚ ᱤᱧ ᱞᱮᱠᱟᱱ ᱠᱚ ᱱᱤᱨᱡᱟᱛᱤᱛᱚ ᱠᱚ, ᱵᱤᱱᱟᱹ ᱚᱯᱚᱨᱟᱫᱷᱤ ᱠᱚᱫᱚ ᱱᱚᱝᱠᱟ ᱵᱷᱟᱵᱽ ᱛᱮᱫᱚ ᱵᱟᱝ ᱠᱚ ᱪᱟᱵᱟ ᱩᱛᱟᱹᱨᱚᱜᱼᱟ᱾ ᱤᱧ ᱫᱚ ᱱᱤᱛᱚᱜ ᱦᱚᱸ ᱯᱚᱨᱡᱚᱱᱛᱚᱧ ᱢᱮᱱᱟ, ᱡᱳᱨ ᱠᱟᱛᱮ ᱤᱧ ᱢᱮᱱᱟ, ᱤᱧ ᱫᱚ ᱵᱟᱹᱧ ᱚᱯᱚᱨᱟᱫᱷ ᱠᱟᱫᱟ᱾ ᱡᱟᱦᱟᱸ ᱞᱮᱠᱟ ᱵᱷᱟᱵᱽᱛᱮ ᱠᱟᱹᱴᱤᱡ ᱠᱷᱚᱱᱟᱜ ᱤᱧ ᱥᱤᱪᱩᱭᱮᱥᱚᱱ ᱨᱮ ᱧᱩᱨᱩ ᱟᱠᱟᱱᱟ, ᱡᱚᱛᱚ ᱜᱮ ᱪᱚᱠᱨᱟᱱᱛᱚ ᱢᱩᱞᱚᱠ, ᱟᱨ ᱱᱚᱣᱟ ᱫᱚ ᱱᱤᱨᱚᱯᱚᱨᱟᱫᱷ ᱦᱚᱲ ᱵᱚᱱ ᱜᱚᱡ ᱜᱤᱰᱤᱭᱮᱫ ᱠᱚᱣᱟ᱾ ᱱᱚᱣᱟ ᱫᱚ ᱫᱤᱱᱮᱨ ᱯᱚᱨ ᱫᱤᱱ ᱚᱱᱟ ᱫᱚ ᱡᱩᱫᱤ ᱵᱟᱲᱟᱭ ᱨᱮᱱᱟᱜ ᱯᱮ ᱠᱷᱚᱡᱚᱜᱼᱟ, ᱛᱟᱦᱚᱞᱮ ᱠᱷᱟᱱ ᱫᱚ ᱚᱱᱟ ᱫᱚ ᱱᱩᱠᱤᱱ ᱜᱚᱢᱠᱮ ᱛᱟᱹᱠᱤᱱ ᱛᱟᱞᱟᱛᱮ ᱤᱧ ᱫᱚ ᱚᱱᱟ ᱫᱚᱧ ᱥᱚᱫᱚᱨ ᱫᱟᱲᱮᱭᱟᱜ ᱟᱹᱧ᱾ ᱟᱨ ᱡᱩᱫᱤ ᱯᱮ ᱢᱚᱱᱮᱭᱟᱯᱮ ᱵᱟᱝ, ᱱᱩᱭ ᱵᱟᱧᱪᱟᱣ ᱦᱚᱪᱚ, ᱱᱩᱭ ᱠᱩᱲᱤ ᱦᱚᱯᱚᱱᱮ ᱵᱟᱧᱪᱟᱣ ᱦᱚᱪᱚ, ᱥᱮ ᱱᱩᱭ ᱵᱟᱹᱵᱩ ᱜᱤᱫᱽᱨᱟᱹ ᱡᱟᱦᱟᱸᱭ ᱯᱨᱚᱛᱤᱵᱚᱱᱫᱷᱤ ᱢᱮᱱᱟᱭ ᱵᱟᱧᱪᱟᱣ ᱦᱚᱪᱚ, ᱥᱮ ᱱᱩᱭᱟᱜ ᱡᱟᱦᱟᱸ ᱢᱳᱣᱞᱤᱠ ᱚᱫᱷᱤᱠᱟᱨ ᱥᱮ ᱟᱭᱟᱜ ᱚᱲᱟᱜ ᱨᱮᱱᱟᱜ ᱩᱯᱨᱩᱢ, ᱦᱮᱸ, ᱥᱚᱢᱢᱟᱱ, ᱩᱱᱠᱤᱱ ᱠᱤᱱ ᱨᱩᱣᱟᱹᱲ ᱧᱟᱢ ᱢᱟ, ᱛᱟᱦᱚᱞᱮ ᱚᱱᱟ ᱫᱚ ᱟᱯᱮ ᱦᱚᱸ ᱜᱚᱲᱚ ᱮᱢᱚᱜ ᱦᱩᱭᱩᱜ ᱛᱟᱯᱮᱭᱟ᱾ ᱱᱩᱠᱤᱱ ᱜᱚᱢᱠᱮ ᱛᱟᱞᱟᱛᱮ ᱟᱯᱮ ᱯᱮ ᱱᱮᱦᱚᱨ ᱫᱚᱦᱚᱭᱟ, ᱛᱟᱦᱚᱞᱮ ᱯᱩᱨᱟᱹ ᱜᱷᱚᱴᱚᱱᱟ ᱤᱧᱤᱧ ᱥᱚᱫᱚᱨ ᱛᱮ ᱥᱟᱦᱚᱥ ᱤᱧ ᱧᱟᱢ ᱫᱟᱲᱮᱭᱟᱜᱼᱟ᱾ ᱡᱮᱦᱮᱛᱩ IC ᱯᱚᱨᱡᱚᱱᱛᱚ, ᱛᱟᱨᱯᱚᱨᱮ ᱦᱩᱭᱩᱜ ᱠᱟᱱᱟ SP ᱯᱚᱨᱡᱚᱱᱛᱚ ᱞᱟᱹᱭᱫᱟ, ᱱᱚᱣᱟ ᱫᱚ ᱥᱟᱢᱟᱡᱤᱠ ᱢᱮᱴᱟᱨ ᱠᱟᱱ ᱛᱟᱢᱟ, ᱱᱚᱣᱟ ᱨᱮᱫᱚ ᱤᱧ ᱫᱚ ᱱᱤᱨᱟᱯᱚᱛᱛᱟ ᱵᱟᱹᱧ ᱮᱢ ᱫᱟᱲᱮᱭᱟᱢᱟ᱾ ᱚᱱᱟ ᱠᱷᱟᱹᱛᱤᱨ ᱛᱮ ᱡᱟᱦᱟᱸ ᱫᱚ ᱱᱤᱛᱚᱜ ᱵᱚᱨᱛᱚᱢᱟᱱ ᱨᱮᱦᱚᱸ ᱱᱤᱨᱡᱟᱛᱚᱱ ᱚᱵᱚᱥᱛᱷᱟ ᱨᱮ ᱢᱤᱱᱟᱹᱧᱟ᱾ ᱵᱷᱳᱴ ᱞᱟᱦᱟ ᱯᱚᱨᱡᱚᱱᱛᱚ, 8 ᱛᱟᱹᱨᱤᱠᱷ ᱨᱮ ᱡᱟᱦᱟᱸ ᱵᱷᱳᱴ ᱦᱩᱭᱱᱟ, ᱚᱱᱟ ᱞᱟᱦᱟ ᱯᱚᱨᱡᱚᱱᱛᱚ ᱡᱟᱦᱟᱸ ᱯᱨᱚᱵᱤᱨ ᱢᱟᱱᱰᱤ ᱧᱩᱛ ᱧᱤᱫᱟᱹ ᱪᱟᱞᱟᱣ ᱠᱟᱛᱮᱫ, ᱵᱨᱤᱜᱮᱰ 30 ᱛᱟᱹᱨᱤᱠᱷ ᱨᱤᱧ ᱮᱴᱮᱱᱰ ᱞᱮᱫ ᱦᱚᱛᱮᱡ ᱛᱮ, ᱡᱮᱦᱮᱛᱩ ᱤᱧ ᱦᱚᱸ ᱫᱚᱨᱚᱫ ᱢᱮᱱᱟᱜ ᱛᱤᱧᱟᱹ, ᱤᱧ ᱦᱚᱸᱛᱚ ᱚᱱᱛᱚᱨ ᱞᱚᱜ ᱛᱤᱧᱟᱹ, ᱮᱠᱷᱚᱱᱳ ᱯᱚᱨᱡᱚᱱᱛᱚ ᱠᱳᱰ ᱵᱟᱝ ᱵᱚᱱ ᱧᱟᱢ ᱠᱟᱫᱟ᱾ ᱚᱱᱟ ᱠᱷᱟᱹᱛᱤᱨ ᱛᱮ ᱤᱧ ᱦᱚᱸᱧ ᱪᱟᱞᱟᱣ ᱞᱮᱱᱟ, ᱥᱮ ᱤᱧ ᱥᱟᱹᱨᱤ ᱥᱟᱹᱨᱤ ᱜᱮ ᱥᱚᱢᱟᱡᱽ ᱚᱯᱚᱨᱟᱫᱷᱤ ᱠᱟᱹᱱᱟᱹᱧ, ᱛᱤᱱᱟᱹᱜᱴᱟ ᱤᱧ ᱥᱚᱢᱟᱡᱽ ᱨᱮ ᱟᱨᱚ ᱵᱷᱟᱹᱭ ᱛᱟᱠᱚ, ᱫᱟᱫᱟ ᱛᱟᱠᱚ ᱥᱮ ᱵᱟᱵᱟ ᱛᱟᱠᱚ, ᱫᱤᱫᱤ ᱛᱟᱠᱚ ᱠᱚ ᱤᱧ ᱠᱚ ᱵᱟᱹᱲᱤᱡ ᱢᱮᱫ ᱛᱮᱠᱚ ᱧᱮᱞᱤᱧ ᱠᱟᱱᱟ, ᱱᱚᱣᱟ ᱦᱚᱸ ᱵᱟᱲᱟᱭ ᱥᱟᱱᱟ ᱞᱟᱹᱜᱤᱫ ᱛᱮ ᱤᱧ ᱡᱚᱛᱚ ᱦᱚᱲ ᱛᱟᱞᱟᱨᱤᱧ ᱥᱟᱹᱢᱤᱞ ᱞᱮᱱᱟ᱾ ᱠᱤᱱᱛᱩ ᱤᱧ ᱚᱸᱰᱮ ᱧᱮᱞ ᱠᱟᱛᱮ ᱤᱧ ᱧᱮᱞ ᱠᱮᱫᱟ, ᱵᱟᱝ, ᱤᱧ ᱫᱚ ᱡᱚᱛᱚ ᱦᱚᱲ ᱜᱮᱠᱚ ᱟᱯᱱᱟᱨᱤᱧ ᱠᱟᱱᱟ, ᱡᱚᱛᱚ ᱦᱚᱲ ᱜᱮ ᱠᱷᱚᱡᱽ ᱠᱷᱚᱵᱚᱨ ᱠᱚ ᱦᱟᱛᱟᱣ ᱠᱮᱫᱟ ᱠᱚ, ᱡᱚᱛᱚ ᱦᱚᱲ ᱜᱮ ᱤᱧᱟᱹᱜ ᱤᱭᱩᱴᱩᱵᱽ ᱛᱟᱞᱟᱛᱮ ᱩᱯᱨᱩᱢ ᱠᱚ ᱵᱟᱲᱟᱭ ᱠᱮᱫᱟ, ᱚᱱᱟ ᱥᱟᱶᱛᱮ ᱠᱚ ᱟᱠᱚ ᱛᱮᱜᱮ ᱱᱤᱡᱮ ᱛᱮᱜᱮ ᱠᱚ ᱩᱯᱨᱩᱢ ᱠᱚ ᱵᱟᱲᱟᱭ ᱠᱤᱫᱤᱧ ᱠᱷᱟᱱ, ᱦᱮᱸ, ᱟᱵᱮᱱ ᱱᱩᱭ ᱠᱟᱱᱟ ᱵᱮᱱ᱾ ᱚᱱᱟ ᱛᱟᱞᱟᱛᱮ ᱤᱧᱤᱧ ᱵᱩᱡᱽ ᱠᱮᱫᱟ, ᱵᱟᱝ, ᱤᱧ ᱫᱚ ᱥᱚᱢᱟᱡᱽ ᱠᱷᱚᱱᱟᱜ ᱫᱚ ᱵᱤᱛᱟᱲᱤᱛᱚ ᱞᱮᱠᱟᱱ ᱫᱚ ᱵᱟᱝ ᱠᱟᱹᱱᱟᱹᱧ, ᱥᱮ ᱩᱱᱟᱹᱜ ᱴᱟ ᱫᱚ ᱚᱯᱚᱨᱟᱫᱷ ᱫᱚ ᱵᱟᱹᱧ ᱠᱟᱹᱢᱤ ᱟᱠᱟᱫᱟ᱾ ᱟᱪᱪᱷᱟ, ᱛᱚ ᱡᱟᱭᱦᱳᱠ, ᱥᱟᱱᱟᱢ ᱫᱤᱥᱚᱢ ᱦᱚᱲ ᱵᱚᱱ ᱧᱮᱞ ᱥᱟᱸᱜᱮ ᱤᱫᱤᱭᱮᱫᱼᱟ ᱟᱨ ᱟᱸᱡᱚᱢᱮᱫᱼᱟ ᱵᱚᱱ ᱱᱤᱛᱚᱜ ᱦᱚᱸ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ, ᱡᱮ ᱥᱚᱨᱢᱤᱞᱟ ᱦᱮᱢᱵᱨᱚᱢ ᱦᱟᱸᱥᱫᱟ ᱱᱚᱣᱟ ᱡᱤᱱᱤᱥ ᱨᱮ ᱡᱳᱨᱮ ᱮᱢᱟᱜ ᱠᱟᱱᱟ ᱡᱮ ᱡᱟᱦᱟᱸ ᱞᱮᱠᱟ ᱩᱱᱟᱹᱜ ᱜᱟᱱ ᱚᱯᱷᱤᱥ ᱟᱫᱟᱞᱚᱛ ᱢᱮᱱᱟᱜᱼᱟ, ᱠᱳᱨᱴ ᱠᱟᱪᱷᱟᱨᱤ ᱢᱮᱱᱟᱜᱼᱟ, ᱱᱩᱠᱩ ᱠᱚᱴᱷᱮᱱ ᱜᱚᱴᱟ ᱜᱮ ᱧᱤᱨ ᱵᱟᱲᱟᱭ ᱠᱟᱱᱟ᱾ ᱟᱡ ᱨᱮᱱ ᱢᱤᱫᱴᱮᱱ 90% ᱯᱨᱚᱛᱤᱵᱚᱱᱫᱷᱤ ᱜᱤᱫᱽᱨᱟᱹ ᱟᱛᱮᱫ, ᱢᱮᱱᱠᱷᱟᱱ ᱩᱱᱠᱩ ᱠᱚ ᱢᱮᱱᱮᱫᱼᱟ ᱡᱮᱦᱮᱛᱩ ᱟᱯᱮᱭᱟᱜ ᱥᱚᱢᱟᱡᱽ ᱢᱮᱱᱟᱜᱼᱟ, ᱥᱚᱝᱵᱤᱫᱷᱟᱱ ᱠᱷᱚᱡ ᱫᱚ ᱡᱟᱹᱱᱤᱡ ᱟᱵᱚᱣᱟᱜ ᱥᱚᱢᱟᱡᱽ ᱜᱮ ᱞᱟᱹᱴᱩᱜᱼᱟ᱾ ᱡᱟᱦᱟᱸ ᱞᱮᱠᱟ ᱥᱚᱨᱢᱤᱞᱟ ᱦᱮᱢᱵᱨᱚᱢ ᱦᱟᱸᱥᱫᱟᱭ ᱞᱟᱹᱭᱮᱜᱼᱟ ᱡᱮ ᱩᱱᱠᱩ ᱠᱚ ᱢᱮᱱᱮᱫᱼᱟ ᱥᱚᱝᱵᱤᱫᱷᱟᱱ ᱠᱷᱚᱱᱟᱜ ᱦᱚᱸ ᱥᱚᱢᱟᱡᱽ ᱫᱚ ᱢᱟᱨᱟᱝ ᱜᱮᱭᱟ ᱢᱮᱱᱛᱮ᱾ ᱛᱚ ᱥᱟᱱᱟᱢ ᱫᱤᱥᱚᱢ ᱦᱚᱲ ᱱᱚᱣᱟ ᱵᱚᱱ ᱛᱩᱱᱠᱷᱤ ᱛᱚᱞᱟᱥ ᱢᱟ ᱟᱨ ᱵᱚᱱ ᱠᱚᱢᱮᱱᱴ ᱢᱟ ᱵᱟᱲᱮ ᱱᱚᱣᱟ ᱨᱮ᱾ ᱟᱨ ᱱᱚᱣᱟ ᱢᱤᱫᱴᱮᱱ ᱟᱹᱰᱤ ᱢᱟᱨᱟᱝ ᱢᱤᱫᱴᱮᱱ ᱯᱚᱭᱮᱱᱴ ᱮ ᱫᱚᱦᱚ ᱠᱮᱜᱼᱟ, ᱡᱟᱹᱱᱤᱡ ᱟᱹᱰᱤ ᱜᱟᱱ ᱱᱚᱝᱠᱟᱱᱟᱜ ᱠᱟᱛᱷᱟ ᱢᱮᱱᱟᱜᱼᱟ, ᱟᱹᱰᱤ ᱜᱟᱱ ᱱᱚᱝᱠᱟᱱᱟᱜ ᱫᱟᱯᱟᱞ ᱠᱟᱛᱷᱟ ᱢᱮᱱᱟᱜᱼᱟ, ᱛᱚᱯᱟ ᱠᱟᱛᱷᱟ ᱢᱮᱱᱟᱜᱼᱟ, ᱯᱚᱴᱚᱢ ᱠᱟᱛᱷᱟ ᱢᱮᱱᱟᱜᱼᱟ, ᱡᱟᱦᱟᱸ ᱫᱚᱭ ᱢᱮᱱᱮᱜᱼᱟ ᱫᱤᱥᱚᱢ ᱦᱚᱲ ᱡᱩᱫᱤ ᱯᱮ ᱠᱷᱚᱡᱚᱜ ᱠᱟᱱᱟ ᱟᱸᱡᱚᱢ ᱞᱟᱹᱜᱤᱫ, ᱟᱭᱟᱜ ᱫᱩᱠ ᱠᱟᱛᱷᱟ ᱱᱤᱥᱪᱚᱭ ᱥᱚᱫᱚᱨᱟ᱾ ᱡᱩᱫᱤ ᱟᱯᱮ ᱯᱮ ᱠᱷᱚᱡᱚᱜᱼᱟ, ᱠᱚᱢᱮᱱᱴ ᱯᱮ᱾ ᱟᱨ ᱤᱱᱟᱹ ᱠᱷᱟᱱ ᱜᱮ ᱱᱩᱭ ᱥᱚᱨᱢᱤᱞᱟ ᱦᱮᱢᱵᱨᱚᱢ ᱦᱟᱸᱥᱫᱟ ᱫᱤᱞ ᱫᱟᱲᱮ ᱧᱟᱢᱟ, ᱥᱟᱦᱚᱥᱮ ᱧᱟᱢᱟ, ᱟᱨ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱦᱤᱡᱩᱜᱼᱟ, ᱥᱟᱱᱟᱢ ᱠᱟᱛᱷᱟᱭ ᱞᱟᱹᱭᱟ᱾ ᱟᱪᱪᱷᱟ, ᱱᱤᱛᱚᱜ ᱱᱚᱣᱟ ᱠᱟᱹᱴᱤᱡ ᱤᱧ ᱠᱩᱞᱤ ᱢᱮᱭᱟ ᱱᱟᱥᱮᱱᱟᱜ, ᱡᱮ ᱡᱟᱦᱟᱸᱭ ᱫᱚ ᱯᱨᱚᱵᱤᱨ ᱢᱟᱱᱰᱤ, ᱩᱱᱤ ᱡᱟᱦᱟᱸ ᱞᱮᱠᱟ ᱡᱮᱞᱮ ᱪᱟᱞᱟᱣ ᱞᱮᱱᱟ ᱥᱮ ᱡᱮᱞᱮᱢ ᱠᱩᱞ ᱞᱮᱫᱮᱭᱟ ᱡᱟᱦᱟᱸ ᱠᱚ ᱢᱮᱱᱮᱫ ᱛᱟᱦᱮᱸ ᱠᱟᱱᱟ, ᱱᱤᱛᱚᱜ ᱩᱱᱤ ᱚᱠᱟ ᱞᱮᱠᱟ ᱡᱮᱞ ᱨᱮᱜᱮ ᱢᱮᱱᱟᱭᱟ ᱥᱮ ᱱᱤᱛᱚᱜ ᱵᱟᱨᱦᱮᱭ ᱩᱰᱩᱠ ᱟᱠᱟᱱᱟ ᱟᱨ ᱩᱱᱤ ᱱᱤᱛᱚᱜ ᱟᱢ ᱥᱟᱞᱟᱜ ᱚᱠᱟ ᱞᱮᱠᱟ ᱥᱩᱞᱩᱠᱮᱜᱼᱟᱭ? ᱟᱨ ᱱᱚᱣᱟ ᱫᱚ ᱡᱚᱠᱷᱚᱱ 2020 ᱨᱮᱱᱟᱜ ᱱᱤᱨᱡᱟᱛᱚᱱ ᱠᱷᱟᱹᱛᱤᱨ ᱛᱮᱜᱮ ᱚᱱᱟ ᱫᱚ ᱠᱮᱥ ᱠᱟᱵᱷᱟᱨᱤ ᱥᱮᱸᱜᱮᱞ ᱚᱵᱷᱤᱡᱟᱱ ᱜᱚᱢᱠᱮ ᱠᱚ ᱡᱟᱦᱟᱸᱭ ᱡᱮᱞᱟ ᱥᱛᱚᱨ ᱯᱚᱨᱡᱚᱱᱛᱚ ᱢᱮᱱᱟᱜ ᱠᱚᱣᱟ, ᱡᱮᱞᱟ ᱥᱛᱚᱨ, ᱦᱮᱸ, ᱡᱮᱞᱟ ᱥᱛᱚᱨ ᱯᱚᱨᱡᱚᱱᱛᱚ ᱡᱟᱦᱟᱸᱭ ᱠᱚᱠᱚ ᱥᱮᱴᱮᱨ ᱞᱮᱱᱟ ᱠᱚ, ᱨᱟᱭᱯᱩᱨ ᱠᱷᱚᱱᱟᱜ ᱵᱤᱵᱷᱤᱱᱱᱚ ᱡᱟᱭᱜᱟ ᱠᱷᱚᱱᱟᱜ ᱠᱚ ᱥᱮᱴᱮᱨ ᱠᱟᱛᱮ ᱠᱚ ᱤᱧ ᱠᱚ ᱜᱚᱲᱚ ᱟᱹᱫᱤᱧᱟ᱾ ᱜᱚᱲᱚ ᱠᱟᱛᱮ ᱜᱮ ᱫᱤᱛᱤᱭᱚ ᱡᱟᱦᱟᱸ ᱫᱚ ᱥᱚᱢᱟᱡᱽ ᱥᱩᱥᱟᱹᱨᱤᱭᱟᱹ ᱮᱜᱮᱱᱥᱴ ᱨᱮ ᱡᱟᱦᱟᱸ ᱫᱚᱧ ᱠᱮᱥ ᱠᱤᱫᱟᱹᱧ, ᱦᱮᱸ, ᱛᱟᱦᱞᱮ ᱱᱚᱣᱟ ᱫᱚ ᱨᱚᱠᱠᱷᱚᱠ ᱠᱚ ᱵᱷᱚᱠᱠᱷᱚᱠ ᱠᱟᱱ ᱠᱷᱟᱹᱛᱤᱨᱟᱜ ᱛᱮᱜᱮ ᱚᱱᱟ ᱫᱚ ᱠᱮᱥ ᱥᱚᱢᱵᱷᱚᱵ ᱦᱩᱭ ᱞᱮᱱᱟ ᱥᱮᱸᱜᱮᱞ ᱚᱵᱷᱤᱡᱟᱱ ᱜᱚᱲᱚ ᱠᱷᱟᱹᱛᱤᱨᱟᱜ ᱛᱮᱜᱮ᱾ ᱛᱟᱦᱞᱮ ᱱᱩᱠᱩ ᱠᱚ ᱜᱚᱢᱠᱮ ᱡᱟᱦᱟᱸ ᱜᱚᱲᱚ ᱠᱚ ᱮᱢᱟᱣᱫᱤᱧᱟ, ᱚᱱᱟ ᱛᱷᱨᱩ ᱛᱮᱜᱮ ᱥᱚᱝᱵᱤᱫᱷᱟᱱ ᱟᱹᱭᱫᱟᱹᱨ ᱦᱤᱥᱟᱹᱵ ᱛᱮ ᱡᱟᱦᱟᱸ ᱤᱧᱟᱹᱜ ᱫᱚ ᱵᱤᱪᱟᱹᱨ ᱧᱟᱢ ᱨᱮᱱᱟᱜ, ᱚᱱᱟ ᱦᱤᱥᱟᱹᱵ ᱛᱮᱜᱤᱧ ᱫᱟᱨᱚᱥᱛᱷᱚ ᱠᱟᱱ ᱛᱟᱦᱮᱸᱫ᱾ ᱟᱨ ᱤᱧ ᱫᱚ ᱡᱮ ᱤᱧ ᱩᱱᱤ ᱡᱮᱞ ᱦᱚᱪᱚᱭᱮᱭᱟᱹᱧ, ᱜᱚᱡ ᱦᱚᱪᱚᱭᱮᱭᱟᱹᱧ, ᱚᱱᱟ ᱠᱟᱛᱮ ᱫᱚ ᱵᱟᱝ ᱠᱟᱱᱟ᱾ ᱩᱱᱠᱩ ᱚᱱᱟ ᱫᱚ ᱥᱚᱝᱵᱤᱫᱷᱟᱱ ᱡᱟᱦᱟᱸ ᱠᱟᱹᱢᱤᱭᱟᱭ, ᱚᱯᱚᱨᱟᱫᱷ ᱩᱱᱤᱜᱮ ᱵᱤᱪᱟᱹᱨᱟᱭ, ᱵᱤᱪᱟᱹᱨ᱾ ᱡᱮᱦᱮᱛᱩ ᱥᱚᱢᱟᱡᱽ ᱨᱮᱫᱚᱭ ᱧᱮᱞ ᱫᱟᱭ, ᱱᱚᱣᱟ ᱠᱚᱫᱚ ᱠᱳᱱᱳ ᱚᱯᱚᱨᱟᱫᱷ ᱵᱟᱝ ᱠᱟᱱᱟ᱾ ᱦᱮᱸ, ᱟᱨ ᱥᱚᱝᱜᱚᱴᱷᱚᱱ ᱵᱤᱵᱷᱤᱱᱱᱚ ᱡᱟᱭᱜᱟ ᱨᱮ ᱫᱟᱨᱚᱥᱛᱷᱚ ᱠᱟᱛᱮ ᱤᱧ ᱱᱤᱭᱟᱹ ᱴᱩᱠᱩᱧ ᱵᱩᱡᱽ ᱠᱟᱫᱟ, ᱵᱟᱝ, ᱱᱚᱣᱟ ᱠᱚᱫᱚ ᱤᱧ ᱫᱚ, ᱤᱧ ᱪᱮᱛᱟᱱ ᱨᱮᱫᱚ ᱚᱯᱚᱨᱟᱫᱷ ᱦᱩᱭ ᱠᱟᱱᱟ, ᱚᱯᱚᱨᱟᱫᱷ ᱢᱮᱱᱛᱮ, ᱠᱤᱱᱛᱩ ᱤᱧ ᱫᱚ ᱥᱟᱵᱷᱟᱵᱤᱠ ᱡᱤᱵᱚᱱ ᱡᱟᱯᱚᱱ ᱠᱷᱚᱱᱟᱜ ᱠᱚ ᱵᱚᱧᱪᱤᱛᱚᱧ ᱠᱟᱱᱟ᱾ ᱱᱚᱣᱟ ᱠᱚᱫᱚ ᱚᱱᱱᱟᱭ ᱠᱟᱱᱟ᱾ ᱤᱧ ᱫᱚ ᱟᱨᱚ ᱵᱟᱧᱪᱟᱜ ᱞᱟᱹᱜᱤᱫ ᱛᱮ ᱚᱫᱷᱤᱠᱟᱨ ᱢᱮᱱᱟᱜ ᱛᱤᱧᱟᱹ᱾ ᱦᱮᱸ, ᱢᱟᱱᱮ ᱚᱯᱚᱨᱟᱫᱷ, ᱵᱤᱱᱟᱹ ᱚᱯᱚᱨᱟᱫᱷ, ᱚᱱᱟ ᱡᱤᱱᱤᱥ ᱫᱚ ᱤᱧ ᱫᱚ ᱱᱤᱛᱚᱜ ᱫᱚᱧ ᱵᱟᱲᱟᱭ ᱠᱟᱜ ᱜᱮᱭᱟ, ᱵᱷᱟᱹᱜᱤ ᱵᱷᱟᱵ ᱛᱮᱜᱤᱧ ᱵᱟᱲᱟᱭᱟ ᱚᱠᱟ ᱫᱚ ᱚᱯᱚᱨᱟᱫᱷ ᱱᱤᱨᱚᱯᱚᱨᱟᱫᱷ ᱠᱟᱱᱟ᱾ ᱛᱟᱦᱞᱮ ᱚᱱᱟ ᱦᱤᱥᱟᱹᱵ ᱛᱮᱜᱮ ᱵᱚᱨᱛᱚᱢᱟᱱ ᱯᱚᱨᱡᱚᱱᱛᱚ ᱡᱮᱞ ᱠᱷᱚᱱᱟᱜ ᱫᱚᱭ ᱦᱮᱡ ᱟᱠᱟᱱᱟᱭ, ᱩᱱᱤ 34-84 ᱫᱤᱱ ᱥᱮ 90 ᱫᱤᱱ ᱠᱷᱟᱴᱟᱣ ᱠᱟᱛᱮ ᱦᱮᱡ ᱮᱱᱟᱭ᱾ ᱦᱮᱡ ᱯᱚᱨᱮ ᱟᱨᱚ ᱱᱤᱨᱡᱟᱛᱚᱱ ᱠᱚ ᱟᱨᱟᱢᱵᱚ ᱟᱠᱟᱫᱟ᱾ ᱱᱤᱨᱡᱟᱛᱚᱱ ᱚᱱᱟ ᱞᱟᱦᱟ ᱨᱮᱦᱚᱸ ᱠᱚ ᱢᱟᱡᱷᱮ ᱨᱮ ᱡᱚᱠᱷᱚᱱ 8 ᱛᱟᱹᱨᱤᱠᱷ ᱵᱤᱪᱟᱹᱨ ᱯᱚᱨᱮ ᱦᱚᱸ ᱵᱤᱵᱷᱤᱱᱱᱚ ᱦᱚᱲ ᱛᱮᱠᱚ ᱱᱤᱨᱡᱟᱛᱚᱱ ᱦᱚᱪᱚ ᱠᱟᱹᱫᱤᱧ ᱛᱟᱦᱮᱸᱫ᱾ ᱠᱤᱪᱷᱩ ᱛᱩᱲᱩᱠ ᱠᱚᱦᱚᱸ ᱠᱚ ᱛᱟᱦᱮᱸ ᱠᱟᱱᱟ, ᱩᱱᱠᱩ ᱠᱚ ᱚᱡᱷᱟ, ᱚᱝ ᱡᱷᱟᱲᱟ ᱠᱚ, ᱛᱟᱦᱞᱮ ᱜᱷᱩᱥ ᱯᱷᱩᱥ ᱠᱚ ᱠᱤᱪᱷᱩ ᱠᱚ ᱡᱚᱢ ᱦᱚᱪᱚ ᱟᱠᱟᱫ ᱠᱚᱣᱟ᱾ ᱚᱱᱟ ᱨᱤᱯᱳᱨᱴ ᱦᱚᱸ ᱤᱧ ᱴᱷᱮᱱ ᱦᱮᱡ ᱟᱠᱟᱱᱟ ᱢᱚᱣᱠᱷᱤᱠ ᱵᱷᱟᱵ ᱛᱮᱜᱮ᱾ ᱚᱱᱟ ᱦᱤᱥᱟᱹᱵ ᱛᱮᱜᱮ ᱱᱩᱠᱩ ᱠᱚᱫᱚ ᱤᱧ ᱫᱚ ᱯᱩᱨᱟᱹ ᱠᱚ ᱛᱷᱨᱮᱴ ᱠᱟᱹᱫᱤᱧ ᱛᱟᱦᱮᱸᱫ ᱡᱮ ᱟᱢ ᱪᱷᱟᱲᱟᱣ ᱟᱹᱜᱩᱭ ᱦᱩᱭᱩᱜ ᱛᱟᱢᱟ, ᱟᱢ ᱱᱤᱛᱚᱜ ᱯᱚᱨᱡᱚᱱᱛᱚ ᱩᱱᱠᱩᱣᱟᱜ ᱠᱮᱥ ᱛᱩᱞᱟᱹᱣ ᱦᱩᱭᱩᱜ ᱛᱟᱢᱟ, ᱵᱟᱠᱷᱟᱱ ᱵᱟᱠᱩᱰᱤᱭᱟᱹ ᱵᱟᱞᱮ ᱛᱟᱦᱮᱸ ᱦᱚᱪᱚᱣᱟᱢᱟ᱾ ᱱᱚᱣᱟ ᱫᱚ ᱟᱫᱟᱨ ᱠᱟᱥᱴ ᱨᱮᱱ ᱦᱚᱸ ᱜᱚᱲᱚ ᱱᱚᱣᱟ ᱨᱮ ᱡᱚᱲᱟᱣ ᱢᱮᱱᱟᱜ ᱠᱚᱣᱟ᱾ ᱟᱨ ᱱᱚᱣᱟ ᱥᱟᱶᱛᱮ ᱦᱩᱭᱩᱜ ᱠᱟᱱᱟ, ᱵᱚᱨᱛᱚᱢᱟᱱ 8 ᱛᱟᱹᱨᱤᱠᱷ ᱨᱮ ᱡᱟᱦᱟᱸ ᱵᱷᱳᱴ ᱦᱩᱭᱱᱟ, ᱵᱷᱳᱴ ᱞᱟᱦᱟᱨᱮ ᱯᱨᱚᱵᱤᱨ ᱢᱟᱱᱰᱤ ᱡᱟᱦᱟᱸ ᱵᱨᱤᱜᱮᱰ ᱤᱧ ᱮᱴᱮᱱᱰ ᱞᱮᱫᱟ, ᱚᱱᱟ ᱦᱚᱛᱮᱡ ᱛᱮᱜᱮ ᱟᱡ ᱫᱚ ᱟᱹᱰᱤ ᱨᱟᱹᱜᱤ ᱟᱹᱲᱤᱥ ᱠᱟᱛᱮᱫ ᱜᱮ ᱧᱩᱛ ᱧᱤᱫᱟᱹ, ᱛᱟᱞᱟ ᱧᱤᱫᱟᱹ ᱢᱚᱴᱟᱢᱩᱴᱤ 12ᱴᱟ, 12:30ᱴᱟ, 1ᱴᱟ ᱥᱮᱱᱮ ᱦᱮᱡ ᱠᱟᱛᱮᱫ ᱮ ᱦᱟᱢᱵᱤ ᱫᱩᱢᱵᱤ ᱠᱟᱛᱮᱫ ᱮ ᱠᱟᱹᱴᱤᱡ ᱠᱷᱟᱨᱟᱯ ᱡᱟᱦᱟᱸ ᱞᱮᱠᱟᱭ ᱵᱮᱵᱚᱦᱟᱨ ᱟᱪᱪᱷᱟ, ᱠᱟᱹᱴᱤᱡ ᱱᱟᱥᱮᱱᱟᱜ ᱤᱧ ᱠᱩᱞᱤ ᱢᱮᱭᱟ, ᱡᱟᱦᱟᱸ ᱞᱮᱠᱟ ᱵᱟᱨ ᱵᱟᱨ ᱠᱟᱛᱷᱟᱢ ᱞᱟᱹᱭᱮᱜᱼᱟ ᱡᱮ ᱵᱨᱤᱜᱮᱰ ᱮᱢ ᱪᱟᱞᱟᱣ ᱞᱮᱱᱟ, ᱵᱨᱤᱜᱮᱰ ᱮᱢ ᱮᱴᱮᱱᱰ ᱞᱮᱜᱼᱟ, ᱵᱨᱤᱜᱮᱰ ᱫᱚ ᱪᱮᱫ ᱛᱟᱦᱮᱸ ᱠᱟᱱᱟ? 30ᱥᱟ ᱡᱩᱱ ᱡᱟᱦᱟᱸ ᱫᱚ ᱦᱩᱞ ᱫᱤᱵᱚᱥ ᱛᱟᱦᱮᱸ ᱠᱟᱱ ᱛᱟᱵᱚᱱ, ᱚᱱᱟ ᱥᱟᱶᱛᱮ ᱜᱚᱢᱠᱮᱭᱟᱜ ᱡᱟᱦᱟᱸ ᱠᱟᱹᱢᱤ ᱦᱚᱨᱟ ᱛᱮ ᱡᱟᱦᱟᱸ ᱛᱤᱱᱟᱹᱜ ᱟᱭᱟᱜ ᱟᱹᱭᱩᱨᱤᱭᱟᱹ ᱠᱚ, ᱦᱮᱸ, ᱚᱱᱟᱛᱮ ᱤᱧ ᱦᱚᱸ ᱫᱚᱢᱮ ᱠᱩᱥᱤᱧ ᱜᱚᱢᱠᱮᱭᱟᱜ ᱵᱚᱞᱛᱮ ᱠᱞᱤᱭᱟᱨ ᱥᱟᱺᱦᱤᱡ ᱞᱟᱹᱭ ᱢᱮ ᱫᱤᱥᱚᱢ ᱦᱚᱲ᱾ ᱥᱟᱞᱠᱷᱟᱱ ᱢᱩᱨᱢᱩ ᱜᱚᱢᱠᱮ ᱡᱟᱦᱟᱸ ᱱᱤᱛᱚᱜ ᱵᱚᱨᱛᱚᱢᱟᱱᱮ ᱥᱚᱝᱵᱤᱫᱷᱟᱱ ᱦᱤᱥᱟᱹᱵ ᱛᱮ ᱡᱟᱦᱟᱸ ᱠᱚ ᱟᱹᱭᱫᱟᱹᱨ ᱧᱟᱢ ᱞᱟᱹᱜᱤᱫ ᱛᱮ ᱟᱹᱰᱤ ᱜᱮ ᱠᱩᱨᱩᱢᱩᱴᱩ, ᱤᱭᱩᱴᱩᱵᱽ ᱠᱚᱨᱮ ᱦᱚᱸᱧ ᱧᱮᱞᱮᱫ ᱛᱟᱭᱟ ᱜᱚᱢᱠᱮᱭᱟᱜ ᱠᱟᱹᱢᱤ ᱦᱚᱨᱟ ᱟᱹᱰᱤ ᱟᱵᱚ ᱦᱚᱛᱮᱡ ᱛᱮ, ᱟᱵᱚᱣᱟᱜ ᱵᱷᱚᱵᱤᱥᱥᱚᱛ ᱫᱚᱦᱚᱭ ᱞᱟᱹᱜᱤᱫ ᱦᱚᱛᱮᱡ ᱛᱮ ᱠᱷᱟᱴᱟᱣ ᱪᱟᱞᱟᱜ ᱠᱟᱱᱟᱭ᱾ ᱦᱮᱸ, ᱚᱱᱟ ᱦᱚᱛᱮᱡ ᱛᱮ ᱤᱧ ᱦᱚᱸ ᱡᱚᱠᱷᱚᱱᱤᱧ ᱵᱩᱡᱽ ᱠᱮᱫᱟ ᱡᱮ ᱵᱟᱝ, ᱱᱚᱝᱠᱟᱱ ᱠᱚᱫᱚ ᱤᱧ ᱦᱚᱸᱧ ᱵᱩᱡᱽ ᱫᱟᱲᱮᱭᱟᱜ ᱠᱟᱱᱟ, ᱵᱟᱝ, ᱜᱚᱢᱠᱮ ᱛᱚ ᱥᱟᱹᱨᱤ ᱠᱟᱛᱷᱟ ᱜᱮ ᱞᱟᱹᱭᱫᱟ, ᱤᱧ ᱛᱚ ᱛᱟᱦᱞᱮ ᱵᱚᱧᱪᱤᱛᱚ ᱦᱚᱲ ᱫᱚ ᱵᱟᱝ ᱠᱟᱹᱱᱟᱹᱧ, ᱥᱚᱢᱟᱡᱽ ᱠᱷᱚᱱᱟᱜ ᱵᱚᱧᱪᱤᱛᱚ ᱞᱮᱱ, ᱠᱤᱱᱛᱩ ᱥᱚᱝᱵᱤᱫᱷᱟᱱ ᱟᱹᱭᱫᱟᱹᱨ ᱦᱤᱥᱟᱹᱵ ᱛᱮ ᱤᱧ ᱫᱚ ᱵᱟᱧᱪᱟᱣ ᱨᱮᱱᱟᱜ ᱚᱫᱷᱤᱠᱟᱨ ᱢᱮᱱᱟᱜ ᱛᱤᱧᱟᱹ, ᱪᱮᱫᱟᱜ ᱤᱧ ᱜᱩᱡᱩᱜᱼᱟ? ᱛᱟᱦᱞᱮ ᱜᱚᱢᱠᱮ ᱚᱱᱟ ᱦᱚᱛᱮᱡ ᱛᱮ ᱤᱧ ᱦᱚᱸᱧ ᱧᱤᱨ ᱪᱟᱞᱟᱣ ᱞᱮᱱᱟ᱾ ᱵᱟᱝ ᱟᱪᱪᱷᱟ, ᱢᱟᱱᱮ ᱟᱢ ᱡᱟᱦᱟᱸ ᱞᱮᱠᱟ ᱜᱚᱢᱠᱮ ᱵᱚᱞᱛᱮ ᱡᱟᱦᱟᱸᱭ ᱥᱟᱞᱠᱷᱟᱱ ᱢᱩᱨᱢᱩᱢ ᱧᱩᱢᱮ ᱠᱟᱱᱟ, ᱡᱟᱦᱟᱸ ᱞᱮᱠᱟ ᱟᱡ ᱦᱚᱸᱭ ᱢᱮᱱᱟ ᱡᱮ ᱦᱟᱥᱟ ᱵᱷᱟᱥᱟ ᱫᱷᱚᱨᱚᱢ ᱠᱟᱹᱢᱤ ᱨᱮ ᱡᱟᱦᱟᱸ ᱟᱡ ᱜᱚᱲᱚ ᱢᱮᱱᱟᱭᱟ, ᱟᱫᱚ ᱚᱱᱟ ᱠᱚ ᱟᱢ ᱡᱮᱦᱮᱛᱩᱢ ᱵᱚᱧᱪᱤᱛᱚᱜ ᱠᱟᱱᱟ, ᱟᱢᱟᱜ ᱡᱟᱦᱟᱸ ᱢᱳᱣᱞᱤᱠ ᱚᱫᱷᱤᱠᱟᱨ, ᱚᱱᱟ ᱠᱚ ᱧᱟᱢ ᱞᱟᱹᱜᱤᱫ ᱩᱱᱤᱭᱟᱜ ᱯᱨᱳᱜᱨᱟᱢ ᱮᱴᱮᱱᱰ ᱮᱢ ᱪᱟᱞᱟᱣ ᱞᱮᱱᱟ᱾ ᱟᱨ ᱚᱱᱟ ᱯᱨᱳᱜᱨᱟᱢ ᱮᱢ ᱪᱟᱞᱟᱣ ᱟᱠᱟᱱ ᱛᱮᱜᱮ ᱯᱨᱚᱵᱤᱨ ᱢᱟᱱᱰᱤ ᱟᱢ ᱴᱷᱮᱱ ᱱᱟᱦᱟᱪᱟᱨ ᱥᱮ ᱱᱚᱝᱠᱟᱱᱟᱜ ᱟᱢ ᱪᱮᱛᱟᱱ ᱨᱮ ᱦᱩᱭᱩᱜ ᱠᱟᱱ ᱛᱟᱦᱮᱸ ᱠᱟᱱᱟ ᱥᱮ ᱪᱮᱫ ᱞᱮᱠᱟ? ᱦᱮᱸ, ᱟᱨ ᱢᱤᱫᱴᱟᱝ ᱦᱩᱭᱩᱜ ᱠᱟᱱᱟ, 30ᱥᱟ ᱡᱩᱱ ᱫᱚ ᱟᱵᱚᱣᱟᱜ ᱫᱚ ᱵᱤᱨ ᱵᱟᱱᱴᱟ ᱠᱚᱣᱟᱜ ᱫᱤᱥᱟᱹ, ᱩᱱᱠᱩ ᱠᱚ ᱫᱤᱥᱟᱹ ᱞᱟᱹᱜᱤᱫ ᱛᱚ ᱫᱤᱱ ᱠᱟᱱ ᱛᱟᱵᱚᱱᱟ, ᱵᱤᱥᱮᱥ ᱟᱵᱚᱣᱟᱜ ᱫᱚ ᱥᱚᱨᱚᱱᱤᱭᱚ ᱫᱤᱱ ᱠᱟᱱᱟ᱾ ᱛᱟᱦᱞᱮ ᱚᱱᱟ ᱦᱤᱥᱟᱹᱵ ᱛᱮ ᱤᱧ ᱡᱮ ᱱᱩᱠᱩ ᱥᱟᱶ ᱛᱮᱦᱚᱸᱧ ᱤᱧ ᱫᱚᱧ ᱡᱚᱯᱲᱟᱣ ᱠᱟᱛᱮᱫ ᱤᱧ ᱫᱚ ᱮᱠ ᱜᱷᱩᱨᱮᱭ ᱠᱟᱹᱱᱟᱹᱧ, ᱡᱟᱦᱟᱸ ᱫᱚ ᱮᱠᱟᱠᱤᱛᱛᱚ ᱢᱚᱱ, ᱤᱧ ᱫᱚ ᱡᱚᱛᱚ ᱥᱟᱶᱛᱮ ᱢᱤᱫᱴᱟᱝ ᱵᱟᱧᱪᱟᱣ ᱨᱮᱱᱟᱜ ᱥᱟᱫ ᱤᱧ ᱧᱟᱢᱟ, ᱥᱮ ᱤᱧ ᱩᱱᱠᱩ ᱥᱟᱶᱛᱮᱧ ᱡᱚᱯᱲᱟᱜ ᱟᱹᱧ, ᱦᱮᱸ, ᱵᱟᱧᱪᱟᱣ ᱨᱮᱱᱟᱜ ᱢᱤᱫᱴᱟᱝ ᱟᱹᱰᱤ ᱢᱟᱨᱟᱝ ᱤᱭᱟᱹ ᱠᱟᱛᱮᱫ ᱤᱧ ᱪᱟᱞᱟᱣ ᱞᱮᱱᱟ, ᱥᱮ ᱤᱧ ᱱᱮᱦᱚᱨ ᱡᱮ ᱟᱹᱰᱤ ᱠᱤᱪᱷᱩ ᱩᱫᱽᱫᱮᱥᱥᱚ ᱠᱟᱛᱮᱫ ᱢᱤᱫᱴᱟᱝ ᱢᱟᱱᱚᱥᱤᱠ ᱫᱤᱠ ᱫᱤᱭᱮ ᱥᱟᱯᱳᱨᱴ ᱧᱟᱢ ᱞᱟᱹᱜᱤᱫ ᱛᱮᱦᱚᱸ, ᱟᱨ ᱱᱚᱝᱠᱟ ᱥᱟᱢᱤᱞᱚᱜ ᱦᱩᱭᱩᱜᱼᱟ, ᱥᱮ ᱜᱚᱢᱠᱮ ᱤᱧ ᱦᱚᱸ ᱥᱟᱯᱳᱨᱴ ᱤᱧ ᱧᱟᱢᱟ᱾ ᱯᱟᱥ ᱨᱮᱦᱚᱸ ᱠᱚ ᱛᱟᱦᱮᱸ ᱠᱟᱱᱟ, 2015 ᱠᱷᱚᱱᱟᱜ ᱜᱮ ᱠᱤᱪᱷᱩ ᱫᱚ ᱫᱟᱱᱟᱝ ᱨᱮ ᱢᱮᱱᱟᱜ ᱠᱚᱣᱟ, ᱵᱟᱹᱧ ᱥᱚᱫᱚᱨᱮᱫ ᱠᱚᱣᱟ, ᱩᱱᱠᱩ ᱠᱚ ᱜᱚᱢᱠᱮ ᱤᱧ ᱥᱮᱸᱜᱮᱞ ᱚᱵᱷᱤᱡᱟᱱ ᱨᱮᱱ ᱯᱟᱦᱴᱟ ᱨᱮᱱ ᱜᱚᱢᱠᱮ ᱠᱚ ᱢᱮᱱᱟᱜ ᱠᱚᱣᱟ, ᱚᱱᱟ ᱦᱚᱛᱮᱡ ᱛᱮ ᱤᱧ ᱱᱤᱛᱚᱜ ᱯᱚᱨᱡᱚᱱᱛᱚ ᱵᱚᱨᱛᱚᱢᱟᱱ ᱨᱮ ᱛᱤᱸᱜᱩ ᱦᱚᱸ ᱢᱤᱱᱟᱹᱧᱟ, ᱵᱟᱧᱪᱟᱣ ᱢᱤᱱᱟᱹᱧᱟ᱾ ᱚᱱᱟ ᱦᱚᱛᱮᱡ ᱛᱮ ᱤᱧ ᱦᱚᱸᱧ ᱞᱟᱹᱭᱫᱟᱹᱧ ᱵᱟᱝ, ᱥᱚᱪᱚᱠᱠᱷᱮ ᱤᱧ ᱦᱚᱸ ᱜᱚᱢᱠᱮᱧ ᱧᱮᱞᱮᱭᱟ ᱥᱮ ᱠᱟᱹᱢᱤᱭᱟᱹ ᱠᱚ ᱥᱟᱶ ᱦᱚᱸ ᱧᱟᱯᱟᱢ ᱦᱩᱭᱩᱜᱼᱟ᱾ ᱱᱚᱣᱟ ᱦᱚᱛᱮᱡ ᱛᱮ ᱤᱧ ᱫᱚ ᱵᱨᱤᱜᱮᱰ ᱤᱧ ᱪᱟᱞᱟᱣ ᱞᱮᱱᱟ᱾ ᱟᱨ ᱚᱱᱟ ᱦᱤᱡᱩᱜ ᱯᱚᱨᱮ ᱠᱷᱟᱱ ᱜᱮ ᱡᱚᱠᱷᱚᱱ ᱠᱷᱟᱱ ᱠᱚ ᱟᱸᱡᱚᱢ ᱠᱮᱫᱟ ᱠᱚ ᱪᱟᱞᱟᱣ ᱠᱟᱱᱟᱭ, ᱵᱟᱝ ᱠᱚ ᱵᱩᱡᱽ ᱫᱟᱲᱮ ᱟᱠᱟᱫ ᱛᱟᱦᱮᱸᱫ ᱱᱚᱝᱠᱟ ᱠᱟᱛᱮ ᱱᱩᱭᱮ ᱪᱟᱞᱟᱣ ᱠᱟᱱᱟ ᱢᱮᱱᱛᱮ᱾ ᱡᱚᱠᱷᱚᱱ ᱠᱷᱟᱱ ᱠᱚ ᱨᱩᱣᱟᱹᱲ ᱦᱮᱡ ᱠᱟᱹᱱᱟᱹᱧ, ᱦᱮᱡ ᱯᱚᱨᱮ ᱜᱮ ᱩᱱᱠᱩ ᱫᱚ ᱨᱟᱹᱜᱤ ᱟᱹᱲᱤᱥ ᱛᱮ ᱮᱠᱫᱚᱢ ᱦᱮᱡ ᱠᱟᱛᱮ ᱯᱩᱨᱟᱹᱭ ᱦᱩᱢᱠᱤᱭᱮᱫᱟ, ᱯᱩᱨᱟᱹ ᱨᱟᱹᱯᱩᱫ ᱚᱵᱚᱥᱛᱟ ᱠᱚᱯᱟᱴ ᱠᱚ᱾ ᱢᱟᱱᱮ ᱡᱟᱱᱟᱞᱟ ᱠᱚ, ᱤᱭᱟᱹ ᱠᱚ, ᱡᱟᱦᱟᱸ ᱫᱩᱣᱟᱹᱨ ᱠᱚ, ᱛᱟᱦᱚᱞᱮ ᱡᱮ ᱦᱮᱸ ᱤᱧᱤᱧ ᱵᱮᱵᱚᱦᱟᱨ ᱢᱮᱭᱟ, ᱚᱸᱰᱮ ᱩᱱᱠᱩ ᱥᱟᱝᱮᱢ ᱥᱟᱹᱜᱟᱹᱭᱮᱢ ᱛᱚᱞ ᱟᱠᱟᱫᱟ, ᱩᱢᱩᱠ ᱛᱩᱥᱩᱠ, ᱚᱱᱟ ᱨᱮᱱᱟᱜ ᱠᱤᱪᱷᱩ ᱨᱮᱠᱚᱨᱰᱤᱝ ᱦᱚᱸ ᱢᱮᱱᱟᱜᱼᱟ ᱜᱚᱢᱠᱮ, ᱟᱵᱮᱱ ᱴᱷᱮᱱ ᱦᱟᱸᱜ ᱞᱤᱧ ᱪᱟᱞᱟ, ᱚᱱᱟ ᱠᱟᱹᱴᱤᱡ ᱡᱩᱫᱤ ᱯᱨᱚᱭᱳᱡᱚᱱ ᱠᱚ ᱢᱚᱱᱮᱭᱟ ᱩᱱ ᱫᱚ ᱥᱚᱫᱚᱨ ᱵᱮᱱ᱾ ᱟᱨ ᱡᱮᱦᱮᱛᱩ ᱱᱤᱛᱚᱜ ᱯᱚᱨᱡᱚᱱᱛᱚ ᱯᱚᱨᱤᱥᱛᱷᱤᱛᱤ ᱠᱷᱩᱵ ᱠᱷᱟᱨᱟᱯ ᱨᱮ, ᱚᱱᱟ ᱫᱚ 2-3 ᱫᱤᱱ ᱯᱚᱨᱡᱚᱱᱛᱚ ᱮᱴᱟᱠ ᱠᱟᱜ ᱞᱤᱧᱟᱹ, ᱟᱨ ᱡᱟᱱᱟᱞᱟ ᱠᱷᱩᱞᱟᱹᱣ ᱚᱵᱚᱥᱛᱟ ᱛᱟᱦᱮᱱᱟ ᱦᱚᱯᱚᱱ ᱦᱚᱯᱚᱱ ᱚᱲᱟᱜ ᱨᱮ, ᱛᱟᱦᱚᱞᱮ ᱵᱟᱨᱦᱮ ᱨᱮ ᱜᱟᱹᱰᱤ ᱛᱟᱦᱮᱱ ᱛᱟᱹᱞᱤᱧᱟ, ᱚᱱᱟ ᱦᱚᱛᱮᱡ ᱛᱮ ᱵᱟᱹᱞᱤ ᱠᱚ ᱡᱟ ᱡᱟᱵᱚᱛᱤᱭᱚ ᱡᱚᱛᱚ ᱠᱚ ᱪᱟᱯᱟᱫ ᱦᱚᱴᱚ ᱠᱟᱜᱼᱟ ᱠᱚ᱾ ᱟᱨ ᱚᱝ ᱡᱷᱟᱲ ᱵᱤᱵᱷᱤᱱᱱᱚ ᱨᱚᱠᱚᱢ ᱚᱱᱠᱟᱱᱟᱜ ᱠᱮᱢᱤᱠᱮᱞ ᱡᱤᱱᱤᱥ ᱠᱚ, ᱠᱤᱪᱷᱩ ᱚᱱᱠᱟᱱᱟᱜ ᱵᱤᱥᱚᱠᱨᱤᱭᱟ ᱡᱤᱱᱤᱥ ᱠᱚ ᱟᱛᱮ ᱡᱟᱦᱟᱸ ᱠᱚ ᱚᱡᱷᱟ ᱠᱚᱠᱚ ᱠᱟᱹᱢᱤ ᱛᱟᱵᱚᱱᱟ ᱢᱤᱫᱴᱟᱝ ᱦᱚᱲ ᱡᱚᱵᱫᱚ ᱞᱟᱹᱜᱤᱫ ᱛᱮ, ᱱᱚᱝᱠᱟᱱᱟᱜ ᱠᱚ ᱯᱨᱚᱭᱳᱜᱽ ᱠᱟᱫᱟ ᱠᱚ᱾ ᱚᱱᱟ ᱦᱚᱛᱮᱡ ᱛᱮ ᱟᱹᱞᱤᱧᱟᱜ ᱥᱚᱨᱤᱨ ᱨᱮᱱᱟᱜ ᱠᱚᱱᱰᱤᱥᱚᱱ ᱦᱚᱸ ᱠᱷᱟᱨᱟᱯ ᱜᱮᱭᱟ᱾ ᱡᱚᱫᱤᱭᱳ ᱢᱟᱱᱚᱥᱤᱠ ᱵᱷᱟᱵᱽ ᱛᱮᱫᱚ ᱟᱹᱞᱤᱧ ᱵᱟᱹᱞᱤᱧ ᱫᱩᱨᱵᱚᱞ ᱜᱮᱭᱟ, ᱟᱸᱫᱷᱟ ᱯᱟᱹᱛᱭᱟᱹᱣ ᱫᱚ ᱵᱟᱹᱱᱩᱜ ᱛᱟᱹᱞᱤᱧᱟ, ᱵᱟᱹᱞᱤᱧ ᱵᱤᱥᱥᱟᱹᱥᱟᱜ ᱜᱮᱭᱟ, ᱠᱤᱱᱛᱩ ᱦᱩᱭᱩᱜ ᱠᱟᱱᱟ ᱵᱤᱥ ᱡᱤᱱᱤᱥ ᱛᱚ ᱟᱨ ᱵᱤᱥ ᱫᱚᱭ ᱠᱟᱹᱢᱤ ᱜᱮᱭᱟᱭ ᱥᱮ᱾ ᱛᱟᱦᱚᱞᱮ ᱚᱱᱟ ᱦᱤᱥᱟᱹᱵ ᱛᱮ ᱡᱟᱦᱟᱸ ᱛᱚ ᱧᱩᱛ ᱧᱤᱫᱟᱹ ᱯᱚᱨᱡᱚᱱᱛᱚ ᱡᱟᱹᱯᱤᱫ ᱚᱵᱚᱥᱛᱟ ᱨᱮ ᱡᱟ ᱡᱟᱵᱚᱛᱤ ᱠᱚ ᱪᱟᱯᱟᱫ ᱦᱚᱴᱚ ᱠᱟᱹᱞᱤᱧ ᱠᱟᱱᱟ ᱚᱲᱟᱜ ᱨᱮᱦᱚᱸ, ᱟᱨ ᱥᱟᱢᱟᱝ ᱨᱮᱦᱚᱸ ᱯᱚᱨᱡᱚᱱᱛᱚ ᱱᱚᱝᱠᱟᱱᱟᱜ ᱡᱟᱦᱟᱸ ᱛᱚ ᱟᱸᱫᱷᱟ ᱯᱟᱹᱛᱭᱟᱹᱣ ᱞᱮᱠᱟᱱᱟᱜ ᱡᱤᱱᱤᱥ ᱠᱟᱱᱟ, ᱚᱱᱠᱟᱱᱟᱜ ᱡᱮ ᱩᱱᱤᱧ ᱵᱚᱛᱚᱨ ᱦᱚᱪᱚᱭᱮᱭᱟᱹᱧ, ᱡᱟᱸᱜᱟ ᱫᱷᱩᱲᱤᱧ ᱦᱟᱞᱟᱝ ᱛᱟᱭᱟ, ᱵᱤᱵᱷᱤᱱᱱᱚ ᱨᱚᱠᱚᱢᱤᱧ ᱟᱠᱟ ᱨᱤᱸᱜᱤ ᱛᱟᱭᱟᱹᱧ, ᱱᱚᱝᱠᱟ ᱠᱚ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱛᱟᱦᱮᱸᱫ, ᱡᱟᱦᱟᱸ ᱫᱚ ᱤᱧ ᱫᱩᱧ ᱠᱚᱢᱮᱱᱴ ᱛᱤᱧ ᱵᱟᱫᱽᱫᱷᱚ ᱞᱮᱱᱟ, ᱱᱚᱣᱟ ᱪᱮᱯᱴᱟᱨ ᱦᱚᱸᱧ ᱦᱤᱡᱩᱜᱼᱟ᱾ ᱪᱮᱫ ᱠᱷᱟᱹᱛᱤᱨ ᱟᱛᱮ ᱱᱩᱱ ᱢᱟᱨᱟᱝ ᱚᱱᱟ ᱥᱚᱢᱚᱭ ᱨᱤᱧ ᱠᱚᱢᱮᱱᱴ ᱞᱮᱫᱟ? ᱠᱟᱨᱚᱱ ᱟᱹᱰᱤ ᱢᱟᱨᱟᱝ ᱡᱚᱱᱛᱨᱚᱱᱟ ᱡᱤᱱᱤᱥ ᱢᱮᱱᱟᱜᱼᱟ᱾ ᱟᱯᱱᱟᱨ ᱞᱤᱫᱤᱧᱟ ᱠᱚ ᱚᱱᱟ ᱯᱟᱠᱩᱲᱤᱭᱟᱹ ᱨᱮᱱ ᱦᱚᱲ, ᱥᱟᱢᱤᱞ ᱞᱮᱱᱟ ᱠᱚ, ᱜᱩᱨᱩ ᱜᱚᱢᱠᱮᱭᱟᱜ ᱠᱟᱹᱢᱤ ᱦᱚᱨᱟ ᱨᱮᱦᱚᱸ ᱠᱚ ᱥᱟᱢᱤᱞ ᱞᱮᱱᱟ ᱠᱚ᱾ ᱦᱮᱸ, ᱡᱚᱛᱚ ᱦᱚᱲ ᱜᱮ ᱥᱮᱞᱮᱫ ᱠᱚ ᱛᱟᱦᱮᱸ ᱠᱟᱱᱟ, ᱥᱩᱥᱟᱹᱨᱤᱭᱟᱹ ᱠᱚᱦᱚᱸ ᱩᱱᱠᱩᱣᱟᱜ ᱩᱫᱽᱫᱳᱜᱽ ᱛᱮᱦᱚᱸ ᱛᱟᱦᱮᱸ ᱠᱟᱱᱟ᱾ ᱢᱮᱱᱠᱷᱟᱱ ᱫᱚ ᱚᱸᱰᱮ ᱫᱚ ᱢᱮᱱ ᱩᱫᱽᱫᱳᱠᱛᱟ ᱫᱚᱧ ᱛᱟᱦᱮᱸ ᱠᱟᱱᱟ ᱤᱧ ᱜᱮ, ᱟᱨ ᱥᱟᱢᱚᱜᱽᱨᱤᱠ ᱠᱷᱚᱨᱪᱟ ᱥᱮ ᱢᱤᱫᱴᱟᱝ ᱮᱨᱮᱧᱡᱽᱢᱮᱱᱴ ᱨᱮᱱᱟᱜ ᱡᱚᱛᱚ ᱤᱧᱟᱹᱜ ᱫᱟᱭᱤᱛᱛᱚ ᱛᱟᱦᱮᱸ ᱠᱟᱱᱟ᱾ ᱩᱱᱠᱩ ᱫᱚ ᱱᱟᱢ ᱢᱟᱛᱨᱚ ᱠᱚ ᱛᱟᱦᱮᱸ ᱠᱟᱱᱟ ᱟᱠᱚ ᱧᱩᱛᱩᱢ ᱠᱟᱢᱟᱣ ᱞᱟᱹᱜᱤᱫ ᱛᱮ᱾ ᱛᱟᱦᱚᱞᱮ ᱦᱚᱸᱜᱼᱚ ᱱᱟ ᱡᱟᱭᱜᱟ ᱨᱮ ᱡᱮᱦᱮᱛᱩ ᱤᱧ ᱜᱤᱧ ᱢᱟᱱᱮ ᱤᱢᱯᱚᱨᱴᱮᱱᱴ ᱡᱟᱭᱜᱟ ᱨᱤᱧ ᱦᱩᱭᱩᱜ ᱠᱟᱱᱟ ᱥᱮ ᱥᱚᱪᱮᱛᱚᱱᱚᱜ ᱠᱟᱱᱟ ᱠᱚ, ᱚᱱᱟ ᱠᱷᱟᱹᱛᱤᱨ ᱵᱚᱱᱫᱚᱭ ᱠᱷᱟᱹᱛᱤᱨ ᱟᱛᱮ ᱯᱩᱨᱟᱹ ᱡᱟᱦᱟᱸ ᱵᱚᱸᱜᱟ ᱵᱩᱨᱩ ᱯᱚᱨᱡᱚᱱᱛᱚ ᱵᱟᱝ ᱠᱚ ᱦᱩᱭ ᱦᱚᱪᱚ ᱠᱟᱫᱟ᱾ ᱱᱚᱣᱟ ᱨᱮᱱᱟᱜ ᱠᱤᱪᱷᱩ ᱠᱤᱪᱷᱩ ᱯᱨᱩᱯᱷ ᱦᱚᱸ ᱢᱮᱱᱟᱜᱼᱟ, ᱪᱮᱫ ᱞᱮᱠᱟ ᱠᱟᱛᱮ ᱤᱧ ᱫᱚ ᱮᱠᱞᱟ ᱛᱮᱫᱚ ᱤᱧ ᱫᱚ ᱵᱚᱸᱜᱟ ᱵᱩᱨᱩ ᱫᱚ ᱵᱟᱹᱧ ᱟᱨᱟᱢᱵᱚ ᱠᱟᱫᱟ᱾ ᱡᱚᱛᱷᱮᱥᱴᱚ ᱚᱸᱰᱮ ᱜᱚᱢᱠᱮ, ᱢᱟᱱᱮ ᱱᱟᱭᱠᱮ ᱵᱟᱵᱟ ᱢᱮᱱᱟᱭᱟ, ᱩᱱᱤ ᱦᱚᱸ ᱯᱷᱩᱴᱮᱡᱽ ᱨᱮ ᱢᱮᱱᱟᱭᱟ, ᱡᱟᱦᱟᱸ 8 ᱛᱟᱹᱨᱤᱠᱷ ᱨᱮᱱᱟᱜ ᱜᱷᱚᱴᱚᱱᱟ ᱨᱮ ᱯᱷᱩᱴᱮᱡᱽ ᱨᱮ ᱢᱮᱱᱟᱭᱟ᱾ ᱱᱩᱭ ᱜᱚᱢᱠᱮ, ᱢᱟᱱᱮ ᱱᱟᱭᱠᱮ ᱵᱟᱵᱟ, ᱩᱱᱤ ᱦᱚᱸ ᱚᱱᱟᱨᱮ ᱮᱴᱮᱱ ᱠᱟᱫᱟᱭ, ᱩᱱᱤᱭᱟᱜ ᱡᱚᱛᱷᱮᱥᱴᱚ ᱵᱷᱩᱢᱤᱠᱟ ᱢᱮᱱᱟᱜᱼᱟ᱾ ᱱᱟᱭᱠᱮ ᱮᱨᱟ ᱛᱮᱜᱮ ᱯᱨᱚᱛᱤᱥᱴᱷᱤᱛᱚ ᱠᱟᱱᱟ, ᱚᱱᱟ ᱡᱟᱭᱜᱟ ᱨᱤᱧ ᱪᱚᱨᱪᱟᱭ ᱛᱟᱦᱮᱸᱫ᱾ ᱯᱩᱨᱟᱹ ᱥᱚᱯᱛᱟᱦᱚ ᱦᱤᱥᱟᱹᱵ ᱛᱮᱜᱮ ᱜᱤᱫᱽᱨᱟᱹᱧ ᱫᱩᱲᱩᱵ ᱠᱚ ᱛᱟᱦᱮᱸᱫ, ᱱᱚᱣᱟ ᱠᱚᱠᱚ ᱵᱚᱱᱫᱚ ᱠᱮᱫᱟ᱾ ᱚᱱᱟ ᱡᱟᱭᱜᱟ ᱛᱷᱟᱱ ᱯᱚᱨᱡᱚᱱᱛᱚ ᱡᱟᱦᱟᱸ ᱜᱷᱚᱴ, ᱤᱭᱟᱹ ᱠᱚ ᱢᱮᱱᱟᱜᱼᱟ, ᱢᱟᱱᱮ ᱟᱵᱚᱣᱟᱜ ᱫᱟᱜ ᱴᱷᱤᱞᱤ ᱠᱚ, ᱦᱮᱸ, ᱱᱚᱣᱟ ᱠᱚ ᱯᱚᱨᱡᱚᱱᱛᱚ ᱠᱚ ᱪᱟᱯᱟᱫ ᱜᱤᱰᱤ ᱠᱟᱫᱟ᱾ ᱵᱚᱨᱛᱚᱢᱟᱱ ᱜᱷᱚᱴᱚᱱᱟ ᱯᱚᱨᱮ ᱡᱟᱦᱟᱸ ᱵᱚᱸᱜᱟ ᱵᱩᱨᱩ ᱯᱟᱲᱟᱣ ᱮᱱᱟ, ᱚᱱᱟᱨᱮ ᱯᱨᱚᱠᱟᱥ ᱨᱮ ᱚᱱᱟ ᱠᱚᱨᱮ ᱠᱤᱪᱷᱩ ᱯᱷᱩᱴᱮᱡᱽ ᱢᱮᱱᱟᱜᱼᱟ, ᱚᱱᱟ ᱠᱚᱦᱚᱸ ᱥᱚᱫᱚᱨ ᱢᱟᱠᱤᱱ ᱱᱩᱠᱤᱱ, ᱜᱚᱢᱠᱮ ᱛᱟᱹᱠᱤᱱᱤᱧ ᱮᱢᱟ ᱠᱤᱱᱟ᱾ ᱟᱨ ᱚᱱᱟ ᱞᱟᱦᱟ ᱨᱮᱱᱟᱜ ᱡᱚᱠᱷᱚᱱ ᱟᱨᱟᱢᱵᱷᱚ ᱞᱮᱱᱟ, ᱚᱱᱟ ᱨᱮᱱᱟᱜ ᱦᱚᱸ ᱯᱷᱩᱴᱮᱡᱽ ᱢᱮᱱᱟᱜᱼᱟ᱾ ᱟᱹᱛᱩ ᱦᱚᱲ ᱪᱮᱫ ᱞᱮᱠᱟ ᱠᱚ ᱥᱟᱢᱤᱞ ᱞᱮᱱᱟ ᱥᱮ ᱵᱟᱝ, ᱪᱮᱫ ᱞᱮᱠᱟ ᱱᱤᱭᱚᱢ ᱫᱷᱚᱨᱚᱢ ᱠᱟᱛᱮ ᱦᱩᱭ ᱞᱮᱱᱟ ᱥᱮ ᱵᱟᱝ, ᱱᱚᱣᱟ ᱦᱚᱸ᱾ ᱟᱨ ᱟᱪᱪᱷᱟ, ᱢᱟᱱᱮ ᱯᱟᱠᱩᱲᱰᱤᱦᱤ ᱨᱮ, ᱢᱟᱱᱮ ᱚᱸᱰᱮᱱᱟᱜ ᱡᱟᱦᱟᱸ ᱵᱤᱫᱩ ᱪᱟᱸᱫᱟᱱ ᱵᱚᱸᱜᱟ ᱵᱩᱨᱩᱢ ᱞᱟᱹᱭᱮᱜᱼᱟ, ᱢᱟᱱᱮ ᱟᱢᱟᱜ ᱟᱹᱭᱩᱨ ᱛᱮᱜᱮ ᱚᱸᱰᱮ ᱫᱚᱢ ᱠᱚᱨᱟᱣ ᱦᱚᱪᱚ ᱞᱮᱜᱼᱟ ᱥᱮ ᱪᱮᱫ ᱞᱮᱠᱟ? ᱦᱮᱸ, ᱱᱚᱣᱟ ᱫᱚ ᱟᱞᱮ ᱢᱚᱫᱽᱫᱷᱮ ᱨᱮ ᱛᱚᱨᱠᱚ ᱦᱩᱭ ᱞᱮᱱᱟ, ᱢᱤᱞᱚᱱ ᱢᱟᱱᱰᱤ ᱜᱚᱢᱠᱮ ᱟᱨ ᱯᱨᱚᱵᱤᱨ ᱢᱟᱱᱰᱤ᱾ ᱛᱟᱦᱞᱮ ᱱᱩᱠᱤᱱ ᱠᱚ ᱞᱟᱹᱭ ᱛᱟᱦᱮᱸᱫ ᱥᱚᱨᱚᱥᱚᱛᱤ ᱠᱚ ᱯᱩᱡᱟᱹᱭᱮᱫᱟ ᱠᱚ, ᱦᱟᱱᱛᱮ ᱠᱚ ᱵᱤᱯᱚᱫ ᱨᱮᱠᱚ ᱪᱟᱞᱟᱜ ᱠᱟᱱᱟ, ᱫᱷᱚᱨᱢᱟᱱᱛᱚᱨᱤᱛᱚᱜ ᱠᱟᱱᱟ ᱠᱚ, ᱥᱩᱫᱷᱩ ᱫᱳᱥᱟᱨᱳᱯ ᱫᱳᱥᱟᱨᱳᱯ ᱛᱮᱜᱮ ᱠᱤᱱ ᱛᱷᱟᱠᱟ ᱪᱟᱵᱟᱜ ᱛᱟᱦᱮᱸᱫ᱾ ᱟᱫᱚ ᱟᱹᱞᱤᱧᱟᱜ ᱵᱚᱠᱛᱚᱵᱚ ᱦᱩᱭᱩᱜ ᱠᱟᱱᱟ, ᱢᱮᱱ ᱦᱚᱸᱞᱤᱧ ᱢᱮᱱ ᱛᱟᱦᱮᱸᱫ, ᱡᱚᱛᱚ ᱦᱚᱲ ᱥᱚᱵ ᱥᱚᱢᱚᱭ ᱫᱚ ᱱᱚᱝᱠᱟ ᱢᱮᱱ ᱞᱮᱠᱷᱟᱱ ᱫᱚ ᱵᱟᱝ ᱦᱩᱭᱩᱜᱼᱟ, ᱚᱱᱟ ᱠᱟᱹᱢᱤ ᱠᱟᱛᱮ ᱩᱫᱩᱜ ᱞᱮᱠᱷᱟᱱ ᱱᱤᱥᱪᱳᱭ ᱠᱤᱪᱷᱩ ᱦᱚᱲ ᱫᱚᱠᱚ ᱢᱟᱱᱮ ᱡᱟᱦᱟᱸ ᱞᱮᱠᱟ ᱵᱟᱲᱟᱭᱚᱜ ᱠᱟᱱᱟ, ᱫᱤᱥᱚᱢ ᱦᱚᱲ ᱡᱟᱦᱟᱸ ᱞᱮᱠᱟ ᱠᱚ ᱩᱨᱩᱢ ᱠᱮᱫ ᱢᱮᱭᱟ, ᱢᱟᱱᱮ ᱚᱱᱟ ᱢᱟᱲᱟᱝ ᱠᱷᱚᱱ ᱦᱚᱸ ᱟᱢ ᱫᱚ ᱥᱚᱢᱟᱡᱽ ᱠᱟᱹᱢᱤ ᱨᱮ ᱥᱮ ᱟᱵᱚᱨᱮᱱ ᱡᱟᱦᱟᱸᱭ ᱵᱚᱸᱜᱟ ᱵᱩᱨᱩ ᱥᱮ ᱟᱵᱚᱣᱟᱜ ᱡᱟᱦᱟᱸ ᱛᱤᱱᱟᱹᱜ ᱫᱷᱚᱨᱚᱢ ᱠᱚᱨᱚᱢ ᱢᱮᱱᱟᱜᱼᱟ, ᱱᱚᱣᱟ ᱪᱮᱛᱟᱱ ᱨᱮ ᱟᱵᱮᱱ ᱡᱚᱯᱲᱟᱣ ᱵᱮᱱ ᱛᱟᱦᱮᱸ ᱠᱟᱱ ᱜᱮᱭᱟ ᱥᱮᱫᱟᱭ ᱠᱷᱚᱱᱟᱜ ᱜᱮ? ᱦᱮᱸ, ᱞᱟᱦᱟ ᱛᱮᱫᱚ ᱯᱨᱚᱠᱟᱥ ᱨᱮᱫᱚ ᱵᱟᱝᱞᱤᱧ ᱛᱟᱦᱮᱸ ᱠᱟᱱ ᱨᱮᱦᱚᱸ, ᱟᱛᱩ ᱨᱮ ᱦᱮᱡ ᱯᱚᱨᱮ ᱟᱨᱚ ᱥᱮᱸᱜᱮᱞ ᱚᱵᱷᱤᱡᱟᱱ ᱨᱮᱱ ᱜᱚᱢᱠᱮ ᱠᱚ ᱢᱮᱱᱟᱜ ᱠᱚᱣᱟ ᱠᱤᱪᱷᱩ, ᱩᱱᱠᱩ ᱠᱚᱣᱟᱜ ᱟᱹᱭᱩᱨ ᱛᱮ, ᱫᱤᱥ ᱦᱩᱫᱤᱥ ᱛᱮ, ᱚᱱᱠᱟᱱᱟᱜ ᱵᱚᱭᱚᱥᱠᱚ ᱵᱟᱵᱟ ᱛᱩᱞᱞᱚ ᱠᱚ ᱢᱮᱱᱟᱜ ᱠᱚᱣᱟ, ᱱᱩᱠᱩᱣᱟᱜ ᱜᱚᱲᱚ ᱥᱚᱯᱚᱦᱚᱫ ᱛᱮ ᱞᱤᱧ ᱞᱟᱦᱟ ᱞᱮᱫᱟᱞᱤᱧ᱾ ᱡᱮᱦᱮᱛᱩ ᱤᱧ ᱦᱚᱸ ᱱᱤᱛᱚᱜ ᱫᱚ ᱠᱚᱨᱢᱚ, ᱢᱟᱱᱮ ᱥᱚᱢᱟᱡᱽ ᱨᱮᱱᱟᱜ ᱫᱟᱭ ᱫᱟᱭᱤᱛᱛᱚ ᱵᱚᱭᱮᱥ ᱦᱩᱭ ᱟᱠᱟᱱ ᱛᱤᱧᱟᱹ, ᱚᱱᱟ ᱦᱤᱥᱟᱹᱵ ᱛᱮ ᱞᱟᱦᱟ ᱛᱮᱦᱚᱸ ᱤᱧ ᱫᱚ ᱚᱱᱟ ᱨᱮᱱ ᱫᱚᱧ ᱫᱚᱢᱮ ᱜᱮ ᱟᱜᱽᱨᱚᱦᱤ ᱟᱵᱚ ᱪᱮᱛᱟᱱ᱾ ᱢᱟᱱᱮ ᱪᱮᱫᱟᱜ ᱱᱚᱣᱟ ᱠᱚᱥᱪᱮᱱ ᱨᱤᱧ ᱦᱤᱡᱩᱜ ᱠᱟᱱᱟ, ᱠᱤᱪᱷᱩ ᱠᱤᱪᱷᱩ ᱦᱚᱲ ᱠᱚᱢᱮᱱᱴ ᱟᱠᱟᱫᱼᱟ ᱠᱚ ᱥᱮ ᱠᱚ ᱞᱟᱹᱭ ᱟᱠᱟᱫᱼᱟ ᱡᱮ ᱵᱟᱝᱢᱟ ᱥᱩᱨᱢᱤᱞᱟ ᱦᱮᱢᱵᱨᱚᱢ ᱦᱟᱸᱥᱫᱟ ᱫᱚ ᱟᱞᱚᱯᱮ ᱟᱸᱡᱚᱢ ᱛᱟᱭᱟ, ᱱᱩᱭ ᱫᱚᱭ ᱯᱟᱜᱽᱞᱤ ᱜᱮᱭᱟ, ᱠᱷᱤᱯᱤ ᱜᱮᱭᱟ, ᱱᱚᱝᱠᱟ ᱦᱚᱸᱠᱚ ᱠᱚᱢᱮᱱᱴ ᱟᱠᱟᱫᱼᱟ᱾ ᱟᱫᱚ ᱱᱚᱣᱟ ᱨᱮ ᱟᱢ ᱪᱮᱫ ᱮᱢ ᱞᱟᱹᱭᱟ? ᱡᱟᱦᱟᱸ ᱞᱮᱠᱟ ᱟᱢᱮᱢ ᱞᱟᱹᱭ ᱦᱚᱪᱚᱭᱮᱫᱼᱟ ᱡᱮ ᱵᱟᱝᱢᱟ ᱵᱚᱸᱜᱟ ᱵᱩᱨᱩ ᱵᱤᱫᱩ ᱪᱟᱸᱫᱟᱱ ᱮᱢ ᱢᱮᱱᱮᱫᱼᱟ, ᱢᱟᱱᱮ ᱥᱟᱶᱛᱟ ᱥᱚᱢᱟᱡᱽ ᱱᱤᱭᱮ ᱟᱢᱟᱜ ᱦᱚᱸ ᱞᱟᱦᱟᱛᱮ ᱫᱟᱭᱟ ᱫᱩᱞᱟᱹᱲ ᱛᱟᱦᱮᱸ ᱠᱟᱱ ᱛᱟᱢᱟ ᱥᱮᱢ ᱠᱟᱹᱢᱤ ᱠᱟᱱ ᱛᱟᱦᱮᱸ ᱠᱟᱱᱟ, ᱟᱨ ᱱᱤᱛᱚᱜ ᱡᱟᱦᱟᱸ ᱞᱮᱠᱟ ᱠᱚ ᱢᱮᱱᱮᱫᱼᱟ ᱡᱮ ᱵᱟᱝ ᱱᱩᱭ ᱫᱚᱭ ᱠᱷᱤᱯᱤ ᱜᱮᱭᱟ, ᱯᱟᱜᱽᱞᱤ ᱜᱮᱭᱟ, ᱟᱞᱚᱯᱮ ᱟᱸᱡᱚᱢ ᱛᱟᱭᱟ, ᱱᱚᱣᱟ ᱨᱮ ᱪᱮᱫᱟᱜ ᱚᱱᱠᱟ ᱠᱚ ᱢᱮᱱᱮᱫᱼᱟ? ᱪᱮᱫ ᱵᱮᱱ ᱢᱮᱱᱟ? ᱪᱮᱫ ᱮᱢ ᱢᱮᱱᱟ? ᱱᱩᱠᱩ ᱠᱚᱫᱚ ᱟᱠᱚ ᱜᱮᱠᱚ ᱢᱮᱱᱴᱟᱞ ᱜᱮᱭᱟ, ᱟᱨ ᱚᱱᱟ ᱦᱚᱸ ᱦᱩᱭᱩᱜ ᱠᱟᱱᱟ ᱟᱠᱚᱣᱟᱜ ᱫᱚ, ᱡᱟᱦᱟᱸ ᱫᱚ ᱟᱠᱚ ᱜᱮ ᱵᱤᱯᱚᱫ ᱨᱮᱠᱚ ᱪᱟᱞᱟᱣ ᱠᱟᱱᱟ᱾ ᱚᱱᱟ ᱫᱚ ᱯᱨᱚᱢᱟᱱ ᱥᱚᱨᱩᱯ ᱦᱚᱸᱞᱤᱧ ᱩᱫᱩᱜ ᱫᱟᱲᱮᱭᱟᱜᱼᱟ᱾ ᱱᱤᱛᱚᱜ ᱫᱚ ᱥᱚᱪᱚᱠᱠᱷᱮ ᱥᱟᱢᱟᱝ ᱨᱮ ᱟᱠᱚᱣᱟᱜ ᱡᱤᱭᱚᱱ ᱠᱟᱹᱦᱱᱤ ᱨᱮᱦᱚᱸ ᱞᱤᱧ ᱩᱫᱩᱜ ᱫᱟᱲᱮᱭᱟᱜᱼᱟ ᱡᱮ ᱟᱹᱞᱤᱧ ᱜᱮᱞᱤᱧ ᱵᱷᱩᱞᱟ ᱥᱮ ᱟᱠᱚ ᱜᱮᱠᱚ ᱵᱷᱩᱞ ᱨᱟᱥᱛᱟ ᱛᱮᱠᱚ ᱪᱟᱞᱟᱣ ᱠᱟᱱᱟ᱾ ᱟᱠᱚ ᱜᱮ ᱥᱚᱢᱟᱡᱽ ᱠᱷᱚᱱᱟᱜ ᱠᱚ, ᱥᱚᱢᱟᱡᱽ ᱠᱚ ᱵᱟᱹᱜᱤ ᱠᱟᱛᱮᱫ ᱮᱴᱟᱜ ᱨᱟᱥᱛᱟ ᱛᱮᱠᱚ ᱛᱟᱲᱟᱢ ᱠᱟᱫᱟ, ᱥᱮ ᱟᱹᱞᱤᱧ ᱜᱮ ᱥᱚᱢᱟᱡᱽ ᱵᱟᱹᱜᱤ ᱠᱟᱛᱮᱫ ᱮᱴᱟᱜ ᱨᱟᱥᱛᱟ ᱛᱮᱞᱤᱧ ᱛᱟᱲᱟᱢ ᱠᱟᱫᱟ, ᱱᱚᱣᱟ ᱫᱚ ᱯᱚᱨᱮ ᱯᱚᱨᱮ ᱛᱮᱵᱚᱱ ᱦᱤᱡᱩᱜᱼᱟ᱾ ᱛᱚᱵᱮ ᱟᱹᱞᱤᱧ ᱱᱤᱭᱟᱹ ᱴᱩᱠᱩ ᱡᱚᱛᱚ ᱦᱚᱲ ᱠᱚ ᱵᱟᱲᱟᱭᱟ, ᱡᱟᱦᱟᱸ ᱟᱹᱞᱤᱧ ᱵᱟᱵᱟ ᱚᱲᱟᱜ ᱨᱮᱞᱤᱧ ᱛᱟᱦᱮᱸ ᱠᱟᱱᱟ, ᱵᱟᱵᱟ ᱚᱲᱟᱜ ᱨᱮ ᱛᱟᱦᱮᱱ ᱛᱩᱞᱩᱡ ᱟᱹᱞᱤᱧ ᱫᱚ ᱠᱤᱱᱛᱩ ᱚᱠᱚᱭ ᱦᱚᱸ ᱚᱱᱟ ᱮᱞᱟᱠᱟ ᱨᱮ ᱪᱟᱸᱜᱟ ᱨᱮᱫᱚ ᱩᱱᱟᱹᱜ ᱵᱟᱝ ᱠᱚ ᱪᱟᱞᱟᱣ ᱠᱟᱱ ᱛᱟᱦᱮᱸᱫ᱾ ᱟᱞᱮᱭᱟᱜ ᱟᱹᱛᱩ ᱠᱷᱚᱱᱟᱜ ᱯᱚᱨᱡᱚᱱᱛᱚ ᱟᱹᱞᱤᱧ ᱵᱟᱨ ᱯᱮ ᱦᱚᱲ ᱟᱹᱞᱤᱧ ᱨᱮᱱ, ᱢᱟᱱᱮ ᱟᱹᱛᱩ ᱨᱮᱱ ᱜᱮ, ᱦᱮᱸ, ᱡᱟᱦᱟᱸᱭ ᱫᱚ ᱢᱟᱹᱭ ᱛᱟᱠᱚ ᱥᱮ ᱫᱟᱫᱟ ᱛᱟᱠᱚ ᱠᱤᱪᱷᱩ ᱞᱤᱧ ᱫᱩᱲᱤᱭᱟᱹᱣ ᱠᱟᱛᱮ ᱞᱤᱧ ᱪᱟᱞᱟᱣ ᱞᱮᱱᱟ᱾ ᱪᱮᱫᱟᱜ ᱛᱟᱦᱞᱮ ᱟᱹᱞᱤᱧ ᱫᱚ ᱪᱤᱠᱤ ᱪᱮᱫ ᱞᱟᱹᱜᱤᱫ ᱞᱤᱧ ᱪᱟᱞᱟᱣ ᱠᱚᱜᱼᱟ ᱡᱩᱫᱤ ᱫᱚᱨᱚᱫ ᱵᱟᱝ ᱛᱟᱦᱮᱸ ᱠᱚᱜ ᱛᱟᱹᱞᱤᱧᱟ? ᱛᱟᱦᱞᱮ ᱟᱨ ᱚᱱᱟ ᱦᱤᱥᱟᱹᱵ ᱛᱮ ᱚᱲᱟᱜ ᱨᱮᱱᱟᱜ ᱨᱮᱣᱟᱡᱽ ᱦᱚᱸ ᱛᱟᱦᱮᱸ ᱠᱟᱱ ᱛᱟᱞᱮᱭᱟ ᱡᱮ ᱵᱟᱝ, ᱵᱟᱵᱟ ᱯᱚᱨᱡᱚᱱᱛᱚ ᱢᱤᱫᱴᱟᱝ, ᱟᱹᱞᱤᱧ ᱨᱮᱱ ᱵᱟᱵᱟ ᱢᱟᱛᱟᱞᱮ ᱦᱩᱭ ᱫᱟᱲᱮᱭᱟᱜᱼᱟ, ᱛᱟᱦᱞᱮ ᱟᱵᱚᱣᱟᱜ ᱯᱟᱹᱦᱤᱞ ᱤᱫᱤ ᱠᱟᱛᱮ, ᱱᱟᱜᱟᱢ ᱤᱫᱤ ᱠᱟᱛᱮ ᱫᱚ ᱫᱚᱢᱮ ᱪᱚᱨᱪᱟᱭ ᱛᱟᱦᱮᱸᱜᱼᱟ, ᱟᱞᱚᱢ ᱦᱤᱲᱤᱧᱟ, ᱱᱚᱣᱟ ᱠᱚᱫᱚ ᱟᱵᱚᱨᱮᱱ ᱯᱟᱹᱦᱤᱞ ᱠᱚ ᱤᱫᱤ ᱠᱟᱛᱮ ᱫᱚ ᱟᱞᱚᱢ ᱦᱤᱲᱤᱧᱟ, ᱱᱚᱣᱟ ᱪᱚᱨᱪᱟᱭ ᱢᱮ, ᱱᱚᱣᱟ ᱜᱮ ᱟᱢᱟᱜ ᱩᱯᱨᱩᱢ ᱠᱟᱱ ᱛᱟᱵᱚᱱᱟ᱾ ᱱᱤᱭᱟᱹ ᱴᱩᱠᱩ ᱵᱟᱵᱟ ᱤᱱᱟᱹ ᱴᱩᱠᱩ ᱵᱳᱫᱷ ᱵᱩᱫᱽᱫᱷᱤ ᱫᱚ ᱮᱢᱟᱞᱤᱧ ᱛᱟᱦᱮᱸᱱᱮ᱾ ᱟᱪᱪᱷᱟ, ᱛᱚ ᱟᱸᱡᱚᱢ ᱥᱟᱹᱛ ᱮᱜᱼᱟ ᱵᱚᱱ ᱡᱟᱦᱟᱸ ᱫᱚ ᱥᱚᱨᱢᱤᱞᱟ ᱦᱮᱢᱵᱨᱚᱢ ᱦᱟᱸᱥᱫᱟᱣᱟᱜ ᱠᱟᱛᱷᱟ ᱠᱚ᱾ ᱛᱚ ᱱᱚᱰᱮ ᱱᱟᱛᱮ ᱱᱟᱥᱮᱱᱟᱜ ᱤᱧ ᱠᱩᱞᱤ ᱧᱚᱜ ᱢᱮᱭᱟ, ᱡᱟᱦᱟᱸ ᱞᱮᱠᱟ ᱯᱨᱚᱵᱤᱨ ᱢᱟᱱᱰᱤ, ᱚᱱᱟ ᱮᱞᱟᱠᱟ ᱨᱮᱱ ᱦᱚᱲ ᱠᱚᱠᱚ ᱞᱟᱹᱭᱟ, ᱡᱟᱦᱟᱸ ᱞᱮᱠᱟ ᱟᱸᱡᱚᱢ ᱟᱠᱟᱱᱟ, ᱡᱮ ᱟᱢ ᱫᱚ ᱯᱨᱚᱵᱤᱨ ᱢᱟᱱᱰᱤ ᱨᱮᱱ ᱦᱚᱲ ᱠᱟᱱᱟᱢ, ᱥᱮ ᱟᱢᱟᱜ ᱛᱟᱲᱟᱢ ᱡᱤᱭᱚᱱ ᱰᱟᱦᱟᱨ ᱨᱮ ᱩᱱᱤ ᱦᱚᱸ ᱢᱤᱫᱴᱮᱡ ᱚᱝᱥᱚ ᱠᱟᱱᱟᱭ᱾ ᱟᱨ ᱟᱢ ᱢᱟ ᱡᱟᱦᱟᱸ ᱞᱮᱠᱟ ᱡᱮᱞᱮᱢ ᱵᱷᱮᱡᱟ ᱞᱮᱫᱮᱭᱟ, ᱛᱟᱦᱞᱮ ᱱᱚᱣᱟ ᱠᱤ ᱟᱢ ᱛᱤᱱᱟᱹᱜ ᱜᱟᱱ ᱥᱟᱹᱨᱤᱭᱟ? ᱱᱚᱣᱟ ᱟᱢ ᱥᱟᱹᱨᱤᱜᱮᱢ ᱮᱠᱥᱮᱯᱴ ᱞᱮᱫᱮᱭᱟ ᱟᱢᱨᱮᱱ ᱦᱚᱲ ᱞᱮᱠᱟ ᱢᱮᱱᱛᱮ? ᱡᱮᱦᱮᱛᱩ ᱩᱱᱤ ᱢᱟ ᱥᱚᱢᱟᱡᱽ ᱥᱩᱥᱟᱹᱨᱤᱭᱟᱹ ᱞᱮᱠᱟ ᱜᱚᱲᱚᱭ ᱮᱢ ᱞᱮᱱᱟ᱾ ᱱᱤᱛᱚᱜ ᱟᱢ ᱩᱱᱤ ᱚᱠᱟ ᱱᱚᱡᱚᱨ ᱛᱮᱢ ᱧᱮᱞᱮ ᱠᱟᱱᱟ? ᱟᱥᱟᱢᱤ ᱞᱮᱠᱟ ᱱᱚᱡᱚᱨ ᱛᱮᱜᱮ ᱥᱮ ᱵᱟᱝ ᱢᱤᱫᱴᱮᱡ ᱜᱚᱲᱚᱭᱤᱡ ᱞᱮᱠᱟ ᱱᱚᱡᱚᱨ ᱛᱮ? ᱯᱳᱭᱞᱳ ᱛᱮᱫᱚ ᱠᱤᱪᱷᱩ ᱫᱤᱱ ᱫᱚ ᱛᱟᱦᱮᱸ ᱠᱟᱱᱟᱭ ᱜᱚᱲᱚ ᱧᱩᱛᱩᱢ ᱛᱮ, ᱛᱟᱨᱯᱚᱨᱮ ᱩᱱᱤ ᱫᱚ ᱯᱩᱨᱟᱹᱯᱩᱨᱤ ᱤᱧ ᱴᱷᱮᱱ ᱫᱚᱭ ᱟᱥᱟᱢᱤ ᱜᱮ ᱛᱟᱦᱮᱸ ᱠᱟᱱᱟᱭ, ᱡᱩᱫᱤᱭᱳ ᱞᱤᱢᱤᱴ ᱢᱚᱫᱽᱫᱷᱮ ᱨᱮ ᱛᱟᱦᱮᱸ ᱠᱟᱱᱟ᱾ ᱚᱱᱟ ᱦᱚᱛᱮᱡ ᱛᱮ ᱤᱧ ᱫᱚ, ᱟᱨ ᱢᱤᱫᱴᱟᱝ ᱚᱵᱚᱥᱛᱷᱟ, ᱡᱮᱦᱮᱛᱩ ᱤᱧ ᱫᱚ 2015 ᱨᱮ ᱮᱢᱚᱱ ᱮᱠᱴᱟ ᱥᱟᱢᱟᱡᱤᱠ ᱵᱮᱵᱚᱥᱛᱷᱟ ᱢᱮᱱᱟᱜ ᱛᱟᱵᱚᱱᱟ, ᱱᱩᱠᱩ ᱜᱟᱡᱚᱨᱤ ᱵᱮᱵᱚᱥᱛᱷᱟ ᱠᱚ ᱪᱟᱞᱟᱣ ᱮᱫᱟ, ᱡᱟᱦᱟᱸ ᱠᱚᱫᱚ ᱟᱵᱚ ᱥᱚᱢᱟᱡᱽ ᱵᱮᱵᱚᱥᱛᱷᱟ ᱮᱠᱫᱚᱢ ᱥᱚᱢᱟᱡᱽ ᱢᱟᱹᱡᱷᱤ ᱯᱚᱫᱽᱫᱷᱚᱛᱤ ᱛᱮᱠᱚ ᱚᱯᱚᱵᱮᱵᱚᱦᱟᱨ ᱟᱠᱟᱫᱟ ᱠᱚ᱾ ᱤᱧ ᱫᱚ ᱱᱤᱛᱚᱜ ᱦᱚᱸᱧ ᱞᱟᱹᱭᱟ, ᱟᱨ ᱜᱟᱡᱚᱨᱤ, ᱟᱨ ᱚᱱᱟ ᱫᱚ ᱯᱨᱚᱢᱟᱱ ᱥᱟᱯᱮᱠᱠᱷᱮ ᱤᱧᱤᱧ ᱨᱚᱲᱟ, ᱡᱩᱫᱤ ᱯᱮ ᱠᱷᱚᱡᱚᱜᱼᱟ᱾ ᱦᱮᱸ, ᱢᱟᱱᱮ, ᱚᱱᱟ ᱪᱮᱛᱟᱱ ᱨᱮ ᱯᱨᱚᱢᱟᱱ ᱥᱟᱯᱮᱠᱠᱷᱮ ᱱᱤᱭᱟᱹ ᱜᱮ, ᱠᱟᱨᱚᱱ ᱤᱧ ᱤᱧ ᱫᱚ ᱩᱱ ᱥᱚᱢᱚᱭ ᱵᱷᱤᱰᱤᱭᱳ ᱯᱷᱩᱴᱮᱡᱽ ᱦᱚᱸ ᱵᱟᱹᱧ ᱩᱫᱩᱜ ᱫᱟᱲᱮᱭᱟᱜᱼᱟ, ᱟᱨ ᱚᱱᱟ ᱦᱩᱭᱩᱜ ᱠᱟᱱᱟ ᱞᱤᱠᱷᱤᱛᱚ ᱵᱷᱟᱵᱽᱛᱮ ᱤᱧ ᱴᱷᱮᱱ ᱫᱚ ᱵᱟᱹᱱᱩᱜᱼᱟ᱾ ᱛᱚᱵᱩ ᱢᱤᱫᱴᱟᱝ ᱤᱧ ᱥᱚᱫᱚᱨ ᱫᱟᱲᱮᱭᱟᱜᱼᱟ ᱡᱮ ᱤᱧᱟᱹᱜ ᱡᱤᱭᱚᱱ ᱜᱷᱚᱴᱚᱱᱟ ᱨᱮ ᱡᱟᱦᱟᱸ ᱫᱚ ᱤᱧ ᱫᱚ ᱡᱚᱛᱚ ᱠᱷᱚᱱᱟᱜ ᱤᱧ ᱪᱮᱛᱚᱱᱟ ᱦᱮᱡ ᱟᱠᱟᱱ ᱛᱤᱧᱟᱹ ᱠᱟᱹᱴᱤᱡ ᱠᱷᱚᱱᱟᱜ, ᱩᱱ ᱠᱷᱚᱱᱟᱜ ᱡᱟᱦᱟᱸ ᱥᱚᱢᱟᱡᱽ ᱵᱮᱵᱚᱥᱛᱷᱟ ᱵᱚᱱ ᱪᱟᱞᱟᱣ ᱟᱹᱜᱩᱭᱮᱫᱟ, ᱱᱚᱣᱟ ᱫᱚ ᱟᱵᱚ ᱥᱚᱢᱟᱡᱽ ᱚᱯᱚᱵᱮᱵᱚᱦᱟᱨ ᱠᱷᱟᱹᱛᱤᱨ ᱛᱮ ᱵᱚᱨᱛᱚᱢᱟᱱ ᱱᱚᱣᱟ ᱫᱷᱚᱝᱥᱚ ᱚᱵᱚᱥᱛᱷᱟ, ᱵᱤᱞᱩᱯᱛᱚ ᱚᱵᱚᱥᱛᱷᱟ ᱨᱮ ᱦᱮᱡ ᱟᱠᱟᱱ ᱛᱟᱵᱚᱱᱟ᱾ ᱱᱤᱛᱚᱜ ᱡᱟᱦᱟᱸ ᱵᱚᱱ ᱪᱟᱞᱟᱣ ᱤᱫᱤᱭᱮᱫᱟ, ᱥᱚᱢᱟᱡᱽ ᱵᱮᱵᱚᱥᱛᱷᱟ ᱵᱚᱱ ᱪᱟᱞᱟᱣ ᱮᱫᱟ ᱵᱚᱱ, ᱢᱟᱹᱡᱷᱤ ᱯᱟᱨᱜᱟᱱᱟ ᱢᱚᱦᱚᱞ ᱵᱚᱱ ᱪᱟᱞᱟᱣ ᱮᱫᱟ, ᱥᱚᱢᱯᱩᱨᱱᱚ ᱱᱚᱣᱟ ᱫᱚ ᱫᱟᱞᱟᱞ ᱯᱚᱫᱽᱫᱷᱚᱛᱤ ᱪᱟᱞᱟᱜ ᱠᱟᱱ ᱛᱟᱵᱚᱱᱟ᱾ ᱚᱱᱟ ᱦᱚᱛᱮᱡ ᱛᱤᱧ ᱢᱮᱢᱮᱱᱟ ᱢᱤᱫᱴᱟᱝ ᱡᱤᱱᱤᱥ, ᱱᱩᱠᱩ ᱫᱚ ᱥᱩᱥᱟᱹᱨᱤᱭᱟᱹ ᱢᱤᱫᱴᱟᱝ ᱫᱚᱠᱟᱱ ᱠᱚ ᱠᱷᱩᱞᱟᱹᱣ ᱠᱟᱫᱟ, ᱢᱤᱫᱴᱟᱝ ᱵᱤᱡᱽᱱᱮᱥ ᱠᱚ ᱪᱟᱞᱟᱣ ᱠᱟᱫᱟ᱾ ᱯᱳᱭᱞᱳ ᱯᱳᱭᱞᱳ ᱟᱠᱚ ᱫᱚ ᱥᱩᱥᱟᱹᱨᱤᱭᱟᱹ ᱢᱮᱱᱛᱮ ᱠᱚ ᱧᱩᱛᱩᱢ ᱞᱮᱱ ᱨᱮᱦᱚᱸ, ᱯᱚᱨᱮ ᱛᱮᱫᱚ ᱯᱩᱨᱟᱹᱴᱟ ᱤᱧ ᱴᱷᱮᱱ ᱫᱚ ᱥᱤᱵᱚᱲᱤᱭᱟᱹ ᱥᱮ ᱢᱤᱫᱴᱟᱝ ᱞᱩᱴᱮᱨᱟᱨ, ᱢᱤᱫᱴᱟᱝ ᱢᱟᱱᱮ ᱥᱳᱥᱚᱱᱤᱭᱟᱹ ᱦᱤᱥᱟᱹᱵ ᱛᱮᱜᱮ ᱠᱚ ᱯᱚᱨᱤᱪᱤᱛᱚ ᱠᱟᱱᱟ᱾ ᱟᱪᱪᱷᱟ, ᱟᱢ ᱡᱮ ᱱᱩᱠᱩ ᱡᱟᱦᱟᱸᱭ ᱞᱟᱹᱭ ᱠᱮᱜᱼᱟ, ᱱᱩᱠᱩ ᱤᱫᱤ ᱠᱟᱛᱮ, ᱢᱟᱱᱮ ᱱᱩᱠᱩ ᱪᱮᱛᱟᱱ ᱨᱮ ᱩᱱᱟᱹᱜ ᱜᱟᱱ ᱟᱨᱳᱯ ᱮᱢ ᱞᱟᱜᱟᱣᱮᱜᱼᱟ, ᱥᱟᱹᱨᱤᱜᱮ ᱟᱢ ᱴᱷᱮᱱ ᱚᱱᱠᱟᱱᱟᱜ ᱜᱷᱚᱴᱚᱱᱟ ᱜᱷᱚᱴᱟᱣ ᱟᱠᱟᱱᱟ ᱥᱮ ᱯᱨᱚᱢᱟᱱ ᱢᱮᱱᱟᱜᱼᱟ ᱡᱮ ᱟᱢ ᱠᱚ ᱥᱤᱵᱚᱲ ᱟᱠᱟᱫ ᱢᱮᱭᱟ ᱢᱮᱱᱛᱮ, ᱥᱩᱥᱟᱹᱨᱤᱭᱟᱹ ᱦᱚᱲ ᱥᱤᱵᱚᱲᱤᱭᱟᱹ ᱡᱟᱦᱟᱸ ᱞᱮᱠᱟᱢ ᱞᱟᱹᱭ ᱠᱮᱜᱼᱟ?